ᱯᱨᱚᱵᱷᱩ ᱡᱤ, ᱵᱷᱟᱨᱚᱛ, ᱵᱟᱝᱞᱟᱫᱮᱥ ᱟᱨ ᱱᱮᱯᱟᱞ ᱨᱮᱱ ᱛᱤᱱᱟᱹᱜ ᱢᱟᱦᱟᱥᱚᱭ ᱠᱚᱠᱚ ᱡᱚᱲᱟᱣ ᱠᱟᱱ, ᱵᱟᱦᱨᱮ ᱠᱷᱚᱱ ᱠᱚ ᱡᱚᱲᱟᱣ ᱠᱟᱱ, ᱡᱚᱛᱚ ᱦᱚᱲ ᱥᱟᱶᱛᱮ ᱛᱟᱦᱮᱱ ᱢᱮ᱾ ᱞᱮ ᱡᱤᱢᱟᱹᱭᱮᱫᱟ ᱵᱟᱵᱟ᱾ ᱦᱮ ᱯᱨᱚᱵᱷᱩ, ᱱᱚᱣᱟ ᱫᱚ ᱢᱟᱱᱣᱟ ᱞᱟᱹᱜᱤᱫ ᱫᱚ ᱵᱟᱝ, ᱟᱢ ᱞᱟᱹᱜᱤᱫ, ᱟᱢᱟᱜ ᱢᱟᱱ ᱟᱨ ᱢᱚᱦᱤᱢᱟ ᱞᱟᱹᱜᱤᱫ, ᱟᱢᱟᱜ ᱨᱟᱡᱽ ᱵᱟᱲᱦᱟᱣ ᱞᱟᱹᱜᱤᱫ᱾ ᱟᱞᱮ ᱢᱤᱢᱤᱫ ᱠᱚ ᱯᱨᱚᱵᱷᱩ ᱜᱚᱲᱚ ᱟᱨ ᱢᱤᱢᱤᱫ ᱦᱚᱲ ᱠᱚ ᱟᱹᱭᱩᱨᱮᱫ ᱱᱚᱣᱟ ᱯᱨᱳᱜᱨᱟᱢ ᱡᱚᱛᱚ ᱦᱚᱲ ᱟᱢᱟᱜ ᱛᱤ ᱨᱮᱞᱮ ᱡᱤᱢᱟᱹᱭᱮᱫ ᱠᱚᱣᱟ ᱵᱟᱵᱟ᱾ ᱟᱢ ᱜᱮ ᱟᱞᱮᱭᱟᱜ ᱴᱮᱠᱱᱳᱞᱚᱡᱤ ᱢᱤᱫ ᱡᱤᱱᱤᱥ ᱠᱚ ᱯᱨᱚᱵᱷᱩ ᱟᱢᱟᱜ ᱛᱤ ᱨᱮᱞᱮ ᱡᱤᱢᱟᱹᱭᱮᱫᱟ᱾ ᱟᱢᱟᱜ ᱱᱤᱭᱚᱱᱛᱨᱚᱱ ᱨᱮ ᱛᱟᱦᱮᱱ ᱯᱨᱚᱵᱷᱩ᱾ ᱡᱟᱦᱟᱸ ᱞᱮᱠᱟᱱᱟᱜ ᱰᱤᱥᱴᱟᱨᱵᱮᱱᱥ ᱡᱮᱢᱚᱱ ᱟᱞᱚ ᱦᱩᱭᱩᱜ, ᱡᱚᱛᱚ ᱯᱨᱳᱜᱨᱟᱢ ᱱᱟᱯᱟᱭ ᱛᱮ ᱦᱩᱭᱩᱜ, ᱚᱱᱟ ᱞᱟᱹᱜᱤᱫ ᱛᱮᱞᱮ ᱱᱮᱦᱚᱨᱚᱜ ᱵᱟᱵᱟ᱾ ᱟᱞᱮ ᱢᱤᱢᱤᱫ ᱠᱚ ᱥᱟᱶ ᱛᱟᱦᱮᱱ ᱞᱟᱹᱜᱤᱫ ᱦᱚᱨ ᱟᱞᱮᱭᱟ ᱯᱨᱚᱵᱷᱩ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱵᱚᱭᱦᱟ ᱥᱟᱢᱣᱮᱞ, ᱯᱨᱮᱡᱮᱱᱴ ᱤᱭᱟᱹ ᱛᱟᱵᱚᱱ ᱢᱮ᱾ ᱢᱤᱭᱩᱴ ᱜᱮᱭᱟᱢ ᱦᱳ᱾ ᱵᱚᱭᱦᱟ ᱥᱟᱢᱣᱮᱞ ᱢᱟᱨᱟᱱᱰᱤ, ᱟᱢᱜᱮ ᱟᱹᱭᱩᱨ ᱵᱚᱱ ᱢᱮ᱾ ᱥᱚᱢᱚᱭ ᱤᱥᱚᱨᱟᱜ ᱛᱤᱨᱮ ᱡᱚᱢᱟᱭ ᱛᱟᱵᱚᱱ ᱢᱮ᱾ ᱫᱮᱞᱟ ᱟᱪᱪᱷᱟ ᱵᱚᱱ ᱠᱚᱭᱟ᱾ ᱦᱟᱞᱮᱞᱩᱭᱟ, ᱦᱟᱞᱮᱞᱩᱭᱟ᱾ ᱥᱟᱱᱟᱢ ᱫᱟᱲᱮ ᱡᱤᱣᱮᱫ ᱤᱥᱚᱨ ᱵᱟᱵᱟ, ᱟᱢ ᱞᱮ ᱥᱟᱨᱦᱟᱣ ᱢᱮ ᱠᱟᱱᱟ᱾ ᱥᱟᱹᱨᱤᱜᱮ ᱤᱥᱚᱨ ᱵᱟᱵᱟ, ᱟᱢᱟᱜ ᱫᱟᱭᱟ ᱛᱮᱜᱮ ᱱᱚᱣᱟ ᱫᱷᱟᱹᱨᱛᱤ ᱨᱮ ᱯᱨᱚᱵᱷᱩ ᱡᱤ ᱟᱞᱮ ᱢᱟᱱᱣᱟ ᱠᱚᱫᱚ ᱱᱤᱛ ᱦᱟᱹᱵᱤᱡ ᱢᱚᱡᱽ ᱱᱟᱯᱟᱭ ᱦᱮᱱᱟᱜ ᱞᱮᱭᱟ᱾ ᱟᱨ ᱤᱥᱚᱨ ᱵᱟᱵᱟ, ᱟᱢᱤᱧ ᱥᱟᱨᱦᱟᱣ ᱢᱮ ᱠᱟᱱᱟ ᱯᱨᱚᱵᱷᱩ, ᱟᱢ ᱫᱚ ᱢᱚᱡᱽ ᱚᱠᱛᱮᱢ ᱫᱟᱱ ᱠᱟᱣᱟᱫ ᱞᱮᱭᱟ ᱡᱮ ᱟᱞᱮᱨᱮᱱ ᱦᱚᱲ ᱠᱚ ᱞᱟᱹᱜᱤᱫ ᱞᱮ ᱠᱚᱭ ᱡᱚᱝ ᱫᱟᱲᱮᱭᱟᱜ ᱯᱨᱚᱵᱷᱩ᱾ ᱦᱟᱞᱮᱞᱩᱭᱟ᱾ ᱳ ᱯᱨᱚᱵᱷᱩ ᱡᱤ, ᱥᱟᱹᱨᱤᱜᱮ ᱟᱞᱮᱨᱮᱱ ᱥᱟᱱᱛᱟᱲ ᱡᱟᱹᱛ ᱨᱮᱱ ᱦᱚᱲ ᱠᱚᱫᱚ ᱯᱨᱚᱵᱷᱩ, ᱟᱹᱰᱤ ᱵᱟᱹᱲᱤᱡ ᱫᱚᱥᱟ ᱨᱮ ᱦᱮᱱᱟᱜ ᱠᱚᱣᱟ ᱯᱨᱚᱵᱷᱩ ᱡᱤ᱾ ᱟᱨ ᱯᱨᱚᱵᱷᱩ ᱡᱤ, ᱩᱱᱠᱩ ᱯᱨᱚᱵᱷᱩ ᱡᱤ ᱥᱟᱱᱟᱢ ᱥᱮᱫ ᱞᱮᱠᱟᱛᱮ ᱠᱚ ᱛᱟᱭᱱᱚᱢ ᱠᱟᱱᱟ ᱯᱨᱚᱵᱷᱩ᱾ ᱟᱨ ᱥᱟᱹᱨᱤᱜᱮ ᱯᱨᱚᱵᱷᱩ ᱡᱤ, ᱟᱢ ᱫᱚ ᱟᱢᱨᱮᱱ ᱦᱚᱲ ᱠᱚᱣᱟᱜ ᱢᱚᱱᱮ ᱚᱱᱛᱚᱨ ᱨᱮ ᱯᱨᱚᱵᱷᱩ ᱡᱤ, ᱟᱯᱱᱟᱨ ᱡᱟᱹᱛ ᱨᱮᱱ ᱦᱚᱲ ᱠᱚ ᱞᱟᱹᱜᱤᱫ ᱯᱨᱚᱵᱷᱩ ᱡᱤ ᱚᱠᱟ ᱫᱟᱭᱟᱢ ᱯᱮᱨᱮᱡ ᱟᱠᱟᱫ ᱯᱨᱚᱵᱷᱩ, ᱚᱱᱟ ᱠᱚ ᱟᱢᱤᱧ ᱥᱟᱨᱦᱟᱣ ᱢᱮ ᱠᱟᱱᱟ᱾ ᱥᱟᱹᱨᱤᱜᱮ ᱯᱨᱚᱵᱷᱩ ᱡᱤ, ᱟᱞᱮᱨᱮᱱ ᱦᱚᱲ ᱠᱚ ᱞᱟᱹᱜᱤᱫ ᱞᱮ ᱠᱚᱭ ᱡᱚᱝ ᱫᱟᱲᱮᱭᱟᱜ᱾ ᱟᱨ ᱯᱨᱚᱵᱷᱩ ᱡᱤ, ᱡᱮᱢᱚᱱ ᱩᱱᱠᱩ ᱫᱚ ᱩᱱᱠᱩᱣᱟᱜ ᱫᱚᱥᱟ ᱠᱷᱚᱱ ᱯᱨᱚᱵᱷᱩ ᱡᱤ ᱡᱮᱢᱚᱱ ᱠᱚ ᱚᱣᱟᱨ ᱫᱟᱲᱮᱭᱟᱜ ᱯᱨᱚᱵᱷᱩ᱾ ᱦᱟᱞᱮᱞᱩᱭᱟ᱾ ᱟᱞᱮ ᱢᱤᱢᱤᱫ ᱠᱚᱦᱚᱸ ᱫᱮ ᱞᱟᱲᱪᱟᱲ ᱞᱮᱢ ᱯᱨᱚᱵᱷᱩ ᱡᱤ, ᱡᱟᱦᱟᱸ ᱡᱟᱭᱜᱟ ᱨᱮᱜᱮ ᱦᱮᱱᱟᱜ ᱞᱮᱭᱟ ᱯᱨᱚᱵᱷᱩ, ᱥᱟᱹᱨᱤᱜᱮ ᱟᱢᱟᱜ ᱠᱟᱛᱷᱟ ᱠᱚᱞᱮ ᱞᱟᱹᱭ ᱫᱟᱲᱮᱭᱟᱠᱚ ᱟᱨ ᱥᱟᱱᱟᱢ ᱥᱮᱫ ᱞᱮᱠᱟᱛᱮ ᱩᱱᱠᱩ ᱞᱮ ᱟᱹᱭᱩᱨ ᱫᱟᱲᱮᱭᱟᱠᱚ ᱟᱨ ᱥᱟᱱᱟᱢ ᱞᱮᱠᱟᱱᱟᱜ ᱵᱟᱹᱲᱤᱡᱟᱜ ᱠᱚ ᱯᱨᱚᱵᱷᱩ ᱩᱱᱠᱩ ᱞᱮ ᱥᱟᱦᱟ ᱫᱟᱲᱮᱭᱟᱠᱚ ᱯᱨᱚᱵᱷᱩ, ᱡᱮ ᱟᱢᱟᱜ ᱥᱚᱱᱚᱛ ᱨᱮᱭᱟᱜ ᱫᱟᱲᱮ ᱦᱚᱸ ᱟᱞᱮ ᱢᱤᱫ ᱠᱚᱛᱮ ᱟᱢ ᱜᱮ ᱫᱟᱱ ᱟᱞᱮ ᱢᱮ ᱯᱨᱚᱵᱷᱩ᱾ ᱦᱟᱞᱮᱞᱩᱭᱟ᱾ ᱵᱟᱹᱲᱛᱤᱧ ᱠᱚᱭᱮᱜ ᱠᱟᱱᱟ ᱡᱟᱵᱠᱤ ᱱᱤᱭᱟᱹ ᱚᱠᱛᱮ ᱨᱮ ᱯᱨᱚᱵᱷᱩ ᱡᱤ ᱱᱚᱣᱟ ᱠᱚ ᱵᱤᱥᱚᱭ ᱞᱟᱹᱜᱤᱫ ᱯᱨᱚᱵᱷᱩ ᱡᱟᱵᱠᱤ ᱯᱨᱚᱵᱷᱩ ᱡᱤ ᱫᱤᱥᱟᱹ ᱛᱩᱞᱩᱡ ᱟᱢ ᱞᱮ ᱴᱷᱮᱱ ᱞᱮ ᱦᱤᱡᱩᱜ ᱠᱟᱱᱟ ᱯᱨᱚᱵᱷᱩ᱾ ᱟᱨ ᱯᱨᱚᱵᱷᱩ ᱡᱤ ᱟᱢ ᱨᱮᱱ ᱫᱟᱥ ᱠᱚ ᱦᱚᱛᱮ ᱛᱮ ᱟᱢᱟᱜ ᱠᱟᱛᱷᱟ ᱠᱚᱞᱮ ᱟᱸᱡᱚᱢᱟ, ᱥᱮ ᱡᱳᱜᱽ ᱵᱤᱥᱚᱭ ᱠᱚᱞᱮ ᱠᱚᱭᱟ ᱯᱨᱚᱵᱷᱩ ᱡᱤ, ᱡᱮᱢᱚᱱ ᱥᱟᱹᱨᱤᱜᱮ ᱯᱨᱚᱵᱷᱩ ᱡᱤ ᱟᱢ ᱫᱚ ᱟᱞᱮᱭᱟᱜ ᱠᱚᱭ ᱡᱚᱝ ᱠᱚᱢ ᱟᱸᱡᱚᱢ ᱛᱟᱞᱮᱭᱟ᱾ ᱟᱨ ᱯᱨᱚᱵᱷᱩ ᱡᱤ ᱥᱟᱹᱨᱤᱜᱮ ᱡᱮᱢᱚᱱ ᱦᱤᱡᱩᱜ ᱠᱟᱱ ᱫᱤᱱ ᱨᱮ ᱟᱞᱮ ᱨᱮᱱ ᱦᱚᱲ ᱠᱚᱫᱚ ᱯᱨᱚᱵᱷᱩ ᱥᱟᱱᱟᱢ ᱥᱮᱫ ᱠᱷᱚᱱ ᱫᱚ ᱯᱨᱚᱵᱷᱩ ᱡᱤ ᱥᱟᱦᱟ ᱠᱟᱛᱮ ᱢᱤᱫᱴᱮᱡ ᱢᱚᱡᱽ ᱡᱟᱭᱜᱟ ᱨᱮ ᱡᱮᱢᱚᱱ ᱞᱮ ᱧᱮᱞ ᱫᱟᱲᱮ ᱠᱚ ᱯᱨᱚᱵᱷᱩ᱾ ᱟᱞᱮ ᱢᱤᱫ ᱠᱚᱣᱟᱜ ᱢᱚᱱᱮ ᱚᱱᱛᱚᱨ ᱦᱚᱸ ᱯᱨᱚᱵᱷᱩ ᱡᱤ ᱵᱳᱡᱽ ᱟᱢ ᱜᱮᱢ ᱮᱢᱟ ᱞᱮᱭᱟ ᱯᱨᱚᱵᱷᱩ ᱡᱤ, ᱡᱮ ᱥᱟᱹᱨᱤᱜᱮ ᱟᱞᱮ ᱨᱮᱱ ᱦᱚᱲ ᱠᱚ ᱞᱟᱹᱜᱤᱫ ᱯᱨᱚᱵᱷᱩ ᱡᱤ ᱢᱤᱫᱴᱮᱡ ᱵᱷᱟᱹᱞᱟᱹᱭ ᱨᱮᱭᱟᱜ ᱡᱮᱢᱚᱱ ᱞᱮ ᱠᱟᱹᱢᱤ ᱫᱟᱲᱮᱭᱟᱜ ᱯᱨᱚᱵᱷᱩ᱾ ᱦᱟᱞᱮᱞᱩᱭᱟ᱾ ᱱᱤᱭᱟᱹ ᱚᱠᱛᱮ ᱨᱮ ᱯᱨᱚᱵᱷᱩ ᱡᱤ ᱛᱤᱱᱟᱹᱜ ᱦᱚᱲ ᱞᱮ ᱡᱚᱲᱟᱣ ᱠᱟᱱᱟ ᱟᱨ ᱥᱮ ᱛᱤᱱᱟᱹᱜ ᱦᱚᱲ ᱡᱚᱲᱟᱣ ᱨᱮᱠᱚ ᱠᱩᱨᱩᱢᱩᱴᱩᱭᱮᱫ ᱠᱟᱱᱟ ᱯᱨᱚᱵᱷᱩ ᱡᱤ, ᱥᱟᱱᱟᱢ ᱞᱮᱠᱟᱱᱟᱜ ᱰᱤᱵᱷᱟᱭᱤᱥ ᱠᱚ ᱨᱮᱭᱟᱜ ᱥᱮ ᱯᱨᱚᱵᱷᱩ ᱡᱤ ᱱᱮᱴᱣᱟᱨᱠ ᱠᱚ ᱤᱥᱩ ᱞᱟᱹᱜᱤᱫ ᱦᱚᱧ ᱠᱚᱭᱮᱫ ᱠᱟᱱᱟ ᱯᱨᱚᱵᱷᱩ ᱡᱤ, ᱡᱮᱢᱚᱱ ᱢᱚᱡᱽ ᱱᱟᱯᱟᱭ ᱛᱮ ᱠᱟᱹᱢᱤ ᱯᱨᱚᱵᱷᱩ᱾ ᱟᱨ ᱥᱟᱹᱨᱤᱜᱮ ᱱᱚᱣᱟ ᱡᱩᱢ ᱦᱚᱛᱮ ᱛᱮ ᱱᱚᱣᱟ ᱠᱚᱭ ᱡᱚᱝ ᱨᱮ ᱢᱤᱫ ᱢᱚᱛ ᱞᱮ ᱡᱚᱲᱟᱣ ᱫᱟᱲᱮᱭᱟᱜ ᱯᱨᱚᱵᱷᱩ ᱡᱤ, ᱟᱨ ᱟᱞᱮᱭᱟᱜ ᱠᱚᱭ ᱡᱚᱝ ᱠᱚ ᱡᱮ ᱟᱢ ᱜᱮ ᱟᱸᱡᱚᱢ ᱛᱟᱞᱮ ᱢᱮ ᱯᱨᱚᱵᱷᱩ᱾ ᱟᱨ ᱵᱟᱹᱲᱛᱤ ᱪᱮᱫ ᱤᱧ ᱠᱚᱭᱟ, ᱠᱚᱭ ᱞᱟᱦᱟ ᱨᱮ ᱟᱢ ᱡᱚᱛᱚ ᱜᱮᱢ ᱵᱟᱲᱟᱭᱟ᱾ ᱱᱤᱭᱟᱹ ᱦᱩᱰᱤᱧ ᱱᱮᱦᱚᱨ ᱠᱚᱭ ᱡᱚᱝ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱸᱡᱚᱢ ᱠᱟᱛᱟᱞᱮ᱾ ᱟᱢᱮᱱ᱾ ᱟᱢᱮᱱ᱾ ᱟᱢᱮᱱ, ᱟᱢᱮᱱ᱾ ᱟᱭᱢᱟ ᱥᱟᱨᱦᱟᱣ, ᱢᱟᱱᱚᱛᱟᱱ ᱯᱟᱥᱴᱚᱨ ᱥᱟᱢᱩᱭᱮᱞ ᱢᱟᱨᱟᱱᱰᱤ᱾ ᱟᱨ ᱱᱤᱛᱚᱜ ᱞᱟᱦᱟ ᱥᱮᱫ ᱵᱚᱱ ᱞᱟᱦᱟᱜᱼᱟ᱾ ᱥᱚᱢᱚᱭ ᱠᱟᱱᱟ ᱤᱥᱚᱨᱟᱜ ᱥᱟᱨᱦᱟᱣ ᱥᱮᱨᱮᱧ ᱞᱟᱹᱜᱤᱫ᱾ ᱟᱫᱚᱧ ᱱᱮᱦᱚᱨᱟᱭ ᱠᱟᱱᱟ, ᱤᱱᱰᱤᱭᱟ ᱠᱷᱚᱱ ᱡᱟᱵᱮᱡᱽ ᱢᱩᱨᱢᱩ ᱢᱮᱱᱟᱭᱟ, ᱩᱱᱤ, ᱩᱱᱠᱩ ᱢᱤᱫᱴᱮᱱ ᱥᱮᱨᱮᱧ ᱠᱚ ᱥᱟᱯᱲᱟᱣ ᱟᱠᱟᱫᱟ, ᱚᱱᱟ ᱠᱚ᱾ ᱧᱮᱞ ᱛᱟᱠᱚ᱾ বাংলাদেশের ছেলেরা। ᱡᱤᱥᱩ ᱢᱟᱹᱥᱤ ᱦᱤᱡᱩᱜ ᱨᱮᱫᱚ ᱵᱟᱦᱟ ᱛᱮᱞᱟᱝ ᱥᱟᱡᱟᱣᱟ᱾ ᱡᱤᱥᱩ ᱢᱟᱹᱥᱤ ᱦᱤᱡᱩᱜ ᱨᱮᱫᱚ ᱵᱟᱦᱟ ᱛᱮᱞᱟᱝ ᱥᱟᱡᱟᱣᱟ᱾ ᱢᱚᱱ ᱨᱮᱞᱟᱝ ᱥᱟᱡᱟᱣᱟ, ᱢᱚᱱ ᱨᱮᱞᱟᱝ ᱜᱩᱛᱩ ᱥᱟᱡᱟᱣᱟ᱾ ᱟᱥ ᱜᱩᱞᱟᱵ ᱫᱩᱞᱟᱹᱲ ᱜᱩᱞᱟᱵ ᱵᱤᱥᱣᱟᱥ ᱠᱟᱯᱩᱨ ᱢᱩᱞᱤ᱾ ᱟᱥ ᱜᱩᱞᱟᱵ ᱫᱩᱞᱟᱹᱲ ᱜᱩᱞᱟᱵ ᱜᱩᱞᱟᱹᱵ, ᱵᱤᱥᱣᱟᱥ ᱠᱟᱹᱯᱩᱨ ᱢᱩᱞᱤ᱾ ᱢᱚᱱᱮ ᱨᱮᱞᱟᱝ ᱥᱟᱡᱟᱣᱟ, ᱢᱚᱱ ᱨᱮᱞᱟᱝ ᱩᱛᱩ ᱥᱟᱡᱟᱣᱟ᱾ ᱢᱟᱨᱛᱷᱟ ᱢᱟᱨᱭᱟᱢ ᱫᱤᱥᱟᱹ ᱠᱤᱱ ᱢᱮ, ᱡᱤᱥᱩ ᱫᱟᱹᱭ ᱠᱤᱱ ᱱᱮᱣᱛᱟ ᱞᱮᱫᱮ᱾ ᱢᱟᱨᱛᱷᱟ ᱢᱟᱨᱭᱟᱢ ᱫᱤᱥᱟᱹ ᱠᱤᱱ ᱢᱮ, ᱡᱤᱥᱩ ᱫᱟᱹᱭ ᱠᱤᱱ ᱱᱮᱣᱛᱟ ᱞᱮᱫᱮ᱾ ᱟᱞᱟᱝ ᱦᱚᱸᱞᱟᱝ ᱱᱮᱣᱛᱟᱭᱮᱭᱟ, ᱡᱤᱥᱩ ᱫᱟᱹᱭ ᱞᱟᱝ ᱱᱮᱣᱛᱟᱭ ᱜᱮᱭᱟ᱾ ᱜᱟᱹᱞᱤᱞ ᱠᱟᱱᱟ ᱵᱟᱯᱞᱟ ᱠᱷᱮᱞᱳᱰ, ᱡᱤᱥᱩ ᱫᱟᱹᱭ ᱠᱚ ᱱᱮᱣᱛᱟ ᱞᱮᱫᱮ᱾ ᱜᱟᱹᱞᱤᱞ ᱠᱟᱱᱟ ᱵᱟᱯᱞᱟ ᱠᱷᱮᱞᱳᱰ, ᱡᱤᱥᱩ ᱫᱟᱹᱭ ᱠᱚ ᱱᱮᱣᱛᱟ ᱞᱮᱫᱮ᱾ ᱥᱤᱵᱤᱞ ᱩᱛᱟᱹᱨ ᱫᱟᱨᱠᱷᱟ ᱨᱟᱥᱟ, ᱵᱮᱱᱟᱣ ᱠᱮᱫᱟᱭ ᱠᱟᱛᱷᱟ ᱛᱮᱜᱮ, ᱠᱟᱱᱟ ᱫᱟᱜ ᱮ ᱨᱟᱥᱟ ᱚᱪᱚ ᱠᱮᱫ᱾ ᱥᱤᱵᱤᱞ ᱩᱛᱟᱹᱨ ᱫᱟᱨᱠᱷᱟ ᱨᱟᱥᱟ, ᱵᱮᱱᱟᱣ ᱠᱮᱫᱟᱭ ᱠᱟᱛᱷᱟ ᱛᱮᱜᱮ, ᱠᱟᱱᱟ ᱫᱟᱜ ᱮ ᱨᱟᱥᱟ ᱚᱪᱚ ᱠᱮᱫ᱾ ᱟᱭᱢᱟ ᱥᱟᱨᱦᱟᱣ ᱵᱚᱭᱦᱟ ᱡᱟᱵᱮᱡ, ᱱᱚᱣᱟ ᱢᱚᱡᱽ ᱥᱮᱨᱮᱧ ᱯᱮ ᱥᱟᱯᱲᱟᱣ ᱠᱮᱫ ᱛᱮ᱾ ᱟᱨ ᱤᱥᱚᱨᱮ ᱥᱟᱨᱦᱟᱣ ᱠᱚᱢᱟ ᱱᱚᱣᱟ ᱥᱮᱨᱮᱧ ᱦᱚᱛᱮ ᱛᱮ᱾ ᱱᱤᱛᱚᱜ ᱞᱟᱦᱟ ᱥᱮᱫ ᱵᱚᱱ ᱞᱟᱦᱟᱜ ᱠᱟᱱᱟ, ᱟᱨ ᱱᱚᱣᱟ ᱥᱚᱢᱚᱭ ᱫᱚ ᱠᱟᱱ ᱛᱟᱵᱚᱱᱟ ᱤᱥᱚᱨ ᱨᱮᱱ ᱜᱩᱛᱤ, ᱟᱵᱚᱨᱮᱱ ᱤᱥᱚᱨ ᱨᱮᱱ ᱫᱟᱥ ᱦᱚᱛᱮ ᱛᱮ ᱤᱥᱚᱨᱟᱜ ᱠᱟᱛᱷᱟ ᱠᱷᱚᱱ ᱢᱤᱫ ᱵᱟᱨ ᱥᱟᱸᱫᱮᱥ ᱵᱚᱱ ᱟᱸᱡᱚᱢ᱾ ᱟᱨ ᱚᱱᱟ ᱞᱟᱹᱜᱤᱫ ᱟᱵᱚ ᱛᱟᱞᱟᱨᱮ ᱢᱮᱱᱟᱭᱟ ᱯᱟᱥᱴᱚᱨ ᱥᱤᱯᱷᱟᱱᱤᱭᱮᱞ ᱥᱚᱨᱮᱱ ᱤᱱᱰᱤᱭᱟ ᱠᱷᱚᱱ᱾ ᱟᱨ ᱩᱱᱤᱭᱟᱜ ᱯᱚᱨᱤᱪᱚᱭ ᱮᱢ ᱞᱟᱹᱜᱤᱫ ᱱᱤᱛᱚᱜ ᱤᱧ ᱱᱮᱦᱚᱨᱮᱭᱟ ᱤᱱᱰᱤᱭᱟ ᱠᱷᱚᱱ ᱜᱮ ᱯᱟᱥᱴᱚᱨ ᱚᱱᱤᱞ ᱢᱩᱨᱢᱩ, ᱩᱱᱤ ᱩᱱᱤᱭᱟᱜ ᱯᱚᱨᱤᱪᱚᱭ, ᱠᱷᱟᱴᱚ ᱯᱚᱨᱤᱪᱚᱭ ᱮᱢ ᱛᱟᱭᱟ, ᱟᱨ ᱤᱱᱟᱹ ᱵᱟᱫ ᱢᱮᱥᱮᱡᱽ ᱥᱮᱫ ᱵᱚᱱ ᱪᱟᱞᱟᱜᱼᱟ᱾ ᱴᱷᱤᱠ ᱜᱮᱭᱟ, ᱛᱮᱦᱮᱧᱟᱜ ᱩᱯᱟᱹᱥ ᱠᱚᱭ ᱡᱚᱝ ᱨᱮ ᱚᱠᱚᱭ ᱫᱚ ᱥᱯᱤᱠᱟᱨ ᱠᱟᱱᱟᱭ, ᱩᱱᱤ ᱵᱟᱵᱚᱫ ᱛᱮ ᱯᱚᱨᱤᱪᱚᱭ ᱤᱧ ᱞᱟᱹᱭ ᱵᱚᱱᱟ᱾ ᱟᱨ ᱩᱱᱤᱭᱟᱜ ᱧᱩᱛᱩᱢ ᱫᱚ ᱠᱟᱱᱟ ᱥᱮᱯᱷᱟᱱᱤᱭᱟᱞ ᱥᱚᱨᱮᱱ, ᱟᱨ ᱩᱱᱤ ᱫᱚ ᱯᱟᱥᱴᱚᱨ ᱨᱩᱯ ᱨᱮ ᱛᱟᱦᱮᱸ ᱢᱮᱱᱟᱭᱟ, ᱟᱨ ᱩᱱᱤ ᱫᱚ ᱤᱥᱚᱨᱟᱜ ᱠᱟᱹᱢᱤᱭᱟᱭ ᱠᱟᱹᱢᱤᱭᱮᱫᱟ, ᱟᱨ ᱯᱟᱹᱠᱩᱲ ᱡᱷᱟᱲᱠᱷᱚᱸᱰ ᱨᱮ ᱛᱟᱦᱮᱸ ᱠᱟᱛᱮ ᱤᱥᱚᱨᱟᱜ ᱠᱟᱹᱢᱤᱭᱮ ᱠᱟᱹᱢᱤᱭᱮᱫᱟ᱾ ᱟᱨ ᱩᱱᱤ ᱫᱚ ᱥᱟᱶ ᱥᱟᱶᱛᱮ ᱥᱳᱥᱟᱞ ᱰᱮᱵᱷᱞᱚᱯᱢᱮᱱᱴ ᱨᱮᱱᱟᱜ ᱦᱚᱸᱭ ᱠᱟᱹᱢᱤᱭᱮᱫᱟ᱾ ᱟᱨ ᱩᱱᱤᱭᱟᱜ ᱚᱲᱟᱜ ᱦᱚᱲᱟᱜ ᱧᱩᱛᱩᱢ ᱫᱚ ᱠᱟᱱᱟ ᱢᱮᱨᱤ ᱢᱟᱨᱟᱱᱰᱤ ᱟᱨ ᱤᱥᱥᱚᱨ ᱵᱟᱵᱟ ᱫᱚ ᱵᱟᱨᱭᱟ ᱜᱤᱫᱽᱨᱟᱹ ᱛᱮ ᱩᱱᱠᱤᱱᱮ ᱵᱚᱨ ᱠᱟᱜ ᱠᱤᱱᱟ᱾ ᱯᱟᱹᱦᱤᱞᱟᱜ ᱧᱩᱛᱩᱢ ᱫᱚ ᱠᱟᱱᱟ ᱮᱨᱤᱭᱮᱞ ᱥᱚᱨᱮᱱ ᱟᱨ ᱫᱚᱥᱟᱨᱤᱭᱟᱜ ᱧᱩᱛᱩᱢ ᱫᱚ ᱠᱟᱱᱟ ᱤᱡᱨᱤᱭᱮᱞ ᱥᱚᱨᱮᱱ᱾ ᱟᱨ ᱤᱥᱥᱚᱨ ᱵᱟᱵᱟ ᱫᱚ ᱩᱱᱠᱤᱱᱮ ᱵᱚᱨ ᱟᱠᱟᱫ ᱠᱤᱱᱟ᱾ ᱟᱨ ᱵᱟᱫ ᱵᱟᱹᱠᱤ ᱥᱚᱢᱚᱭ ᱫᱚ ᱞᱟᱦᱟ ᱥᱮᱫ ᱪᱟᱞᱟᱣ ᱵᱮᱱᱟᱣ ᱞᱟᱹᱜᱤᱫ ᱩᱱᱤᱧ ᱡᱤᱢᱟᱹᱣᱟᱭ ᱠᱟᱱᱟ᱾ ᱦᱮᱞᱳ᱾ ᱢᱟᱲᱟᱝ ᱨᱮ ᱡᱤᱣᱮᱫ ᱤᱥᱥᱚᱨ ᱵᱟᱵᱟᱧ ᱜᱩᱱ ᱢᱟᱱᱟᱣ ᱡᱚᱦᱟᱨᱟᱭ ᱠᱟᱱᱟ᱾ ᱛᱮᱦᱮᱧᱟᱜ ᱱᱚᱣᱟ ᱚᱠᱛᱮ ᱥᱚᱢᱚᱭ ᱚᱠᱟ ᱫᱚ ᱟᱵᱚ ᱢᱤᱢᱤᱫ ᱤᱥᱥᱚᱨ ᱨᱮᱱ ᱜᱩᱛᱤ ᱠᱚ ᱟᱯᱟᱱ ᱟᱹᱯᱤᱱ ᱡᱟᱭᱜᱟ ᱠᱷᱚᱱ ᱱᱚᱣᱟ ᱡᱩᱢ ᱦᱚᱛᱮ ᱛᱮ ᱢᱤᱫ ᱦᱚᱪᱚ ᱟᱠᱟᱫ ᱵᱚᱱ᱾ ᱟᱨ ᱤᱥᱥᱚᱨ ᱨᱮᱱ ᱜᱩᱛᱤ ᱦᱚᱸ ᱤᱧᱟᱹᱜ ᱯᱚᱨᱤᱪᱚᱭ ᱩᱯᱨᱩᱢᱮ ᱞᱟᱹᱭ ᱠᱮᱫ ᱤᱭᱟᱹᱛᱮ ᱟᱹᱰᱤ ᱟᱭᱢᱟ ᱟᱭᱢᱟ ᱥᱟᱨᱦᱟᱣ᱾ ᱵᱟᱭᱵᱮᱞ ᱨᱮ ᱠᱟᱛᱷᱟ ᱞᱮᱠᱟᱛᱮ ᱵᱚᱭᱦᱟ ᱥᱮ ᱤᱥᱥᱚᱨ ᱨᱮᱱ ᱜᱩᱛᱤ ᱠᱚ ᱢᱤᱫ ᱛᱮ ᱡᱟᱨᱣᱟ ᱠᱟᱛᱮ ᱠᱚᱭ ᱡᱚᱝ ᱛᱤᱱᱟᱹᱜ ᱵᱷᱟᱜᱮᱭᱟ ᱢᱮᱱᱛᱮ ᱵᱟᱭᱵᱮᱞᱮ ᱞᱟᱹᱭᱮᱫ ᱠᱟᱱᱟ᱾ ᱟᱫᱚ ᱚᱱᱟ ᱠᱚᱭ ᱡᱚᱝ ᱵᱟᱵᱚᱫ ᱛᱮᱜᱮ ᱛᱤᱦᱤᱧ ᱟᱵᱚ ᱢᱤᱢᱤᱫ ᱠᱚ ᱩᱫᱽᱜᱟᱹᱣ ᱵᱚᱱ ᱞᱟᱹᱜᱤᱫ ᱢᱤᱫ ᱵᱟᱨ ᱠᱟᱛᱷᱟ ᱟᱵᱚ ᱛᱟᱞᱟᱨᱮᱧ ᱞᱟᱹᱭ ᱥᱚᱫᱚᱨ ᱞᱟᱹᱜᱤᱫᱚᱜ ᱠᱟᱱᱟ᱾ ᱟᱨ ᱚᱱᱟ ᱠᱚᱭ ᱡᱚᱝ ᱫᱚ ᱵᱟᱭᱵᱮᱞ ᱨᱮ ᱯᱟᱸᱪ ᱦᱚᱲ ᱚᱠᱚᱭ ᱠᱚ ᱠᱚᱭ ᱡᱚᱝ ᱞᱮᱫ, ᱟᱯᱟᱱ ᱟᱹᱯᱤᱱ ᱛᱟᱹᱨᱤᱠᱟ ᱛᱮᱠᱚ ᱠᱚᱭ ᱡᱚᱝ ᱞᱮᱫᱟ᱾ ᱪᱮᱫ ᱞᱮᱠᱟ ᱢᱩᱥᱠᱤᱞ ᱦᱮᱡ ᱮᱱᱟ, ᱪᱮᱫ ᱞᱮᱠᱟ ᱥᱟᱱᱟ ᱠᱮᱫ ᱠᱚᱣᱟ, ᱚᱱᱠᱟ ᱠᱚ ᱠᱚᱭ ᱡᱚᱝ ᱞᱮᱫᱟ᱾ ᱟᱫᱚ ᱫᱮᱞᱟ ᱵᱚᱱ ᱮᱦᱚᱵ ᱮᱫ ᱠᱟᱱᱟ᱾ ᱯᱟᱹᱦᱤᱞ ᱦᱚᱲ ᱚᱠᱚᱭ ᱫᱚ ᱟᱡᱟᱜ ᱡᱤᱵᱚᱱ ᱨᱮ ᱛᱤᱱᱨᱮ ᱢᱩᱥᱠᱤᱞ ᱦᱮᱡ ᱮᱱᱟ, ᱢᱩᱥᱠᱤᱞ ᱦᱮᱡ ᱮᱱ ᱚᱠᱛᱮ ᱨᱮ ᱯᱨᱚᱵᱷᱩ ᱭᱮᱥᱩ ᱢᱟᱥᱤᱭᱮ ᱦᱚᱦᱚ ᱟᱫᱮᱭᱟ᱾ ᱟᱨ ᱛᱤᱱᱨᱮ ᱩᱱᱤᱭᱮ ᱦᱚᱦᱚ ᱟᱫᱮᱭᱟ, ᱪᱮᱫ ᱞᱮᱠᱟᱭ ᱦᱚᱦᱚ ᱟᱫᱮᱭᱟ? ᱟᱫᱚ ᱯᱟᱥᱮᱡ ᱢᱤᱫ ᱵᱟᱨ ᱤᱝᱞᱤᱥ ᱣᱟᱨᱰ ᱦᱚᱧ ᱤᱥᱛᱮᱢᱟᱞ ᱛᱟᱵᱚᱱᱟ᱾ ᱟᱨ ᱚᱱᱠᱟ ᱞᱮᱠᱟᱛᱮ ᱢᱚᱬᱮ ᱜᱚᱴᱮᱡ S ᱵᱟᱵᱚᱫ ᱛᱮᱧ ᱞᱟᱹᱭ ᱟᱵᱚᱱᱟ᱾ ᱟᱨ ᱢᱚᱬᱮ ᱜᱚᱴᱮᱡ S ᱫᱚ ᱪᱮᱫ ᱞᱮᱠᱟ ᱛᱟᱦᱮᱸ ᱠᱟᱱᱟ ᱟᱨ ᱪᱮᱫ ᱞᱮᱠᱟ ᱠᱚ ᱮᱦᱚᱵ ᱞᱮᱫᱟ ᱠᱚᱭ ᱡᱚᱝ ᱥᱮᱫ ᱞᱮᱠᱟᱛᱮ᱾ ᱟᱫᱚ ᱵᱟᱭᱵᱮᱞ ᱠᱷᱚᱱᱤᱧ ᱯᱟᱲᱦᱟᱣᱮᱫ ᱠᱟᱱᱟ, ᱟᱵᱚ ᱵᱚᱱ ᱚᱴᱟᱜ ᱫᱟᱲᱮᱭᱟᱜᱼᱟ ᱡᱩᱫᱤ ᱟᱵᱚ ᱴᱷᱮᱱ ᱵᱟᱭᱵᱮᱞ ᱢᱮᱱᱟᱜ ᱠᱷᱟᱱ᱾ ᱢᱟᱛᱷᱟᱭᱮ ᱚᱞ ᱟᱠᱟᱫ 14 ᱦᱟᱹᱴᱤᱧ, ᱢᱟᱛᱷᱟᱭ 14 ᱦᱟᱹᱴᱤᱧ ᱟᱨ ᱚᱱᱟ ᱨᱮᱭᱟᱜ 30 ᱠᱟᱹᱞᱤ ᱱᱚᱝᱠᱟ ᱞᱮᱠᱟ ᱚᱞ ᱢᱮᱱᱟᱜᱼᱟ, ᱢᱮᱱᱠᱷᱟᱱ ᱦᱚᱭ ᱧᱮᱞ ᱛᱮᱭᱮ ᱵᱚᱛᱚᱨ ᱮᱱᱟ ᱟᱨ ᱩᱱᱩᱢᱚᱜ ᱮ ᱮᱦᱚᱵ ᱮᱱ ᱠᱷᱟᱱ ᱠᱤᱠᱤᱭᱟᱹᱣ ᱜᱚᱫ ᱠᱮᱫᱟ, "ᱮ ᱯᱨᱚᱵᱷᱩ, ᱵᱟᱧᱪᱟᱣᱤᱧ ᱢᱮ᱾" ᱱᱚᱸᱰᱮ ᱫᱚ ᱡᱤᱥᱩ ᱢᱟᱹᱥᱤ ᱫᱟᱜ ᱪᱮᱛᱟᱱ ᱨᱮ ᱛᱟᱲᱟᱢᱮᱫ ᱚᱠᱛᱮ ᱨᱮ ᱡᱤᱥᱩ ᱢᱟᱹᱥᱤ ᱨᱮᱱ ᱟᱥᱚᱞ ᱪᱮᱞᱟ ᱚᱠᱚᱭᱮ ᱛᱟᱦᱮᱸ ᱠᱟᱱ ᱯᱟᱛᱨᱟᱥ, ᱩᱱᱤ ᱫᱚ ᱟᱹᱰᱤ ᱩᱥᱟᱹᱨᱟ ᱜᱮ ᱭᱮᱥᱩ ᱴᱷᱮᱱ ᱦᱤᱡᱩᱜ ᱞᱟᱹᱜᱤᱫ ᱮ ᱟᱠᱵᱟᱠᱟᱣᱱᱟ᱾ ᱟᱨ ᱛᱤᱱ ᱨᱮ ᱭᱮᱥᱩ ᱴᱷᱮᱱ ᱦᱤᱡᱩᱜ ᱞᱟᱹᱜᱤᱫ ᱮ ᱦᱩᱫᱤᱥ ᱠᱮᱫᱟ, ᱡᱤᱥᱩᱭ ᱢᱮᱛᱟᱣ ᱫᱮᱭᱟ, "ᱢᱟ ᱦᱤᱡᱩᱜ ᱢᱮ ᱯᱟᱛᱨᱟᱥ᱾" ᱫᱟᱜ ᱨᱮ ᱛᱟᱲᱟᱢᱮᱫ ᱛᱟᱦᱮᱸ ᱠᱟᱱ ᱚᱠᱛᱮ ᱨᱮ ᱩᱱᱩᱢ ᱮ ᱮᱦᱚᱵ ᱠᱮᱫᱟ᱾ ᱩᱱᱤᱭᱟᱜ ᱵᱤᱥᱣᱟᱥ, ᱩᱱᱤᱭᱟᱜ ᱯᱟᱹᱛᱭᱟᱹᱣ ᱚᱠᱟ ᱛᱟᱦᱮᱸ ᱠᱟᱱᱟ, ᱚᱱᱟ ᱫᱚ ᱛᱷᱚᱲᱟ ᱩᱰᱩᱡ ᱰᱩᱵᱩᱡ ᱧᱚᱜ ᱮᱱ ᱛᱟᱭᱟ᱾ ᱟᱨ ᱛᱤᱱ ᱨᱮ ᱩᱰᱩᱡ ᱰᱩᱵᱩᱡ ᱮᱱᱟ, ᱩᱱᱤ ᱫᱚ ᱩᱱᱩᱢᱚᱜ ᱮ ᱮᱦᱚᱵ ᱠᱮᱫᱟ᱾ ᱟᱨ ᱩᱱᱩᱢᱚᱜ ᱮ ᱮᱦᱚᱵ ᱠᱮᱫ ᱠᱷᱟᱡ ᱠᱤᱠᱤᱭᱟᱹᱣ ᱜᱚᱫ ᱠᱮᱫᱟ, "ᱮ ᱯᱨᱚᱵᱷᱩ, ᱵᱟᱧᱪᱟᱣᱤᱧ ᱢᱮ᱾" ᱤᱝᱞᱤᱥ ᱛᱮ ᱱᱚᱝᱠᱟ ᱢᱮᱱᱟᱜᱼᱟ, "ᱥᱮᱵᱷ ᱢᱤ᱾" ᱮ ᱯᱨᱚᱵᱷᱩ, ᱤᱧᱤᱧ ᱜᱩᱡᱩᱜ ᱠᱟᱱᱟ, ᱩᱱᱩᱢᱚᱜ ᱠᱟᱹᱱᱟᱹᱧ, ᱤᱧ ᱵᱟᱧᱪᱟᱣᱤᱧ ᱢᱮ, ᱤᱧᱟᱹᱜ ᱡᱤᱭᱚᱱ ᱢᱩᱥᱠᱤᱞ ᱦᱟᱞᱚᱛ ᱨᱮ ᱢᱮᱱᱟᱜᱼᱟ᱾ ᱤᱥᱚᱨ ᱨᱮᱱ ᱜᱩᱛᱤ ᱠᱚ, ᱟᱹᱰᱤ ᱟᱭᱢᱟ ᱫᱷᱚᱢ ᱟᱵᱚᱣᱟᱜ ᱡᱤᱭᱚᱱ ᱨᱮ ᱚᱱᱠᱟᱱᱟᱜ ᱫᱩᱠ ᱦᱤᱡᱩᱜᱼᱟ, ᱟᱹᱰᱤ ᱟᱭᱢᱟ ᱫᱷᱚᱢ ᱚᱱᱠᱟᱱᱟᱜ ᱢᱩᱥᱠᱤᱞ ᱦᱤᱡᱩᱜᱼᱟ ᱡᱮ ᱟᱭ ᱩᱯᱟᱹᱭ ᱵᱟᱵᱚᱱ ᱧᱟᱢ ᱫᱟᱲᱮᱭᱟᱜᱼᱟ᱾ ᱱᱚᱰᱮ ᱯᱟᱛᱨᱟᱥ ᱵᱟᱝ ᱫᱚ ᱫᱟᱨᱮ ᱧᱮᱞ ᱧᱟᱢᱮᱫ ᱠᱟᱱ, ᱵᱟᱝ ᱫᱚ ᱡᱟᱦᱟᱱᱟᱜ ᱥᱟᱵᱚᱜ ᱞᱟᱹᱜᱤᱫ ᱚᱱᱠᱟᱱᱟᱜ ᱡᱤᱱᱤᱥᱮ ᱧᱮᱞ ᱧᱟᱢᱮᱫ ᱠᱟᱱ, ᱪᱮᱫ ᱦᱚᱸ ᱵᱟᱝ᱾ ᱢᱩᱪᱟᱹᱫ ᱨᱮ ᱭᱤᱥᱩ ᱢᱟᱹᱥᱤ ᱨᱮ ᱯᱩᱨᱟᱹ ᱮ ᱵᱷᱚᱨᱥᱟᱭᱮᱱᱟ ᱟᱨ ᱮ ᱦᱚᱦᱚ ᱠᱮᱫᱟ, "ᱥᱮᱵᱷ ᱢᱤ, ᱵᱟᱧᱪᱟᱣᱤᱧ ᱢᱮ ᱯᱨᱚᱵᱷᱩ, ᱤᱧᱟᱹᱜ ᱡᱤᱭᱚᱱ ᱵᱟᱧᱪᱟᱣ ᱛᱤᱧ ᱢᱮ᱾" ᱤᱥᱚᱨ ᱨᱮᱱ ᱢᱟᱱᱚᱛᱟᱱ ᱜᱩᱛᱤ ᱠᱚ, ᱟᱹᱰᱤ ᱟᱭᱢᱟ ᱫᱷᱚᱢ ᱟᱵᱚᱣᱟᱜ ᱡᱤᱭᱚᱱ ᱨᱮᱦᱚᱸ ᱚᱱᱠᱟ ᱦᱮᱡ ᱫᱟᱲᱮᱭᱟᱜᱼᱟ᱾ ᱢᱮᱱᱠᱷᱟᱱ ᱛᱮᱦᱮᱧ ᱠᱷᱟᱴᱚ ᱛᱮᱧ ᱞᱟᱹᱭ ᱟᱵᱚᱱ ᱠᱟᱱᱟ, ᱪᱮᱫ ᱞᱮᱠᱟ ᱯᱟᱛᱨᱟᱥ ᱮ ᱠᱚᱭ ᱡᱚᱝ ᱠᱮᱫᱟ, "ᱯᱨᱚᱵᱷᱩ, ᱤᱧ ᱵᱟᱧᱪᱟᱣᱤᱧ ᱢᱮ᱾" ᱟᱵᱚᱣᱟᱜ ᱡᱤᱭᱚᱱ ᱨᱮᱦᱚᱸ ᱚᱱᱠᱟ ᱟᱵᱚ ᱵᱚᱱ ᱠᱚᱭ ᱫᱟᱲᱮᱭᱟᱜᱼᱟ᱾ ᱟᱨ ᱞᱟᱦᱟ ᱥᱮᱫ ᱡᱩᱫᱤ ᱵᱚᱱ ᱯᱟᱲᱦᱟᱣ ᱤᱫᱤ ᱞᱮᱠᱷᱟᱱ, ᱡᱤᱥᱩ ᱢᱟᱹᱥᱤ ᱫᱚ ᱥᱟᱴ ᱢᱮᱱᱛᱮ ᱟᱭᱟᱜ ᱛᱤᱭᱮ ᱛᱤᱭᱮᱨ ᱠᱮᱫᱟ, ᱯᱟᱛᱨᱟᱥᱟᱜ ᱛᱤᱭᱮ ᱥᱟᱵ ᱠᱮᱫᱟ ᱟᱨᱮ ᱵᱟᱧᱪᱟᱣ ᱠᱮᱫᱮᱭᱟ᱾ ᱟᱵᱚ ᱦᱚᱸ ᱩᱱᱤ ᱤᱥᱚᱨ ᱜᱮᱵᱚᱱ ᱥᱮᱣᱟᱭ ᱠᱟᱱᱟ, ᱟᱵᱚ ᱦᱚᱸ ᱩᱱᱤ ᱡᱤᱥᱩ ᱨᱮᱜᱮ ᱵᱚᱱ ᱯᱟᱹᱛᱭᱟᱹᱣ ᱠᱟᱱᱟ, ᱠᱟᱹᱴᱤᱡ ᱜᱮ ᱟᱵᱚᱭᱮ ᱵᱟᱧᱪᱟᱣ ᱵᱚᱱᱟ᱾ ᱞᱟᱦᱟ ᱥᱮᱫ ᱵᱚᱱ ᱧᱮᱞ ᱤᱫᱤᱭᱟ, ᱯᱟᱹᱦᱤᱞ ᱟᱭᱮᱥ ᱢᱟ ᱵᱚᱱ ᱧᱮᱞ ᱠᱮᱫ, "ᱥᱮᱵᱷ ᱢᱤ", ᱵᱟᱧᱪᱟᱣᱤᱧ ᱢᱮ᱾ ᱫᱚᱥᱟᱨᱟᱜ ᱵᱚᱱ ᱧᱮᱞᱟ, ᱫᱟᱣᱩᱫ ᱮ ᱠᱚᱭᱮᱫ ᱠᱟᱱᱟ ᱟᱡᱟᱜ ᱡᱤᱭᱚᱱ ᱨᱮ, ᱫᱟᱣᱩᱫ ᱟᱭᱟᱜ ᱡᱤᱭᱚᱱ ᱨᱮ ᱟᱹᱨᱤ ᱵᱟᱸᱫᱷᱤ ᱟᱠᱟᱫᱟᱭ, ᱪᱮᱫ ᱞᱮᱠᱟᱭ ᱛᱟᱦᱮᱸ ᱠᱟᱱᱟ ᱢᱮᱱᱛᱮ᱾ ᱟᱨ ᱩᱱᱤ ᱫᱚ ᱫᱟᱣᱩᱫ ᱥᱮᱨᱮᱧ ᱠᱚ 139 ᱟᱨ ᱚᱱᱟ ᱨᱮᱭᱟᱜ 23 ᱟᱨ 24 ᱠᱟᱹᱞᱤ ᱨᱮ ᱱᱚᱝᱠᱟᱭ ᱠᱚᱭ ᱡᱚᱝ ᱠᱟᱱᱟ ᱤᱥᱚᱨ ᱵᱟᱵᱟ ᱴᱷᱮᱱ, ᱱᱚᱝᱠᱟᱭ ᱠᱚᱭ ᱮᱫᱟ, "ᱰᱩᱸᱰᱨᱩᱡ ᱢᱮ, ᱮ ᱤᱥᱚᱨ, ᱟᱨ ᱤᱧᱟᱹᱜ ᱢᱚᱱ ᱵᱟᱰᱟᱭ ᱛᱤᱧ ᱢᱮ᱾ ᱵᱤᱰᱟᱹᱣ ᱢᱮ ᱟᱨ ᱤᱧᱟᱹᱜ ᱦᱩᱫᱤᱥ ᱵᱩᱱᱫᱤᱥ ᱠᱚ ᱵᱟᱰᱟᱭ ᱛᱤᱧ ᱢᱮ᱾ ᱧᱮᱞ ᱢᱮ ᱵᱟᱲᱮ ᱥᱟᱥᱮᱛ ᱥᱮᱭᱟᱜ ᱦᱚᱨ ᱤᱧ ᱨᱮ ᱢᱮᱱᱟᱜ ᱡᱟᱦᱟᱱ ᱥᱮᱪᱮᱫ ᱟᱨ ᱡᱟᱭᱡᱩᱜᱽ ᱥᱮᱱᱟᱜ ᱦᱚᱨ ᱛᱮ ᱛᱤᱭᱟᱹᱜ ᱤᱫᱤᱭᱤᱧ ᱢᱮ᱾" ᱫᱟᱣᱩᱫ ᱟᱭᱟᱜ ᱡᱤᱭᱚᱱ ᱨᱮ ᱚᱠᱟᱭ ᱜᱟᱹᱞᱛᱤ ᱞᱮᱫ, ᱚᱱᱟ ᱟᱴᱠᱟᱣᱮᱫ ᱠᱟᱱᱟ᱾ ᱟᱨ ᱚᱱᱟ ᱛᱟᱭᱚᱢ ᱦᱚᱸ ᱠᱟᱥᱛᱟᱣ ᱮᱱᱟᱭ, ᱠᱟᱥᱛᱟᱣ ᱛᱟᱭᱚᱢ ᱦᱚᱸᱭ ᱢᱮᱱᱮᱫ ᱠᱟᱱᱟ, "ᱮ ᱯᱨᱚᱵᱷᱩ, ᱥᱟᱨᱪ ᱢᱤ, ᱤᱧᱟᱹᱜ ᱚᱱᱛᱚᱨ ᱰᱩᱸᱰᱨᱩᱡ ᱛᱤᱧ ᱢᱮ᱾ ᱪᱮᱫ ᱡᱟᱦᱟᱱ ᱤᱧᱟᱹᱜ ᱚᱱᱛᱚᱨ ᱨᱮ ᱚᱱᱠᱟᱱᱟᱜ ᱱᱤᱛ ᱦᱚᱸ ᱢᱮᱱᱟᱜ ᱛᱤᱧᱟ?" ᱟᱹᱰᱤ ᱟᱭᱢᱟ ᱫᱷᱚᱢ ᱢᱟᱱᱣᱟ ᱠᱟᱱᱟ ᱵᱚᱱ, ᱡᱟᱦᱟᱸ ᱛᱤᱱᱟᱹᱜ ᱤᱥᱚᱨ ᱨᱮᱱ ᱜᱩᱛᱤ ᱠᱟᱱ ᱜᱮᱵᱚᱱ, ᱢᱮᱱᱠᱷᱟᱱ ᱢᱟᱱᱣᱟ ᱠᱟᱱᱟ ᱵᱚᱱ᱾ ᱟᱹᱰᱤ ᱟᱭᱢᱟ ᱫᱷᱚᱢ ᱟᱵᱚᱣᱟᱜ ᱡᱤᱭᱚᱱ ᱨᱮ ᱢᱤᱫᱴᱮᱱ ᱜᱷᱚᱢᱚᱱᱰ ᱦᱤᱡᱩᱜᱼᱟ᱾ ᱟᱹᱰᱤ ᱟᱭᱢᱟ ᱥᱚᱢᱚᱭ ᱚᱱᱠᱟᱱᱟᱜ ᱦᱤᱡᱩᱜᱼᱟ, ᱤᱧ ᱠᱟᱹᱱᱟᱹᱧ, ᱡᱚᱛᱚᱣᱟᱜ ᱤᱧ ᱵᱟᱰᱟᱭᱟ, ᱡᱚᱛᱚᱣᱟᱜ ᱤᱧ ᱪᱤᱠᱟᱹ ᱫᱟᱲᱮᱭᱟᱜᱼᱟ, ᱚᱱᱠᱟᱱᱟᱜ ᱜᱷᱚᱢᱚᱱᱰ ᱟᱵᱚᱣᱟᱜ ᱢᱟᱱᱣᱟ ᱡᱤᱭᱚᱱ ᱨᱮ ᱦᱤᱡᱩᱜᱼᱟ᱾ ᱟᱨ ᱚᱱᱟ ᱞᱮᱠᱟᱛᱮ ᱱᱚᱰᱮ ᱫᱟᱣᱩᱫ ᱮ ᱢᱮᱱᱮᱫ ᱠᱟᱱᱟ, ᱤᱧ ᱦᱚᱸ ᱚᱱᱠᱟᱱ ᱦᱚᱲ ᱜᱤᱧ ᱛᱟᱦᱮᱸ ᱠᱟᱱᱟ, ᱤᱧ ᱚᱠᱟᱧ ᱪᱤᱠᱟᱭᱮᱫ ᱠᱟᱱ, ᱚᱱᱟ ᱫᱚ ᱢᱚᱡᱟᱜ ᱤᱧ ᱪᱤᱠᱟᱭᱮᱫ ᱠᱟᱱᱟ᱾ ᱟᱨ ᱚᱱᱮ ᱛᱟᱭᱚᱢᱮ ᱵᱩᱡᱷᱟᱹᱣᱮᱫ ᱠᱟᱱᱟ, ᱟᱴᱠᱟᱨᱮᱫ ᱠᱟᱱᱟᱭ, ᱟᱨ ᱱᱚᱣᱟᱭ ᱟᱴᱠᱟᱨᱮᱫ ᱠᱟᱱᱟ, ᱮ ᱯᱨᱚᱵᱷᱩ, ᱰᱩᱸᱰᱷᱟᱹᱣᱤᱧ ᱢᱮ᱾ ᱪᱮᱫ ᱚᱱᱟ ᱢᱚᱱᱮ ᱜᱮ ᱤᱧ ᱨᱮ ᱢᱮᱱᱟᱜᱼᱟ ᱥᱮ ᱪᱮᱫ? ᱪᱮᱫ ᱚᱱᱠᱟᱱᱟᱜ ᱢᱚᱱᱮ ᱚᱠᱟᱴᱟᱜ ᱛᱮ ᱟᱢ ᱵᱟᱢ ᱠᱩᱥᱤ, ᱚᱱᱠᱟᱱᱟᱜ ᱤᱧᱟᱹᱜ ᱚᱱᱛᱚᱨ ᱨᱮ ᱢᱮᱱᱟᱜᱼᱟ ᱥᱮ ᱪᱮᱫ? ᱰᱩᱸᱰᱷᱟᱹᱣᱤᱧ ᱢᱮ᱾ ᱟᱹᱰᱤ ᱟᱭᱢᱟ ᱫᱷᱚᱢ ᱠᱷᱟᱹᱞᱤ ᱮᱴᱟᱜ ᱠᱚᱵᱚᱱ ᱰᱩᱸᱰᱷᱟᱹᱣ ᱠᱚᱣᱟ, ᱟᱵᱚ ᱫᱚ ᱵᱟᱵᱚᱱ ᱰᱩᱸᱰᱷᱟᱹᱣᱟ᱾ ᱢᱮᱱᱠᱷᱟᱱ ᱫᱮ ᱫᱮᱞᱟ ᱛᱤᱦᱤᱧ ᱚᱠᱟ ᱫᱟᱣᱩᱫᱟᱜ ᱡᱤᱭᱚᱱ ᱨᱮᱵᱚᱱ ᱧᱮᱞᱮᱫ ᱠᱟᱱ, ᱛᱤᱦᱤᱧ ᱢᱮᱱᱮᱫ ᱠᱟᱱᱟᱭ, "ᱰᱩᱸᱰᱷᱟᱹᱣ ᱢᱮ ᱯᱨᱚᱵᱷᱩ, ᱤᱧᱟᱹᱜ ᱚᱱᱛᱚᱨ ᱰᱩᱸᱰᱷᱟᱹᱣ ᱛᱤᱧ ᱢᱮ᱾" ᱟᱵᱚ ᱦᱚᱸ ᱚᱱᱠᱟ ᱤᱥᱚᱨ ᱨᱮᱱ ᱜᱩᱛᱤ ᱠᱟᱱ ᱨᱮᱦᱚᱸ ᱵᱚᱱ, ᱤᱥᱚᱨ ᱵᱚᱱ ᱢᱮᱱ ᱫᱟᱲᱮᱭᱟᱭ, "ᱮ ᱯᱨᱚᱵᱷᱩ, ᱤᱧᱟᱹᱜ ᱫᱩᱲᱩᱵ ᱛᱤᱸᱜᱩ, ᱤᱧᱟᱹᱜ ᱦᱟᱱᱛᱮ ᱱᱟᱛᱮ ᱪᱟᱞᱟᱜ ᱨᱮ ᱰᱩᱸᱰᱷᱟᱹᱣᱤᱧ ᱢᱮ, ᱪᱮᱫ ᱟᱢ ᱵᱤᱨᱩᱫᱽ ᱨᱮᱧ ᱛᱤᱸᱜᱩᱜ ᱠᱟᱱᱟ ᱥᱮ ᱪᱮᱫ? ᱟᱨ ᱡᱮᱢᱚᱱ ᱥᱟᱥᱮᱛ ᱨᱮᱭᱟᱜ ᱦᱚᱨ ᱫᱚ ᱟᱞᱚᱧ ᱥᱟᱵ ᱡᱚᱝ, ᱡᱮᱢᱚᱱ ᱡᱟᱭᱡᱩᱜᱽ ᱡᱤᱭᱚᱱ ᱥᱮᱭᱟᱜ ᱦᱚᱨ ᱨᱮᱜᱮᱧ ᱛᱟᱲᱟᱢ ᱤᱫᱤ᱾" ᱛᱮᱥᱟᱨᱤᱡ ᱦᱚᱲ ᱚᱠᱚᱭ ᱫᱚᱭ ᱠᱚᱭ ᱞᱮᱫ, ᱩᱱᱤ ᱫᱚᱵᱚᱱ ᱧᱮᱞᱮ ᱠᱟᱱᱟ ᱢᱚᱥᱮ᱾ ᱟᱨ ᱚᱱᱟ ᱫᱚᱵᱚᱱ ᱧᱟᱢᱮᱫ ᱠᱟᱱᱟ ᱮᱠᱥᱚᱰᱟᱥ, ᱚᱱᱟ ᱨᱮᱭᱟᱜ 33, ᱮᱠᱥᱚᱰᱟᱥ ᱚᱱᱟ ᱨᱮᱭᱟᱜ 33 ᱟᱨ ᱚᱱᱟ ᱨᱮᱭᱟᱜ 18 ᱠᱚᱞᱤᱧ ᱯᱟᱲᱦᱟᱣᱮᱫ ᱠᱟᱱᱟ᱾ ᱱᱚᱝᱠᱟ ᱞᱮᱠᱟ ᱚᱞ ᱢᱮᱱᱟᱜᱼᱟ, ᱢᱚᱥᱮ ᱢᱮᱱ ᱠᱮᱫᱟ, "ᱟᱢᱟᱜ ᱴᱷᱚᱱᱚᱠ ᱵᱟᱲᱮ ᱧᱮᱞ ᱦᱚᱪᱚᱭᱤᱧ ᱢᱮ᱾" ᱢᱮᱛᱟᱜ ᱢᱮ, ᱢᱚᱥᱮ ᱫᱚ ᱤᱥᱚᱨ ᱵᱟᱵᱟᱭ ᱦᱩᱠᱩᱢ ᱟᱫᱮᱭᱟ, ᱢᱮᱛᱟᱭ ᱠᱟᱱᱟ, "ᱦᱮ ᱢᱚᱥᱮ, ᱱᱩᱠᱩ ᱦᱚᱲ ᱨᱟᱠᱟᱵ ᱤᱫᱤ ᱠᱚᱢ, ᱚᱱᱟ ᱥᱤᱱᱟᱹᱭ ᱵᱩᱨᱩ ᱥᱮᱫ ᱞᱮᱠᱟᱛᱮ ᱚᱱᱠᱟᱛᱮ ᱤᱫᱤ ᱠᱚᱢ, ᱠᱟᱱᱟᱱ ᱫᱤᱥᱚᱢ ᱛᱮ ᱥᱮᱴᱮᱨ ᱠᱚᱢ᱾" ᱢᱚᱥᱮ ᱱᱚᱰᱮ ᱡᱩᱫᱤ ᱵᱚᱱ ᱯᱟᱲᱦᱟᱣ ᱞᱮᱠᱷᱟᱱ 12 ᱠᱷᱚᱱ ᱞᱟᱦᱟ ᱥᱮᱫ ᱚᱸᱰᱮ ᱟᱹᱰᱤ ᱯᱩᱥᱴᱟᱹᱣ ᱛᱮ ᱚᱞ ᱢᱮᱱᱟᱜᱼᱟ᱾ ᱢᱚᱥᱮ ᱢᱮᱱᱮᱫ ᱠᱟᱱᱟ, "ᱮ ᱯᱨᱚᱵᱷᱩ," ᱟᱨ ᱢᱚᱥᱮ ᱫᱚ ᱯᱨᱚᱵᱷᱩᱭᱮ ᱢᱮᱛᱟᱫᱮᱭᱟ, "ᱧᱮᱞ ᱢᱮ, ᱟᱢ ᱫᱚᱢ ᱢᱤᱛᱟᱹᱧ ᱠᱟᱱᱟ ᱱᱩᱠᱩ ᱦᱚᱲ ᱨᱟᱠᱟᱵ ᱤᱫᱤ ᱠᱚᱢ, ᱢᱮᱱᱠᱷᱟᱱ ᱵᱟᱢ ᱵᱟᱰᱟᱭ ᱦᱚᱪᱚ ᱟᱠᱟᱫᱤᱧᱟᱹ ᱤᱧ ᱥᱟᱶ ᱛᱮᱫᱚ ᱚᱠᱚᱭᱮᱢ ᱠᱩᱞᱤᱭᱟ ᱢᱮᱱᱛᱮ᱾ ᱟᱨ ᱱᱚᱛᱮ ᱟᱢ ᱫᱚᱢ ᱢᱤᱛᱟᱹᱧ ᱠᱟᱱᱟ, ᱟᱢ ᱫᱚᱢ ᱢᱮᱱ ᱟᱠᱟᱫᱟ, ᱧᱩᱛᱩᱢ ᱦᱚᱸ ᱧᱩᱛᱩᱢ ᱛᱮᱧ ᱵᱟᱰᱟᱭ ᱟᱠᱟᱫ ᱢᱮᱭᱟ ᱟᱨ ᱤᱧ ᱥᱟᱢᱟᱝ ᱨᱮ ᱫᱟᱭᱟ ᱦᱚᱸᱢ ᱧᱟᱢ ᱟᱠᱟᱫᱟ᱾" ᱱᱚᱝᱠᱟ ᱞᱮᱠᱟ ᱢᱩᱥᱟᱹ ᱫᱚ ᱯᱨᱚᱵᱷᱩᱭᱮ ᱢᱮᱛᱟᱣᱟᱭ ᱠᱟᱱᱟ, ᱢᱮᱛᱟᱣ ᱫᱮᱭᱟ, "ᱮ ᱯᱨᱚᱵᱷᱩ, ᱟᱢ ᱢᱟ ᱢᱤᱛᱟᱹᱧ ᱠᱟᱱ ᱱᱩᱠᱩ ᱦᱚᱲ ᱤᱫᱤ ᱠᱚᱢ, ᱪᱮᱫ ᱞᱮᱠᱟᱛᱮᱧ ᱵᱩᱡᱷᱟᱹᱣᱟ ᱡᱮ ᱟᱢ ᱫᱚ ᱤᱧ ᱥᱚᱸᱜᱮ ᱛᱮ ᱢᱮᱱᱟᱢᱟ?" ᱛᱚᱵᱮ ᱮᱱ ᱛᱮᱜᱮ ᱱᱚᱣᱟ 18 ᱠᱟᱹᱞᱤ ᱨᱮ ᱢᱮᱱᱮᱫ ᱠᱟᱱᱟ, "ᱮ ᱯᱨᱚᱵᱷᱩ, ᱟᱢᱟᱜ ᱴᱷᱚᱱᱚᱠ ᱧᱮᱞ ᱦᱚᱪᱚᱭᱤᱧ ᱢᱮ, ᱡᱩᱫᱤ ᱱᱩᱠᱩ ᱦᱚᱲ ᱟᱢ ᱟᱹᱭᱩᱨᱮᱢ ᱢᱮᱱ ᱠᱟᱣᱫᱤᱧ ᱠᱷᱟᱡ᱾" ᱟᱵᱚ ᱤᱥᱚᱨ ᱨᱮᱱ ᱜᱩᱛᱤ ᱠᱟᱱᱟ ᱵᱚᱱ, ᱟᱭᱢᱟ ᱦᱚᱲ ᱵᱚᱱ ᱟᱹᱭᱩᱨᱮᱫ ᱠᱚᱣᱟ ᱡᱟᱦᱟᱸ ᱥᱮᱫ ᱞᱮᱠᱟ ᱛᱮᱜᱮ, ᱵᱟᱝ ᱫᱚ ᱥᱳᱥᱟᱞ ᱣᱟᱨᱠ ᱥᱮᱫ ᱞᱮᱠᱟᱛᱮ, ᱵᱟᱝ ᱫᱚ ᱜᱤᱨᱡᱟᱹ ᱥᱮᱫ ᱞᱮᱠᱟᱛᱮ᱾ ᱫᱮ ᱫᱮᱞᱟ, ᱱᱩᱭ ᱢᱚᱥᱮ ᱪᱮᱫ ᱞᱮᱠᱟᱭ ᱠᱚᱭ ᱠᱮᱫ, "ᱮ ᱯᱨᱚᱵᱷᱩ, ᱟᱢᱮᱢ ᱡᱤᱢᱟᱹ ᱠᱟᱣᱫᱤᱧᱟ ᱱᱩᱠᱩ ᱦᱚᱲ ᱟᱹᱭᱩᱨ ᱠᱚ ᱞᱟᱹᱜᱤᱫ, ᱱᱩᱠᱩ ᱥᱟᱱᱛᱟᱲ ᱡᱟᱹᱛ ᱠᱚ ᱟᱹᱭᱩᱨ ᱠᱚ ᱞᱟᱹᱜᱤᱫ᱾ ᱫᱮ ᱟᱢᱟᱜ ᱴᱷᱚᱱᱚᱠ ᱩᱫᱩᱜ ᱟᱞᱮ ᱢᱮ, ᱟᱢᱟᱜ ᱴᱷᱚᱱᱚᱠ ᱧᱮᱞ ᱦᱚᱪᱚ ᱞᱮᱢ ᱯᱨᱚᱵᱷᱩ, ᱡᱮᱢᱚᱱ ᱱᱩᱠᱩ ᱦᱚᱲ ᱞᱮ ᱟᱹᱭᱩᱨ ᱫᱟᱲᱮᱭᱟᱠᱚ᱾" ᱞᱟᱦᱟ ᱥᱮᱫ ᱤᱥᱚᱨ ᱵᱟᱵᱟ ᱫᱚ ᱢᱩᱥᱮᱭ ᱨᱚᱲ ᱨᱩᱣᱟᱹᱲ ᱟᱫᱮᱭᱟ ᱟᱨ ᱴᱷᱚᱱᱚᱠ ᱮ ᱧᱮᱞ ᱦᱚᱪᱚ ᱠᱮᱫᱮᱭᱟ᱾ ᱟᱨ ᱚᱸᱰᱮ ᱤᱝᱞᱤᱥ ᱛᱮ ᱱᱚᱣᱟᱧ ᱢᱮᱱ ᱦᱚᱪᱚ ᱠᱮᱭᱟ, "Show me ᱛᱮᱥᱟᱨᱟᱜ S, show me your power, ᱟᱢᱟᱜ ᱫᱟᱲᱮ, ᱟᱢᱟᱜ ᱛᱷᱟᱱᱚᱠ ᱩᱫᱩᱜ ᱟᱹᱧ ᱢᱮ ᱯᱨᱚᱵᱷᱩ, ᱡᱮ ᱟᱢᱮᱢ ᱵᱟᱪᱷᱟᱣ ᱟᱠᱟᱫᱤᱧᱟ ᱥᱟᱹᱨᱤᱭᱟᱜ ᱛᱮᱜᱮ ᱟᱨ ᱟᱢᱟᱜ ᱠᱟᱹᱢᱤ ᱞᱟᱹᱜᱤᱫ ᱤᱧ ᱩᱰᱩᱠ ᱠᱟᱱᱟ᱾ ᱯᱩᱱᱤᱡ ᱦᱚᱲ ᱵᱚᱱ ᱧᱮᱞᱮᱭᱟ, ᱚᱠᱚᱭ ᱫᱚ ᱟᱭᱟᱜ ᱡᱤᱭᱚᱱ ᱨᱮ ᱟᱹᱰᱤ ᱥᱚᱝᱜᱷᱚᱨᱥ ᱠᱮᱫ, ᱢᱩᱪᱟᱹᱫ ᱥᱚᱢᱚᱭ ᱨᱮ ᱩᱱᱤ ᱫᱚᱭ ᱠᱚᱭ ᱡᱚᱝ ᱠᱟᱱᱟ᱾ ᱟᱨ ᱩᱱᱤ ᱫᱚᱵᱚᱱ ᱧᱟᱢᱮᱭᱟ ᱵᱤᱪᱟᱹᱨ ᱠᱚᱣᱟᱜ ᱯᱩᱛᱷᱤ, ᱵᱤᱪᱟᱹᱨ ᱨᱮᱭᱟᱜ ᱯᱩᱛᱷᱤ, ᱚᱱᱟ ᱨᱮᱭᱟᱜ 16 ᱟᱨ 28 ᱠᱟᱹᱞᱤ ᱵᱚᱱ ᱧᱮᱞᱮᱫ ᱠᱟᱱᱟ᱾ ᱱᱩᱭ ᱫᱚ ᱥᱟᱢᱥᱩᱱ ᱠᱟᱱᱟᱭ, ᱚᱠᱚᱭ ᱫᱚ ᱯᱷᱤᱞᱤᱥᱴᱤᱱ ᱠᱚ ᱥᱚᱸᱜᱮ ᱛᱮ ᱞᱟᱹᱲᱦᱟᱹᱭ ᱞᱮᱱ᱾ ᱱᱩᱭ ᱵᱤᱥᱚᱭ ᱛᱮᱵᱚᱱ ᱧᱮᱞᱟ ᱛᱷᱚᱲᱟ ᱜᱟᱱ᱾ ᱠᱷᱟᱱ ᱥᱟᱢᱥᱩᱱ ᱫᱚ ᱯᱨᱚᱵᱷᱩ ᱫᱚᱦᱟᱭ ᱟᱫᱮ ᱛᱮᱭᱮ ᱢᱮᱱ ᱠᱮᱫᱟ, ᱦᱮ ᱯᱨᱚᱵᱷᱩ ᱤᱥᱚᱨ, ᱫᱤᱥᱟᱹᱭᱤᱧ ᱢᱮ ᱵᱟᱲᱮ ᱟᱨ ᱫᱟᱲᱮ ᱦᱚᱪᱚᱭᱤᱧ ᱢᱮ ᱱᱤᱭᱟᱹ ᱢᱤᱫ ᱫᱷᱟᱣ ᱵᱟᱲᱮ, ᱮ ᱤᱥᱚᱨ, ᱡᱮᱢᱚᱱ ᱤᱧᱟᱜ ᱢᱮᱫ ᱠᱤᱱ ᱢᱩᱫᱽ ᱨᱮ ᱢᱤᱫᱴᱮᱡ ᱧᱩᱛᱩᱢ ᱛᱮ ᱯᱷᱤᱞᱤᱥᱛᱤ ᱠᱚᱨᱮᱧ ᱦᱟᱞᱟ ᱦᱟᱹᱞᱤ᱾ ᱵᱟᱰᱟᱭ ᱜᱮᱭᱟᱵᱚᱱ, ᱥᱟᱢᱥᱩᱱ ᱟᱜ ᱢᱮᱫ ᱫᱚᱠᱚ ᱦᱚᱴᱚᱨ ᱩᱰᱩᱠ ᱞᱮᱫ ᱛᱟᱭᱟ ᱟᱨ ᱚᱱᱟ ᱯᱤᱞᱟᱨ ᱨᱮᱠᱚ ᱛᱚᱞ ᱞᱮᱫᱮᱭᱟ ᱟᱨ ᱚᱸᱰᱮ ᱩᱱᱤ ᱪᱟᱹᱠᱤ ᱠᱚ ᱟᱹᱪᱩᱨ ᱦᱚᱪᱚᱭᱮᱫᱮ ᱠᱟᱱ ᱛᱟᱦᱮᱱᱟ᱾ ᱟᱨ ᱚᱱᱟ ᱥᱚᱢᱚᱭ, ᱢᱩᱪᱟᱹᱫ ᱥᱚᱢᱚᱭ ᱨᱮ ᱥᱟᱢᱥᱩᱱ ᱫᱚᱭ ᱠᱚᱭᱮᱜ ᱠᱟᱱᱟ, "Strengthen me, Lord, ᱤᱧ ᱴᱷᱮᱱ ᱫᱟᱲᱮ ᱵᱟᱹᱱᱩᱜᱼᱟ, ᱫᱟᱲᱮ ᱦᱚᱪᱚᱭᱤᱧ ᱢᱮ ᱯᱨᱚᱵᱷᱩ᱾" ᱟᱭᱢᱟ ᱫᱷᱚᱢ ᱤᱥᱚᱨ ᱨᱮᱱ ᱜᱩᱛᱤ ᱠᱟᱱ ᱨᱮᱦᱚᱸ ᱵᱚᱱ ᱫᱟᱬᱟᱱ ᱵᱚᱱ ᱪᱟᱞᱟᱜ ᱠᱟᱱᱟ, ᱤᱥᱚᱨᱟᱜ ᱠᱟᱹᱢᱤ ᱞᱟᱹᱜᱤᱫ ᱪᱟᱞᱟᱜ ᱠᱟᱱᱟ ᱵᱚᱱ, ᱦᱟᱱᱛᱮ ᱱᱟᱛᱮ ᱞᱟᱸᱜᱟᱜ ᱠᱟᱱᱟ ᱵᱚᱱ, ᱟᱭᱢᱟ ᱫᱷᱚᱢ ᱵᱚᱱ ᱛᱷᱟᱠᱟᱜ ᱠᱟᱱᱟ᱾ ᱚᱱᱠᱟ ᱵᱩᱡᱷᱟᱹᱜᱼᱟ ᱫᱟᱲᱮ ᱫᱚ ᱪᱟᱵᱟᱭᱮᱱ ᱛᱤᱧᱟ᱾ ᱢᱮᱱᱠᱷᱟᱱ ᱫᱮ ᱫᱮᱞᱟ ᱱᱩᱭ ᱥᱟᱢᱥᱩᱱ ᱪᱮᱫ ᱞᱮᱠᱟᱭ ᱠᱚᱭ ᱠᱮᱫ? ᱱᱩᱭ ᱢᱟ ᱟᱡ ᱜᱩᱡᱩᱜ ᱚᱠᱛᱮ ᱨᱮ ᱱᱚᱣᱟᱭ ᱠᱚᱭ ᱠᱮᱫ᱾ ᱢᱮᱱᱠᱷᱟᱱ ᱟᱵᱚ ᱛᱤᱱ ᱨᱮᱵᱚᱱ ᱞᱟᱸᱜᱟᱜ ᱠᱟᱱᱟ, ᱦᱩᱫᱤᱥ ᱠᱚᱛᱮ ᱵᱚᱱ ᱞᱟᱸᱜᱟᱜ ᱠᱟᱱᱟ, ᱛᱟᱲᱟᱢ ᱠᱚᱛᱮ ᱵᱚᱱ ᱞᱟᱸᱜᱟᱜ ᱠᱟᱱᱟ, ᱠᱟᱹᱢᱤ ᱠᱚᱛᱮ ᱵᱚᱱ ᱞᱟᱸᱜᱟᱜ ᱠᱟᱱᱟ, ᱫᱮ ᱫᱮᱞᱟ ᱱᱩᱭ ᱥᱟᱢᱥᱩᱱ ᱪᱮᱫ ᱞᱮᱠᱟᱭ ᱠᱚᱭ ᱞᱮᱱ, "ᱮ ᱯᱨᱚᱵᱷᱩ, ᱫᱟᱲᱮ ᱦᱚᱪᱚᱭᱤᱧ ᱢᱮ ᱟᱢᱟᱜ ᱨᱟᱡᱽ ᱞᱟᱹᱜᱤᱫ, ᱟᱢᱟᱜ ᱛᱷᱚᱱᱚᱛ ᱞᱟᱹᱜᱤᱫ, ᱱᱩᱠᱩ ᱦᱚᱲ ᱡᱟᱹᱛ ᱠᱚ ᱵᱟᱧᱪᱟᱣ ᱠᱚ ᱞᱟᱹᱜᱤᱫ ᱟᱢ ᱜᱮ ᱫᱟᱲᱮ ᱦᱚᱪᱚᱭᱤᱧ ᱢᱮ, ᱡᱮᱢᱚᱱ ᱱᱩᱠᱩ ᱦᱚᱲ ᱡᱟᱹᱛ ᱚᱠᱚᱭ ᱤᱧ ᱨᱮᱱ ᱡᱟᱹᱛ ᱠᱟᱱᱟ ᱠᱚ, ᱟᱢᱟᱜ ᱨᱟᱡᱽ ᱛᱮᱧ ᱟᱹᱜᱩ ᱫᱟᱲᱮᱭᱟᱠᱚ, ᱟᱢᱟᱜ ᱛᱷᱚᱱᱚᱛ ᱤᱧ ᱧᱮᱞ ᱛᱤᱭᱳᱜ ᱦᱚᱪᱚ ᱠᱚ᱾" ᱥᱟᱢᱥᱩᱱ ᱪᱮᱫ ᱞᱮᱠᱟᱭ ᱠᱚᱭ ᱠᱮᱫ, ᱤᱥᱚᱨ ᱫᱚ ᱩᱱᱤᱭᱟᱜ ᱟᱲᱟᱝ ᱟᱸᱡᱚᱢ ᱠᱮᱫᱟ, ᱤᱥᱚᱨ ᱫᱚ ᱩᱱᱤᱭᱟᱜ ᱦᱚᱦᱚᱭ ᱟᱸᱡᱚᱢ ᱠᱮᱫᱟ, ᱟᱨ ᱚᱱᱟ ᱨᱮᱭᱟᱜ ᱨᱚᱲ ᱨᱩᱣᱟᱹᱲᱮ ᱮᱢᱟᱣᱟᱫᱮᱭᱟ᱾ ᱟᱨ ᱡᱮᱭᱥᱮ ᱜᱮ ᱚᱱᱟ ᱨᱮᱭᱟᱜ ᱨᱚᱲ ᱨᱩᱣᱟᱹᱲᱮ ᱧᱟᱢ ᱠᱮᱫᱟ, ᱥᱟᱢᱥᱩᱱ ᱫᱟᱲᱮ ᱦᱮᱡ ᱟᱫᱮᱭᱟ, ᱟᱨ ᱚᱠᱟ ᱠᱷᱩᱱᱴᱤ ᱨᱮᱠᱚ ᱛᱚᱞ ᱞᱮᱫᱮ, ᱚᱱᱟ ᱠᱷᱩᱱᱴᱤ ᱴᱷᱮᱞᱟᱣ ᱠᱮᱫᱟ, ᱟᱨ ᱩᱱᱤ ᱥᱚᱸᱜᱮ ᱛᱮ ᱛᱤᱱᱟᱹᱜ ᱦᱚᱲ ᱠᱚ ᱛᱟᱦᱮᱸ ᱠᱟᱱ, ᱚᱱᱟ ᱴᱷᱮᱞᱟᱣ ᱵᱷᱤᱸᱫᱟᱹᱲᱮᱱ ᱛᱮ ᱚᱱᱟ ᱫᱚ ᱚᱵᱚᱨ ᱮᱱᱟ ᱟᱨ ᱡᱚᱛᱚ ᱦᱚᱲ ᱠᱚ ᱱᱚᱥᱴᱚᱭᱮᱱᱟ᱾ ᱱᱚᱰᱮ ᱥᱟᱢᱥᱩᱱ ᱱᱚᱣᱟᱭ ᱠᱚᱭ ᱠᱮᱫᱟ, "ᱥᱴᱨᱮᱱᱛᱷᱮᱱ ᱢᱤ᱾" ᱢᱚᱬᱮᱭᱤᱡ ᱦᱚᱲ ᱚᱠᱚᱭ ᱫᱚᱭ ᱠᱚᱭ ᱠᱮᱫ, ᱩᱱᱤ ᱫᱚ ᱭᱮᱥᱟᱭᱟ, ᱟᱨ ᱚᱱᱟ ᱨᱮᱭᱟᱜ 6 ᱟᱨ 8 ᱠᱟᱹᱞᱤ ᱵᱚᱱ ᱯᱟᱲᱦᱟᱣᱮᱫ ᱠᱟᱱᱟ᱾ ᱱᱚᱰᱮ ᱱᱚᱝᱠᱟ ᱞᱮᱠᱟ ᱚᱞ ᱢᱮᱱᱟᱜᱼᱟ, "ᱟᱨ ᱤᱧ ᱫᱚ ᱯᱨᱚᱵᱷᱩ ᱨᱮᱭᱟᱜ ᱟᱲᱟᱝ ᱨᱚᱨᱚᱲ ᱠᱟᱹᱱᱟᱹᱧ ᱟᱸᱡᱚᱢ ᱠᱮᱫᱟ, ᱵᱟᱝᱢᱟ ᱚᱠᱚᱭᱤᱧ ᱠᱩᱞᱤᱭᱟ ᱟᱨ ᱚᱠᱚᱭᱮ ᱪᱟᱞᱟᱜ ᱛᱟᱵᱚᱱᱟ? ᱟᱫᱚᱧ ᱢᱮᱱ ᱠᱮᱫᱟ, ᱤᱧᱤᱧ ᱪᱟᱞᱟᱜᱼᱟ, ᱢᱟ ᱠᱩᱞᱤᱧ ᱢᱮ᱾" ᱱᱚᱰᱮ ᱤᱥᱚᱨ ᱵᱟᱵᱟᱣᱟᱜ ᱟᱲᱟᱝ ᱭᱮᱥᱟᱭᱟ ᱱᱟᱵᱤᱭ ᱟᱸᱡᱚᱢᱮᱫ ᱠᱟᱱᱟ᱾ ᱚᱠᱚᱭ ᱪᱟᱞᱟᱜᱼᱟ ᱤᱧᱟᱹᱜ ᱜᱚᱦᱟᱞᱟᱹᱭ ᱞᱟᱹᱜᱤᱫ? ᱚᱠᱚᱭ ᱪᱟᱞᱟᱜᱼᱟ ᱤᱧᱟᱹᱜ ᱠᱟᱹᱢᱤ ᱞᱟᱹᱜᱤᱫ? ᱦᱩᱭ ᱫᱟᱲᱮᱭᱟᱜᱼᱟ ᱯᱟᱥᱮ ᱚᱱᱟ ᱥᱚᱢᱚᱭ ᱨᱮ ᱚᱠᱚᱭ ᱦᱚᱸ ᱵᱟᱠᱚ ᱛᱮᱭᱟᱨᱚᱜ ᱠᱟᱱ ᱛᱟᱦᱮᱱᱟ᱾ ᱢᱮᱱᱠᱷᱟᱱ ᱭᱮᱥᱟᱭᱟ ᱤᱥᱚᱨ ᱵᱟᱵᱟ ᱟᱲᱟᱝ ᱮ ᱟᱸᱡᱚᱢ ᱴᱷᱤᱠ ᱠᱮᱫᱟ᱾ ᱟᱨ ᱚᱱᱟᱛᱮ ᱥᱟᱯᱲᱟᱣ ᱮᱱᱟ, ᱛᱮᱭᱟᱨ ᱮᱱᱟᱭ, ᱟᱨ ᱮ ᱢᱮᱱᱮᱫ ᱠᱟᱱᱟ, "ᱮ ᱯᱨᱚᱵᱷᱩ, ᱱᱚᱰᱮ ᱤᱧ ᱢᱤᱱᱟᱹᱧᱟ, ᱢᱟ ᱠᱩᱞᱤᱧ ᱢᱮ, ᱥᱮᱱᱰ ᱢᱤ᱾ ᱟᱢᱟᱜ ᱠᱟᱹᱢᱤ ᱞᱟᱹᱜᱤᱫ ᱤᱧ ᱛᱮᱭᱟᱨ ᱜᱮᱭᱟ, ᱟᱢᱟᱜ ᱠᱟᱹᱢᱤ ᱞᱟᱹᱜᱤᱫ ᱤᱧ ᱥᱟᱯᱲᱟᱣ ᱜᱮᱭᱟ, ᱡᱟᱦᱟᱸ ᱛᱤᱱᱟᱹᱜ ᱠᱚᱥᱴᱚ ᱦᱤᱡᱩᱜ ᱨᱮᱦᱚᱸ ᱯᱨᱚᱵᱷᱩ, ᱟᱢ ᱠᱩᱞᱤᱧ ᱢᱮ᱾" ᱛᱮᱦᱮᱧ ᱵᱚᱱ ᱟᱹᱨᱤ ᱵᱟᱸᱫᱷᱤ ᱞᱮᱠᱷᱟᱱ ᱤᱥᱚᱨᱟᱜ ᱠᱟᱹᱢᱤ ᱨᱮ ᱦᱤᱡᱩᱜ ᱫᱚ ᱟᱹᱰᱤ ᱠᱚᱢ ᱦᱚᱲ ᱢᱮᱱᱟᱜ ᱠᱚᱣᱟ᱾ ᱮᱱᱛᱮᱫ ᱯᱚᱭᱥᱟ ᱵᱟᱹᱱᱩᱜᱼᱟ᱾ ᱟᱭᱢᱟ ᱡᱟᱭᱜᱟ ᱨᱮ ᱱᱚᱝᱠᱟ ᱦᱩᱭᱩᱜᱼᱟ ᱡᱮ ᱤᱥᱚᱨᱟᱜ ᱠᱟᱹᱢᱤ ᱞᱟᱹᱜᱤᱫ ᱛᱮ ᱱᱚᱝᱠᱟ ᱠᱟᱛᱷᱟ ᱨᱚᱲ ᱵᱟᱲᱟᱣ ᱠᱟᱱᱟ, ᱱᱩᱭ ᱫᱚ ᱮᱴᱟᱜ ᱠᱟᱹᱢᱤ ᱵᱟᱭ ᱧᱟᱢᱮᱫ ᱠᱟᱱᱛᱮ ᱤᱥᱚᱨᱟᱜ ᱠᱟᱹᱢᱤ ᱨᱮ ᱦᱮᱡ ᱠᱟᱱᱟ᱾ ᱟᱭᱢᱟ ᱨᱚᱠᱚᱢᱟᱜ ᱨᱚᱲ ᱥᱟᱦᱟᱣ ᱦᱩᱭᱩᱜᱼᱟ᱾ ᱚᱱᱟ ᱠᱚ ᱫᱮᱭᱟ ᱠᱟᱛᱮᱫ ᱨᱮᱦᱚᱸ ᱱᱩᱭ ᱡᱮᱥᱟᱭᱟᱭ ᱢᱮᱱᱮᱫ ᱠᱟᱱᱟ, "ᱯᱨᱚᱵᱷᱩ, ᱤᱧ ᱱᱚᱰᱮ ᱢᱤᱱᱟᱹᱧᱟ, ᱤᱧᱤᱧ ᱥᱟᱯᱲᱟᱣ ᱜᱮᱭᱟ, ᱤᱧ ᱠᱩᱞᱤᱧ ᱢᱮ᱾" ᱢᱟᱱᱚᱛᱟᱱ ᱤᱥᱚᱨ ᱨᱮᱱ ᱜᱩᱛᱤ ᱠᱚ, ᱛᱮᱦᱮᱧ ᱚᱠᱟ ᱢᱚᱬᱮ ᱡᱚᱱᱟ ᱚᱠᱟ ᱠᱚᱭᱡᱚᱝ ᱡᱩᱫᱟᱹ ᱡᱩᱫᱟᱹ ᱛᱟᱹᱨᱤᱠᱟ ᱛᱮᱠᱚ ᱠᱚᱭ ᱠᱮᱫ, ᱫᱮ ᱫᱮᱞᱟ ᱟᱵᱚ ᱦᱚᱸ ᱤᱥᱚᱨ ᱚᱠᱟ ᱞᱮᱠᱟᱭ ᱟᱹᱭᱩᱨ ᱵᱚᱱ, ᱚᱱᱠᱟ ᱵᱚᱱ ᱠᱚᱭ ᱡᱚᱝ᱾ ᱯᱟᱹᱦᱤᱞᱤᱡ ᱯᱟᱛᱨᱟᱥ ᱮ ᱠᱚᱭ ᱡᱚᱝ ᱠᱮᱫᱟ, ᱯᱨᱚᱵᱷᱩ ᱵᱟᱧᱪᱟᱣᱤᱧ ᱢᱮ᱾ ᱩᱱᱩᱢᱚᱜ ᱠᱟᱹᱱᱟᱹᱧ, ᱱᱚᱥᱴᱚᱜ ᱠᱟᱹᱱᱟᱹᱧ, ᱵᱟᱧᱪᱟᱣᱤᱧ ᱢᱮ᱾ ᱫᱚᱥᱟᱨᱤᱡ ᱫᱟᱣᱩᱫ ᱮ ᱠᱚᱭ ᱠᱮᱫᱟ, ᱯᱨᱚᱵᱷᱩ ᱰᱩᱸᱰᱷᱟᱹᱣᱤᱧ ᱢᱮ, ᱥᱮᱸᱫᱽᱨᱟᱭᱤᱧ ᱢᱮ, search me, ᱤᱧᱟᱹᱜ ᱚᱱᱛᱚᱨ ᱰᱩᱸᱰᱷᱟᱹᱣ ᱛᱤᱧ ᱢᱮ᱾ ᱪᱮᱫ ᱚᱱᱠᱟᱱᱟᱜ ᱡᱟᱦᱟᱱᱟᱜ ᱢᱮᱱᱟᱜᱼᱟ ᱥᱮ ᱪᱮᱫ, ᱚᱠᱟ ᱥᱮᱫ ᱞᱮᱠᱟᱛᱮ ᱱᱚᱨᱚᱠ ᱨᱮᱭᱟᱜ ᱰᱟᱦᱟᱨᱤᱧ ᱯᱟᱸᱡᱟ ᱫᱟᱲᱮᱭᱟᱜ? ᱡᱩᱫᱤ ᱚᱱᱠᱟᱱᱟᱜ ᱢᱮᱱᱟᱜ ᱠᱷᱟᱱ, ᱫᱮ ᱵᱟᱧᱪᱟᱣᱤᱧ ᱢᱮ᱾ ᱛᱮᱥᱟᱨᱤᱡ, ᱟᱵᱚ ᱦᱚᱲ ᱵᱚᱱ ᱟᱹᱭᱩᱨᱮᱫ ᱠᱚᱣᱟ, ᱥᱟᱱᱛᱟᱞ ᱡᱟᱹᱛ ᱠᱚ ᱤᱥᱚᱨᱟᱜ ᱨᱟᱡᱽ ᱨᱮᱵᱚᱱ ᱟᱹᱜᱩᱭᱮᱫ ᱠᱚᱣᱟ᱾ ᱠᱚᱭ ᱡᱚᱝ ᱠᱮᱫᱟᱭ, ᱢᱮᱱ ᱠᱮᱫᱟᱭ, ᱮ ᱯᱨᱚᱵᱷᱩ, ᱫᱮ ᱟᱢᱟᱜ ᱴᱷᱚᱱᱚᱠ ᱩᱫᱩᱜ ᱟᱹᱧ ᱢᱮ, ᱱᱩᱠᱩ ᱦᱚᱲ ᱟᱹᱭᱩᱨ ᱠᱚ ᱞᱟᱹᱜᱤᱫ, ᱱᱩᱠᱩ ᱦᱚᱲ ᱟᱢᱟᱜ ᱚᱠᱟ ᱵᱟᱪᱷᱟᱣ ᱫᱤᱥᱚᱢ ᱠᱟᱱ, ᱚᱱᱟ ᱫᱤᱥᱚᱢ ᱛᱮ ᱥᱮᱴᱮᱨ ᱠᱚ ᱞᱟᱹᱜᱤᱫ᱾ ᱤᱥᱚᱨ ᱵᱟᱵᱟ ᱢᱩᱥᱟᱹ ᱚᱱᱟ ᱴᱷᱚᱱᱚᱠ ᱮ ᱩᱫᱩᱜ ᱟᱫᱮᱭᱟ᱾ ᱯᱩᱱᱤᱡ ᱦᱚᱲ, ᱥᱟᱢᱥᱩᱱ, strengthen me, ᱫᱟᱲᱮ ᱦᱚᱪᱚᱭ᱾ ᱢᱩᱥᱠᱤᱞ ᱚᱠᱛᱮ ᱨᱮ, ᱞᱟᱸᱜᱟ ᱛᱷᱟᱠᱟᱣ ᱚᱠᱛᱮ ᱨᱮ ᱱᱩᱭ ᱫᱚ ᱫᱟᱲᱮᱭ ᱠᱚᱭ ᱠᱮᱫᱟ᱾ ᱟᱨ ᱡᱮᱭᱥᱮ ᱫᱟᱲᱮᱭ ᱠᱚᱭ ᱠᱮᱫᱟ, ᱤᱥᱚᱨ ᱮ ᱮᱢᱟ ᱫᱮᱭᱟ᱾ ᱟᱨ ᱢᱚᱬᱮᱭᱤᱡ, send me, ᱠᱩᱞᱤᱧ ᱢᱮ ᱯᱨᱚᱵᱷᱩ ᱟᱢᱟᱜ ᱠᱟᱹᱢᱤ ᱞᱟᱹᱜᱤᱫ, ᱛᱮᱭᱟᱨ ᱜᱤᱭᱟᱹᱧ, ᱥᱟᱯᱲᱟᱣ ᱜᱤᱭᱟᱹᱧ᱾ ᱤᱥᱚᱨ ᱱᱚᱣᱟ ᱠᱟᱛᱷᱟ ᱛᱮ ᱟᱵᱚ ᱢᱤᱢᱤᱫ ᱠᱚ ᱜᱚᱲᱚ ᱟᱨ ᱵᱷᱚᱨ ᱵᱚᱱ, ᱟᱨ ᱢᱤᱢᱤᱫ ᱠᱚᱭ ᱟᱹᱭᱩᱨ ᱵᱚᱱ, ᱡᱮᱢᱚᱱ ᱟᱵᱚ ᱦᱚᱸ ᱱᱩᱠᱩ ᱤᱥᱚᱨ ᱨᱮᱱ ᱜᱩᱛᱤ ᱠᱚ ᱠᱚᱭ ᱡᱚᱝ ᱞᱮᱫ ᱞᱮᱠᱟ ᱟᱵᱚ ᱦᱚᱸᱵᱚᱱ ᱛᱮᱭᱟᱨᱚᱜ, ᱥᱟᱯᱲᱟᱜ ᱵᱚᱱ, ᱫᱟᱲᱮ ᱵᱚᱱ ᱠᱷᱚᱡᱽ, ᱟᱨ ᱤᱥᱚᱨᱟᱜ ᱴᱷᱚᱱᱚᱠ ᱟᱵᱚ ᱵᱚᱱ ᱧᱮᱞ ᱦᱚᱪᱚ ᱠᱚᱣᱟ ᱟᱵᱚᱨᱮᱱ ᱦᱚᱲ ᱦᱚᱯᱚᱱ ᱠᱚ᱾ ᱫᱮᱞᱟ ᱟᱵᱚᱣᱟᱜ ᱢᱮᱫ ᱡᱟᱹᱯᱤᱫ ᱠᱟᱛᱮ ᱠᱚᱭ ᱡᱚᱝ ᱥᱮᱫ ᱵᱚᱱ ᱪᱟᱞᱟᱜᱼᱟ᱾ ᱥᱮᱨᱢᱟ ᱨᱮ ᱢᱮᱱᱟᱢ ᱥᱟᱱᱟᱢ ᱫᱟᱲᱮ ᱨᱤᱱᱤᱡ ᱡᱮᱣᱮᱫ ᱯᱨᱚᱵᱷᱩ ᱤᱥᱚᱨ ᱵᱟᱵᱟ, ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱟᱢᱟᱜ ᱫᱟᱭᱟ ᱟᱨ ᱫᱩᱞᱟᱹᱲ ᱟᱞᱮ ᱢᱤᱢᱤᱫ ᱟᱢᱨᱮᱱ ᱦᱚᱯᱚᱱ ᱟᱨ ᱦᱚᱯᱚᱱ ᱮᱨᱟ ᱠᱚ ᱪᱮᱛᱟᱱ ᱨᱮ ᱟᱥᱟᱢ ᱵᱷᱤᱲ ᱜᱮᱛᱟᱢᱟ ᱯᱨᱚᱵᱷᱩ᱾ ᱚᱱᱮ ᱚᱠᱟ ᱫᱚ ᱵᱟᱞᱮ ᱞᱮᱠᱷᱟ ᱪᱟᱵᱟ ᱫᱟᱲᱮᱭᱟᱜᱼᱟ ᱟᱨ ᱵᱟᱝ ᱫᱚᱞᱮ ᱡᱚᱠᱷᱟ ᱫᱟᱲᱮᱭᱟᱜᱼᱟ ᱯᱨᱚᱵᱷᱩ᱾ ᱦᱮ ᱤᱥᱚᱨ ᱵᱟᱵᱟ, ᱛᱮᱦᱮᱧ ᱟᱨ ᱢᱤᱫ ᱫᱷᱚᱢ ᱟᱢᱟᱜ ᱠᱟᱛᱷᱟ ᱥᱮᱫ ᱞᱮᱠᱟᱛᱮ ᱟᱞᱮ ᱟᱢᱨᱮᱱ ᱜᱩᱛᱤ ᱠᱚ, ᱟᱢᱨᱮᱱ ᱠᱟᱹᱢᱲᱤ ᱠᱚ ᱤᱥᱚᱨ ᱵᱟᱵᱟ, ᱟᱢᱮᱢ ᱫᱤᱥᱟᱹ ᱦᱚᱪᱚ ᱠᱮᱫ ᱞᱮᱭᱟ᱾ ᱚᱠᱚᱭ ᱫᱚ ᱵᱟᱭᱵᱮᱞ ᱨᱮ ᱤᱥᱚᱨ ᱵᱟᱵᱟ, ᱟᱢᱮᱢ ᱥᱚᱫᱚᱨ ᱞᱮᱫ ᱠᱚ ᱱᱩᱠᱩ ᱢᱚᱬᱮ ᱦᱚᱲ᱾ ᱮ ᱯᱨᱚᱵᱷᱩ, ᱟᱨ ᱚᱠᱟ ᱫᱚ ᱟᱯᱟᱱ ᱟᱯᱟᱱ ᱟᱹᱯᱤᱱ ᱡᱟᱹᱨᱩᱲ ᱚᱠᱛᱮ ᱨᱮᱠᱚ ᱠᱚᱭᱡᱚᱝ ᱞᱮᱫ ᱯᱨᱚᱵᱷᱩ, ᱛᱮ ᱟᱞᱮ ᱦᱚᱸ ᱱᱚᱣᱟ ᱫᱷᱟᱹᱨᱛᱤ ᱨᱮᱞᱮ ᱴᱩᱰᱟᱹᱝ ᱠᱟᱱ ᱨᱮ, ᱮ ᱡᱤᱣᱮᱫ ᱯᱨᱚᱵᱷᱩ, ᱟᱞᱮ ᱢᱤᱢᱤᱫ ᱠᱚ ᱜᱚᱲᱚ ᱟᱞᱮ ᱢᱮ, ᱡᱮᱢᱚᱱ ᱟᱞᱮᱭᱟᱜ ᱡᱟᱹᱨᱩᱲ ᱚᱠᱛᱮ ᱨᱮᱦᱚᱸ ᱯᱨᱚᱵᱷᱩ, ᱟᱞᱮ ᱤᱥᱚᱨ ᱵᱟᱵᱟ ᱟᱢ ᱞᱮ ᱫᱮᱞᱟ ᱯᱨᱚᱵᱷᱩ, ᱮ ᱡᱤᱣᱮᱫ ᱤᱥᱚᱨ ᱵᱟᱵᱟ, ᱟᱞᱮ ᱛᱮᱞᱮ ᱰᱩᱸᱰᱷᱟᱹᱜ ᱯᱨᱚᱵᱷᱩ, ᱡᱮᱢᱚᱱ ᱥᱟᱥᱮᱛ ᱨᱮᱭᱟᱜ ᱦᱚᱨ ᱫᱚ ᱟᱞᱚ ᱞᱮ ᱢᱚᱸᱰᱷᱟᱜ ᱯᱨᱚᱵᱷᱩ, ᱵᱤᱪᱠᱚᱢ ᱡᱟᱭᱡᱩᱜᱽ ᱡᱤᱭᱚᱱ ᱨᱮᱭᱟᱜ ᱰᱟᱦᱟᱨ ᱨᱮᱞᱮ ᱯᱟᱸᱡᱟ ᱫᱟᱲᱮᱭᱟᱜᱼᱟ ᱤᱥᱚᱨ ᱵᱟᱵᱟ᱾ ᱟᱞᱮ ᱢᱤᱢᱤᱫ ᱠᱚ ᱥᱚᱸᱜᱮ ᱛᱮ ᱛᱟᱦᱮᱱ ᱢᱮ, ᱟᱞᱮ ᱜᱚᱲᱚ ᱟᱞᱮ ᱢᱮ ᱤᱥᱚᱨ ᱵᱟᱵᱟ, ᱟᱨ ᱟᱢᱟᱜ ᱦᱩᱠᱩᱢ ᱞᱟᱛᱟᱨ ᱨᱮ ᱫᱚᱦᱚ ᱞᱮᱢ ᱯᱨᱚᱵᱷᱩ, ᱡᱮᱢᱚᱱ ᱢᱤᱫ ᱫᱤᱱ ᱤᱥᱚᱨ ᱵᱟᱵᱟ ᱟᱢᱟᱜ ᱢᱚᱦᱤᱢᱟ ᱟᱨ ᱴᱷᱚᱱᱚᱠ ᱟᱢ ᱨᱮᱱ, ᱮ ᱯᱨᱚᱵᱷᱩ, ᱦᱚᱯᱚᱱ ᱟᱨ ᱦᱚᱯᱚᱱ ᱮᱨᱟ ᱠᱚᱞᱮ ᱧᱮᱞ ᱦᱚᱪᱚ ᱫᱟᱲᱮᱭᱟᱠᱚ ᱯᱨᱚᱵᱷᱩ᱾ ᱮ ᱤᱥᱚᱨ ᱵᱟᱵᱟ, ᱚᱱᱠᱟᱱᱟᱜ ᱫᱟᱲᱮ ᱮᱢᱟᱣᱟᱞᱮ ᱢᱮ, ᱚᱱᱠᱟ ᱟᱹᱭᱩᱨ ᱞᱮᱢ ᱟᱨ ᱥᱩᱛᱩᱜ ᱞᱮᱢ᱾ ᱮ ᱯᱨᱚᱵᱷᱩ, ᱟᱞᱮ ᱫᱚ ᱠᱟᱹᱭ ᱜᱤᱫᱽᱨᱟᱹ ᱠᱟᱱᱟᱞᱮ, ᱛᱟᱲᱟᱢ ᱟᱨ ᱨᱤᱯᱤᱫ ᱯᱤᱪᱷᱟᱹ ᱞᱮ ᱠᱟᱹᱭ ᱫᱟᱲᱮᱭᱟᱜᱼᱟ᱾ ᱟᱞᱮᱭᱟᱜ ᱠᱟᱹᱭ ᱫᱳᱥ ᱠᱚ ᱟᱞᱚᱢ ᱞᱮᱠᱷᱟ ᱡᱚᱠᱷᱟᱭᱟ ᱯᱨᱚᱵᱷᱩ, ᱤᱠᱟᱹ ᱠᱟᱛᱟᱞᱮᱢ, ᱥᱚᱱᱚᱛ ᱟᱨ ᱥᱟᱯᱷᱟ ᱞᱮᱢ᱾ ᱵᱟᱹᱲᱛᱤ ᱪᱮᱫ ᱞᱮ ᱠᱚᱭᱟ ᱤᱥᱚᱨ ᱵᱟᱵᱟ, ᱥᱟᱨᱮᱡ ᱥᱚᱢᱚᱭ ᱟᱢᱟᱜ ᱫᱟᱲᱮ ᱨᱮᱱᱟᱜ ᱛᱤᱨᱮ ᱡᱤᱢᱟᱹᱭ ᱛᱩᱞᱩᱡ ᱱᱚᱣᱟ ᱦᱩᱰᱤᱧ ᱱᱮᱦᱚᱨ ᱵᱤᱱ ᱞᱮ ᱠᱚᱭ ᱡᱚᱝ ᱟᱸᱡᱚᱢ ᱛᱟᱞᱮ ᱢᱮ, ᱟᱞᱮ ᱨᱮᱱ ᱵᱟᱵᱟᱧᱪᱟᱣ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱢᱮᱱ᱾ ᱟᱭᱢᱟ ᱥᱟᱨᱦᱟᱣ, ᱯᱟᱥᱴᱚᱨ, ᱢᱟᱱᱚᱛᱟᱱ ᱯᱟᱥᱴᱚᱨ ᱥᱤᱯᱷᱟᱱᱤᱭᱟ, ᱱᱚᱣᱟ ᱢᱚᱡᱽ ᱢᱮᱥᱮᱡᱽ ᱞᱟᱹᱜᱤᱫ ᱛᱮ᱾ ᱟᱨ ᱛᱤᱦᱤᱧ ᱟᱵᱚᱨᱮᱱ ᱟᱥᱚᱞ ᱚᱠᱚᱭ ᱮᱢᱥᱤ ᱠᱟᱱ ᱛᱟᱵᱚᱱᱟᱭ, ᱩᱱᱤ ᱧᱮᱞᱮ ᱠᱟᱱᱟᱭ, ᱦᱮᱡ ᱟᱠᱟᱱᱟ᱾ ᱵᱚᱭᱦᱟ ᱯᱨᱚᱫᱤᱯ ᱢᱩᱨᱢᱩ, ᱢᱮᱱᱟᱢ ᱜᱮᱭᱟ ᱥᱮ? ᱢᱤᱭᱩᱴ ᱜᱮᱭᱟ ᱦᱳ᱾ ᱦᱮᱸ, ᱦᱮᱸ, ᱢᱮᱱᱟᱹᱧ ᱜᱮᱭᱟ᱾ ᱢᱟ, ᱡᱚᱦᱟᱨ, ᱡᱚᱦᱟᱨ᱾ ᱟᱫᱚ ᱞᱟᱦᱟ ᱥᱮᱫ ᱫᱚ ᱟᱢᱤᱧ ᱡᱤᱢᱟᱹᱣᱟᱢ ᱠᱟᱱᱟ ᱱᱟᱦᱟᱜ᱾ ᱟᱫᱚ ᱢᱟᱲᱟᱝ ᱨᱮ ᱱᱚᱣᱟ ᱚᱠᱟ ᱢᱮᱥᱮᱡᱽ ᱵᱚᱱ ᱟᱸᱡᱚᱢ ᱠᱮ, ᱚᱱᱟ ᱞᱟᱹᱜᱤᱫ ᱤᱥᱚᱨ ᱵᱚᱱ ᱥᱟᱨᱦᱟᱣᱮᱭᱟ᱾ ᱟᱨᱤᱧ ᱱᱮᱦᱚᱨᱟᱭ ᱠᱟᱱᱟ ᱵᱟᱝᱞᱟᱫᱮᱥ ᱥᱮᱫ ᱠᱷᱚᱱ ᱡᱟᱦᱟᱸᱭ ᱢᱤᱫ ᱦᱚᱲ, ᱱᱩᱭ ᱥᱮᱯᱷᱟᱱᱤᱞ ᱯᱟᱥᱴᱚᱨ ᱞᱟᱹᱜᱤᱫ ᱟᱨ ᱩᱱᱤᱭᱟᱜ ᱜᱷᱟᱨᱚᱸᱡᱽ ᱞᱟᱹᱜᱤᱫ ᱟᱨ ᱚᱱᱟ ᱚᱠᱟ ᱢᱮᱥᱮᱡᱽ ᱵᱚᱱ ᱟᱸᱡᱚᱢ ᱠᱮᱫ, ᱚᱱᱟ ᱞᱟᱹᱜᱤᱫ ᱠᱚᱭ ᱡᱚᱝ ᱨᱮ ᱟᱹᱭᱩᱨ ᱵᱚᱱᱟ᱾ ᱡᱟᱦᱟᱸᱭᱴᱟᱜ ᱜᱮ ᱢᱤᱫ ᱦᱚᱲ ᱵᱟᱝᱞᱟᱫᱮᱥ ᱥᱮᱫ ᱠᱷᱚᱱ᱾ ᱴᱷᱤᱠ ᱜᱮᱭᱟ, ᱫᱮᱞᱟ ᱵᱚᱱ ᱠᱚᱭ᱾ ᱯᱨᱚᱵᱷᱩ, ᱟᱭᱢᱟ ᱥᱟᱨᱦᱟᱣ ᱟᱨ ᱡᱚᱦᱟᱨ ᱟᱨᱦᱚᱸ ᱞᱮ ᱮᱢᱟᱢ ᱠᱟᱱᱟ ᱯᱨᱚᱵᱷᱩ, ᱱᱤᱭᱟᱹ ᱚᱠᱛᱮ ᱨᱮ ᱟᱢᱨᱮᱱ ᱜᱤᱫᱽᱨᱟᱹ ᱠᱚ ᱛᱟᱢ ᱯᱨᱚᱵᱷᱩ ᱡᱚᱲᱟᱣ ᱦᱚᱪᱚ ᱟᱠᱟᱫ ᱞᱮ ᱱᱚᱣᱟ ᱯᱮᱱᱮ ᱫᱤᱥᱚᱢ ᱠᱷᱚᱱ ᱯᱨᱚᱵᱷᱩ᱾ ᱟᱨ ᱱᱤᱭᱟᱹ ᱚᱠᱛᱮ ᱨᱮ ᱟᱹᱰᱤ ᱢᱚᱡᱽ ᱢᱤᱫᱴᱮᱱ ᱢᱮᱥᱮᱡᱽ ᱞᱮ ᱟᱸᱡᱚᱢ ᱠᱮᱫᱟ ᱯᱨᱚᱵᱷᱩ, ᱟᱢᱨᱮᱱ ᱜᱩᱛᱤ ᱯᱟᱥᱴᱚᱨ ᱥᱮᱯᱷᱟᱱᱤᱞ ᱥᱚᱨᱮᱱ ᱴᱷᱮᱱ ᱠᱷᱚᱱ ᱯᱨᱚᱵᱷᱩ᱾ ᱦᱮ ᱯᱨᱚᱵᱷᱩ, ᱟᱢᱜᱮ ᱜᱚᱲᱚ ᱟᱨ ᱵᱷᱚᱨᱟᱭ ᱢᱮ ᱯᱨᱚᱵᱷᱩ᱾ ᱟᱢᱨᱮᱱ ᱱᱩᱭ ᱜᱩᱛᱤ ᱟᱢᱟᱜ ᱨᱟᱡᱽ ᱞᱟᱹᱜᱤᱫ ᱠᱟᱹᱢᱤ ᱠᱟᱱ ᱯᱨᱚᱵᱷᱩ, ᱦᱚᱲ ᱦᱚᱯᱚᱱ ᱠᱚ ᱛᱟᱞᱟᱨᱮ ᱟᱨᱦᱚᱸ ᱚᱱᱠᱟᱜᱮ ᱮᱴᱟᱜ ᱡᱟᱹᱛ ᱠᱚᱴᱷᱮᱱ, ᱮ ᱯᱨᱚᱵᱷᱩ, ᱟᱢᱜᱮ ᱟᱹᱭᱩᱨᱮᱢ, ᱟᱢᱨᱮᱱ ᱡᱤᱣᱤ ᱦᱚᱛᱮᱛᱮ ᱥᱩᱨᱮᱢ, ᱯᱮᱨᱮᱡᱮᱢ ᱯᱨᱚᱵᱷᱩ᱾ ᱚᱱᱟ ᱥᱚᱸᱜᱮ ᱩᱱᱤᱭᱟᱜ ᱜᱷᱟᱨᱚᱸᱡᱽ ᱦᱚᱸ ᱟᱢᱟᱜ ᱛᱤᱨᱮ ᱞᱮ ᱡᱤᱢᱟᱹᱭᱮᱫ ᱠᱟᱱᱟ ᱯᱨᱚᱵᱷᱩ᱾ ᱩᱱᱤ ᱨᱮᱱ ᱚᱲᱟᱜ ᱦᱚᱲ, ᱜᱤᱫᱽᱨᱟᱹ ᱠᱚ ᱟᱢᱜᱮ ᱜᱚᱲᱚ ᱟᱨ ᱵᱷᱚᱨ ᱟᱠᱚ ᱢᱮ᱾ ᱡᱚᱛᱚ ᱞᱮᱠᱟᱱ ᱢᱩᱦᱤᱱ ᱢᱩᱥᱠᱤᱞ ᱠᱷᱚᱱ ᱟᱢᱜᱮ ᱨᱩᱠᱷᱤᱭᱟᱹ ᱠᱚᱢ ᱟᱨ ᱵᱟᱧᱪᱟᱣ ᱠᱚᱢ ᱯᱨᱚᱵᱷᱩ᱾ ᱥᱟᱹᱨᱤᱜᱮ ᱟᱢᱨᱮᱱ ᱜᱩᱛᱤ ᱠᱚ ᱱᱚᱣᱟ ᱫᱷᱟᱹᱨᱛᱤ ᱨᱮ ᱟᱭᱢᱟ ᱞᱮᱠᱟᱱᱟᱜ ᱦᱟᱨᱚᱱ ᱠᱚᱥᱴᱚ ᱥᱟᱦᱟᱣ ᱠᱟᱛᱮ ᱯᱨᱚᱵᱷᱩ ᱠᱚ ᱠᱟᱹᱢᱤ ᱠᱟᱱᱟ ᱯᱨᱚᱵᱷᱩ, ᱟᱨ ᱟᱭᱢᱟ ᱞᱮᱠᱟᱱᱟᱜ ᱢᱩᱥᱠᱤᱞ ᱟᱱᱟᱜ ᱠᱚ ᱛᱟᱞᱟ ᱛᱮᱦᱚᱸ ᱯᱨᱚᱵᱷᱩ ᱜᱚᱲᱚ ᱟᱠᱚ ᱢᱮ ᱯᱨᱚᱵᱷᱩ᱾ ᱟᱢᱜᱮ ᱡᱟᱹᱨᱩᱲᱟᱜ ᱠᱚ ᱡᱚᱛᱚᱣᱟᱜ ᱟᱱᱴᱟᱣ ᱟᱨ ᱠᱩᱞᱟᱹᱣ ᱟᱠᱚ ᱢᱮ, ᱡᱮᱢᱚᱱ ᱟᱢᱟᱜ ᱨᱟᱡᱽ ᱨᱮᱭᱟᱜ ᱠᱟᱹᱢᱤ ᱨᱮ ᱯᱨᱚᱵᱷᱩ ᱡᱟᱣ ᱚᱠᱛᱮ ᱨᱮ ᱩᱥᱠᱩᱨ ᱠᱚ ᱧᱟᱢ ᱯᱨᱚᱵᱷᱩ᱾ ᱟᱭᱢᱟ ᱥᱟᱨᱦᱟᱣ ᱱᱤᱭᱟᱹ ᱚᱠᱛᱮ ᱨᱮ ᱩᱱᱤ ᱦᱚᱛᱮᱛᱮ ᱟᱨᱦᱚᱸᱢ ᱫᱤᱥᱟᱹ ᱫᱚᱦᱲᱟ ᱦᱚᱪᱚ ᱟᱠᱟᱫ ᱞᱮᱭᱟ ᱯᱨᱚᱵᱷᱩ᱾ ᱟᱢᱟᱜ ᱥᱚᱥᱛᱚᱨ ᱠᱷᱚᱱ ᱟᱢᱨᱮᱱ ᱜᱩᱛᱤ ᱠᱚ ᱚᱠᱟ ᱠᱚ ᱪᱤᱠᱟᱣ ᱟᱠᱟᱫ ᱯᱨᱚᱵᱷᱩ, ᱱᱚᱣᱟ ᱫᱷᱟᱹᱨᱛᱤ ᱨᱮ ᱯᱨᱚᱵᱷᱩ, ᱢᱟᱱᱣᱟ ᱠᱚ ᱛᱟᱞᱟᱨᱮ ᱟᱭᱢᱟ ᱥᱟᱨᱦᱟᱣ ᱯᱨᱚᱵᱷᱩ᱾ ᱛᱮᱦᱮᱧ ᱟᱨᱦᱚᱸ ᱟᱢᱨᱮᱱ ᱜᱩᱛᱤ ᱦᱚᱛᱮᱛᱮ ᱱᱚᱣᱟ ᱠᱚ ᱫᱤᱥᱟᱹ ᱫᱚᱦᱲᱟ ᱦᱚᱪᱚ ᱟᱠᱟᱫ ᱞᱮ ᱟᱨ ᱟᱞᱮ ᱢᱤᱢᱤᱫ ᱠᱚᱦᱚᱸ ᱵᱚᱞ ᱞᱮ ᱧᱟᱢ ᱠᱮᱫ ᱯᱨᱚᱵᱷᱩ᱾ ᱮ ᱵᱟᱵᱟ, ᱟᱢᱜᱮ ᱜᱚᱲᱚ ᱟᱞᱮ ᱢᱮ, ᱟᱞᱮ ᱡᱚᱛᱚ ᱠᱚ ᱚᱠᱚᱭ ᱠᱚᱞᱮ ᱟᱸᱡᱚᱢ ᱠᱮᱫ ᱛᱮᱦᱮᱧ ᱡᱮᱢᱚᱱ ᱞᱮ ᱫᱤᱥᱟᱹ ᱫᱚᱦᱚᱭ ᱟᱨ ᱚᱱᱟ ᱞᱮᱠᱟ ᱚᱱᱟ ᱯᱟᱹᱛᱭᱟᱹᱣ ᱨᱮᱞᱮ ᱛᱟᱦᱮᱸ ᱫᱟᱲᱮᱭᱟᱜ ᱯᱨᱚᱵᱷᱩ, ᱟᱢᱜᱮ ᱜᱚᱲᱚ ᱟᱞᱮ ᱢᱮ᱾ ᱟᱭᱢᱟ ᱥᱟᱨᱦᱟᱣ ᱟᱨᱦᱚᱸ ᱢᱤᱫ ᱫᱚᱢ ᱟᱢᱨᱮᱱ ᱜᱩᱛᱤ ᱱᱩᱭ ᱯᱟᱥᱴᱚᱨ ᱥᱮᱯᱷᱟᱱᱮᱞ ᱥᱚᱨᱮᱱ ᱧᱩᱛᱩᱢ ᱛᱮ ᱯᱨᱚᱵᱷᱩ, ᱟᱢᱜᱮ ᱜᱚᱲᱚ ᱟᱨ ᱵᱷᱚᱨ ᱟᱭ ᱢᱮ᱾ ᱥᱚᱸᱜᱮ ᱛᱟᱦᱮᱱ ᱢᱮ ᱥᱟᱨᱮᱡ ᱥᱚᱢᱚᱭ ᱨᱮᱦᱚᱸ ᱯᱨᱚᱵᱷᱩ, ᱱᱤᱭᱟᱹ ᱠᱚᱭ ᱟᱸᱡᱚᱢ ᱢᱮ, ᱠᱚᱭ ᱠᱮᱫᱟᱞᱮ ᱯᱨᱚᱵᱷᱩ ᱡᱤᱥᱩ ᱧᱩᱛᱩᱢ ᱛᱮ᱾ ᱟᱢᱮᱱ᱾ ᱥᱮᱠᱮᱱᱰ ᱣᱟᱨᱞᱰ ᱣᱟᱨ, 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱨᱩᱣᱟᱹᱲ ᱞᱮᱠᱟᱛᱮ, ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟᱛᱮᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ ᱡᱮ ᱟᱯᱮ ᱢᱩᱫᱽ ᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱨᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭ ᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮ ᱟᱱᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ Hope for Santal 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭ ᱡᱚᱝ ᱵᱚᱱ ᱧᱮᱞ ᱫᱟᱲᱮᱭᱟᱜᱼᱟ ᱟᱨ ᱚᱱᱟ ᱨᱮᱭᱟᱜ ᱵᱚᱱ ᱠᱚᱭ ᱡᱚᱝ ᱫᱟᱲᱮᱭᱟᱜᱼᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱥᱚᱨᱟᱜ ᱫᱩᱣᱟᱹᱨ ᱵᱚᱱ ᱴᱷᱚᱠ ᱴᱷᱚᱠ᱾ ᱟᱨ ᱵᱚᱱ ᱟᱥᱚᱜ ᱠᱟᱱᱟ ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱯᱨᱚᱫᱤᱯ ᱵᱚᱭᱦᱟ, ᱟᱹᱭᱩᱨᱮᱫ ᱛᱟᱵᱚᱱᱟᱢ? ᱟᱪᱪᱷᱟ, ᱴᱷᱤᱠ ᱜᱮᱭᱟ᱾ ᱞᱟᱦᱟ ᱥᱮᱫ ᱫᱚ ᱟᱥᱚᱞ ᱠᱚᱭᱡᱚᱝ ᱥᱚᱢᱚᱭ ᱠᱟᱱ ᱛᱟᱵᱚᱱᱟ, ᱟᱨ ᱚᱱᱟ ᱞᱟᱹᱜᱤᱫ ᱤᱧ ᱱᱮᱦᱚᱨᱟᱭᱟ, ᱚᱱᱟ ᱨᱮᱱᱟᱜ ᱚᱠᱟ ᱯᱷᱮᱥᱤᱞᱤᱴᱮᱥᱚᱱ ᱠᱟᱱ, ᱚᱱᱟ ᱞᱟᱹᱜᱤᱫ ᱟᱵᱚ ᱛᱟᱞᱟᱨᱮ ᱤᱱᱰᱤᱭᱟ ᱠᱷᱚᱱ ᱢᱟᱨᱴᱤᱱ ᱦᱟᱸᱥᱫᱟ, ᱵᱚᱭᱦᱟ ᱢᱟᱨᱴᱤᱱ ᱦᱟᱸᱥᱫᱟ ᱢᱮᱱᱟᱭᱟ, ᱩᱱᱤ ᱦᱤᱡᱩᱜ ᱛᱟᱵᱚᱱᱟ ᱟᱨ ᱞᱟᱦᱟ ᱥᱮᱱᱟᱜ ᱚᱠᱟ ᱠᱚᱭᱡᱚᱝ ᱨᱮᱱᱟᱜ ᱥᱚᱢᱚᱭ ᱠᱟᱱ, ᱚᱱᱟ ᱫᱚ ᱩᱱᱤ ᱟᱹᱭᱩᱨ ᱛᱟᱵᱚᱱᱟ᱾ ᱟᱹᱰᱤ ᱥᱟᱨᱦᱟᱣ ᱢᱚᱦᱟᱥᱚᱭ᱾ ᱢᱚᱡᱽ ᱜᱮ ᱱᱤᱭᱟᱹ ᱥᱚᱢᱚᱭ ᱵᱚᱱ ᱧᱟᱢ ᱠᱟᱫᱟ ᱱᱤᱛᱚᱜ, ᱟᱨ ᱱᱤᱭᱟᱹ ᱥᱚᱢᱚᱭ ᱨᱮ ᱡᱟᱹᱨᱩᱲ ᱜᱮ ᱢᱤᱫᱴᱮᱱ ᱢᱚᱡᱽ ᱥᱚᱢᱚᱭ ᱠᱟᱱᱟ᱾ ᱟᱨ ᱚᱠᱟ ᱵᱚᱱ ᱟᱸᱡᱚᱢ ᱤᱫᱤ ᱠᱮᱫ ᱟᱨ ᱢᱮᱥᱮᱡᱽ ᱨᱮᱦᱚᱸ ᱚᱠᱟ ᱵᱚᱱ ᱟᱸᱡᱚᱢ ᱠᱮᱫ ᱡᱮ ᱠᱚᱭ ᱡᱚᱝ ᱫᱚ ᱥᱟᱹᱨᱤᱜᱮ ᱟᱹᱰᱤ ᱛᱮᱫ ᱟᱹᱰᱤ ᱡᱟᱹᱨᱩᱲ ᱜᱮᱭᱟ᱾ ᱟᱨ ᱚᱱᱟ ᱞᱟᱹᱜᱤᱫ ᱛᱮ ᱛᱮᱦᱮᱧ ᱱᱤᱭᱟᱹ ᱢᱤᱫᱴᱮᱱ ᱢᱚᱡᱽ ᱥᱚᱢᱚᱭ ᱵᱚᱱ ᱧᱟᱢ ᱠᱟᱫᱟ᱾ ᱟᱫᱚ ᱱᱤᱛᱚᱜ ᱛᱷᱚᱲᱟ ᱥᱚᱢᱚᱭ ᱟᱵᱚ ᱠᱚᱭ ᱡᱚᱝ ᱨᱮᱵᱚᱱ ᱵᱤᱛᱟᱹᱣᱟ᱾ ᱟᱨ ᱵᱤᱥᱮᱥ ᱠᱟᱭᱛᱮ ᱮᱛᱚᱦᱚᱵ ᱨᱮ ᱚᱠᱟᱴᱟᱜ ᱵᱚᱱ ᱠᱚᱭ ᱡᱚᱝ, ᱚᱱᱟ ᱫᱚ ᱢᱮᱛᱟᱜ ᱢᱮ ᱥᱯᱤᱨᱤᱪᱩᱣᱟᱞ ᱥᱮ ᱟᱛᱢᱤᱠ ᱥᱮ ᱡᱤᱣ ᱥᱮᱫ ᱛᱮ ᱠᱮᱴᱮᱡᱚᱜ ᱞᱟᱹᱜᱤᱫ ᱵᱚᱱ ᱠᱚᱭ ᱡᱚᱝᱟ᱾ ᱟᱫᱚ ᱯᱟᱹᱦᱤᱞ ᱨᱮ ᱫᱮᱞᱟᱧ ᱞᱟᱹᱭᱮᱫ ᱠᱟᱱ ᱛᱟᱵᱚᱱᱟ ᱟᱵᱚᱣᱟᱜ ᱠᱚᱭ ᱡᱚᱝ ᱚᱠᱟᱴᱟᱜ ᱵᱟᱵᱚᱛ ᱨᱮᱵᱚᱱ ᱠᱚᱭᱟ᱾ ᱦᱩᱭᱩᱜ ᱠᱟᱱᱟ ᱯᱟᱹᱦᱤᱞ ᱫᱚ ᱢᱟᱱᱰᱤᱨ ᱵᱷᱤᱛᱨᱤ ᱞᱟᱹᱜᱤᱫ ᱠᱚᱭ ᱡᱚᱝ᱾ ᱢᱮᱛᱟᱜ ᱢᱮ ᱡᱟᱹᱨᱩᱲ ᱜᱮ ᱱᱤᱭᱟᱹ ᱞᱟᱹᱜᱤᱫ ᱛᱮ ᱟᱹᱰᱤ ᱡᱟᱹᱨᱩᱲ ᱜᱮᱭᱟ ᱡᱮ ᱟᱵᱚ ᱠᱚᱭ ᱡᱚᱝ ᱦᱩᱭᱩᱜ ᱛᱟᱵᱚᱱᱟ᱾ ᱵᱤᱥᱮᱥ ᱠᱟᱭᱛᱮ ᱫᱮᱣᱟ ᱥᱮᱣᱟ ᱨᱮ ᱰᱷᱤᱞᱤ ᱥᱤᱞᱤ, ᱠᱟᱹᱞᱤᱥᱤᱭᱟᱹ ᱨᱮᱱ ᱵᱤᱥᱣᱟᱹᱥᱤ ᱟᱨ ᱥᱮᱵᱚᱠ ᱠᱚ ᱤᱥᱥᱚᱨ ᱥᱮᱵᱟ ᱨᱮᱭᱟᱜ ᱠᱟᱹᱢᱤ ᱠᱚ ᱡᱟᱛᱮ ᱢᱚᱡᱽ ᱛᱮᱠᱚ ᱪᱤᱠᱟ ᱫᱟᱲᱮᱭᱟᱜ, ᱚᱱᱟ ᱵᱟᱵᱚᱛ ᱨᱮᱵᱚᱱ ᱠᱚᱭᱟ᱾ ᱟᱨ ᱤᱱᱟᱹ ᱥᱟᱶᱛᱮ ᱟᱨᱦᱚᱸ ᱥᱟᱹᱨᱤ ᱤᱥᱟᱹᱭ ᱡᱤᱭᱚᱱ ᱠᱷᱮᱢᱟᱣ, ᱦᱮᱸ, ᱥᱟᱹᱨᱤ ᱤᱥᱟᱹᱭ ᱡᱤᱭᱚᱱ ᱠᱷᱮᱢᱟᱣ ᱞᱟᱹᱜᱤᱫ ᱦᱚᱸ ᱠᱚᱭ ᱡᱚᱝ ᱡᱟᱹᱨᱩᱲ ᱜᱮᱛᱟᱵᱚᱱᱟ᱾ ᱪᱮᱫᱟᱜ ᱡᱮ ᱢᱟᱹᱥᱤ ᱨᱮ ᱵᱤᱥᱣᱟᱹᱥᱤ ᱠᱚ ᱡᱮᱢᱚᱱ ᱮᱠᱮᱱ ᱧᱩᱛᱩᱢ ᱤᱥᱟᱹᱭ ᱵᱟᱝ ᱠᱟᱛᱮ ᱵᱮᱵᱚᱦᱟᱨ, ᱢᱮᱛᱟᱜ ᱢᱮ, ᱮᱠᱮᱱ ᱧᱩᱛᱩᱢ ᱤᱥᱟᱹᱭ ᱫᱚ ᱵᱟᱝ, ᱵᱤᱪᱠᱚᱢ ᱟᱵᱚ ᱥᱟᱹᱨᱤ ᱤᱥᱟᱹᱭ, ᱢᱮᱛᱟᱜ ᱢᱮ ᱡᱤᱥᱩ ᱢᱟᱹᱥᱤ ᱚᱠᱟᱴᱟᱜ ᱰᱟᱦᱟᱨᱮ ᱩᱫᱩᱜ ᱠᱟᱣᱟᱫ ᱵᱚᱱ, ᱚᱱᱠᱟᱱᱟᱜ ᱰᱟᱦᱟᱨ ᱨᱮᱵᱚᱱ ᱛᱟᱲᱟᱢ᱾ ᱟᱨ ᱚᱱᱠᱟ ᱞᱮᱠᱟᱛᱮ ᱟᱵᱚ ᱫᱚ ᱢᱤᱫᱴᱮᱱ ᱢᱚᱡᱽ ᱢᱟᱹᱥᱤ ᱵᱚᱱ ᱞᱮᱠᱷᱟ, ᱥᱮ ᱢᱮᱛᱟᱜ ᱢᱮ ᱟᱵᱚᱣᱟᱜ ᱠᱟᱹᱢᱤ ᱠᱚᱛᱮ, ᱟᱵᱚᱣᱟᱜ ᱪᱟᱹᱞᱤ ᱪᱚᱞᱚᱱ ᱠᱚᱛᱮ ᱦᱚᱸ ᱡᱟᱛᱮ ᱢᱟᱹᱥᱤ ᱨᱮᱱ ᱠᱟᱱᱟ ᱵᱚᱱ, ᱚᱱᱟ ᱟᱵᱚᱣᱟᱜ ᱠᱟᱹᱢᱤᱛᱮ ᱥᱚᱫᱚᱨᱚᱜ ᱛᱟᱵᱚᱱ, ᱚᱱᱠᱟᱱ ᱢᱟᱹᱥᱤ ᱵᱚᱱ ᱛᱮᱭᱟᱨᱚᱜ, ᱚᱱᱟ ᱞᱟᱹᱜᱤᱫ ᱵᱚᱱ ᱠᱚᱭ ᱡᱚᱝᱟ᱾ ᱟᱨ ᱛᱮᱥᱟᱨᱟᱜ ᱵᱚᱱ ᱠᱚᱭ ᱡᱚᱝᱟ ᱚᱱᱠᱟᱜᱮ ᱡᱮ ᱵᱷᱟᱹᱜᱤ ᱥᱚᱝᱵᱟᱫ ᱞᱟᱹᱭ ᱡᱟᱹᱦᱤᱨ᱾ ᱦᱮᱸ, ᱱᱤᱭᱟᱹ ᱫᱚ ᱟᱹᱰᱤ ᱜᱮ ᱡᱟᱹᱨᱩᱲ ᱜᱮᱭᱟ᱾ ᱪᱮᱫᱟᱜ ᱡᱮ ᱵᱷᱟᱹᱜᱤ ᱥᱚᱝᱵᱟᱫ ᱫᱚ ᱟᱹᱰᱤ ᱛᱮ ᱟᱹᱰᱤ ᱡᱟᱹᱨᱩᱲ ᱜᱮ ᱛᱟᱵᱚᱱᱟ ᱟᱵᱚ ᱡᱚᱛᱚ ᱦᱚᱲ ᱞᱟᱹᱜᱤᱫ᱾ ᱪᱮᱫᱟᱜ ᱡᱮ ᱜᱤᱨᱡᱟᱹ ᱨᱮ ᱛᱤᱱ ᱥᱚᱢᱚᱭ ᱵᱚᱱ ᱦᱤᱡᱩᱜ ᱠᱟᱱᱟ, ᱮᱠᱮᱱ ᱵᱤᱥᱣᱟᱹᱥᱤ ᱞᱮᱠᱟ ᱜᱮ ᱵᱚᱱ ᱛᱟᱦᱮᱱ ᱠᱟᱱᱟ ᱟᱭᱢᱟ ᱥᱚᱢᱚᱭ ᱜᱮ᱾ ᱢᱮᱱᱠᱷᱟᱱ ᱱᱤᱛᱚᱜ ᱫᱚ ᱥᱚᱢᱚᱭ ᱦᱩᱭ ᱠᱟᱱᱟ ᱡᱮ ᱟᱵᱚ ᱚᱠᱚᱭ ᱜᱤᱨᱡᱟᱹ ᱵᱚᱱ ᱦᱤᱡᱩᱜ ᱠᱟᱱ, ᱮᱠᱮᱱ ᱵᱤᱥᱣᱟᱹᱥᱤ ᱢᱚᱛᱚ ᱫᱚ ᱵᱟᱝ, ᱢᱮᱱᱠᱷᱟᱱ ᱟᱵᱚ ᱡᱟᱛᱮ ᱡᱤᱥᱩ ᱢᱟᱹᱥᱤ ᱨᱮᱱ ᱪᱮᱞᱟ ᱦᱚᱸᱵᱚᱱ ᱦᱩᱭ ᱫᱟᱲᱮᱭᱟᱜ᱾ ᱚᱠᱟ ᱫᱚ ᱢᱟᱛᱷᱟᱭ ᱚᱞ ᱠᱟᱜ ᱵᱷᱟᱹᱜᱤ ᱥᱚᱝᱵᱟᱫ ᱨᱮᱭᱟᱜ 28 ᱚᱫᱷᱟᱭ ᱨᱮᱵᱚᱱ ᱧᱮᱞ ᱞᱮᱠᱷᱟᱱ, ᱚᱸᱰᱮ ᱢᱮᱱ ᱠᱟᱫᱟ ᱡᱮ ᱟᱯᱮ ᱫᱚ ᱪᱮᱞᱟ ᱵᱮᱱᱟᱣ ᱠᱚᱯᱮ᱾ ᱟᱫᱚ ᱚᱱᱟ ᱞᱟᱹᱜᱤᱫ ᱛᱮ ᱡᱟᱹᱨᱩᱲ ᱜᱮᱭᱟ ᱱᱤᱭᱟᱹ ᱵᱟᱵᱚᱛ ᱨᱮ ᱠᱚᱭ ᱡᱚᱝ, ᱡᱮ ᱟᱵᱚ ᱫᱚ ᱤᱥᱚᱨ ᱵᱟᱵᱟᱣᱟᱜ ᱚᱱᱟ ᱥᱚᱱᱚᱛ ᱠᱟᱛᱷᱟ, ᱢᱮᱛᱟᱜ ᱢᱮ ᱡᱤᱥᱩ ᱢᱟᱹᱥᱤ ᱚᱠᱟᱭ ᱞᱟᱹᱭ ᱦᱚᱴᱚ ᱞᱮᱫ, ᱚᱱᱟ ᱡᱟᱛᱮ ᱦᱚᱲ ᱵᱚᱱ ᱞᱟᱹᱭ ᱟᱠᱚ, ᱚᱱᱟ ᱞᱟᱹᱜᱤᱫ ᱵᱚᱱ ᱠᱚᱭ ᱡᱚᱝᱟ᱾ ᱟᱨ ᱤᱱᱟᱹ ᱥᱟᱶᱛᱮ ᱟᱨᱦᱚᱸ ᱵᱚᱱ ᱠᱚᱭ ᱡᱚᱝᱟ ᱡᱮ ᱠᱚᱭ ᱡᱚᱝ ᱨᱮ ᱯᱟᱹᱛᱭᱟᱹᱣ᱾ ᱦᱮᱸ, ᱵᱤᱥᱣᱟᱹᱥᱤ ᱠᱚ ᱡᱮᱢᱚᱱ ᱠᱚᱭ ᱡᱚᱝ ᱨᱮ ᱯᱟᱹᱛᱭᱟᱹᱣ ᱠᱚ ᱫᱚᱦᱚ ᱫᱟᱲᱮᱭᱟᱜ᱾ ᱥᱟᱹᱨᱤᱜᱮ ᱟᱵᱚ ᱛᱤᱱ ᱥᱚᱢᱚᱭ ᱵᱚᱱ ᱠᱚᱭᱟ, ᱚᱱᱟ ᱠᱚᱭ ᱡᱚᱝ ᱫᱚ ᱯᱩᱨᱟᱹᱜ ᱛᱟᱵᱚᱱᱟ, ᱥᱮ ᱢᱮᱛᱟᱜ ᱢᱮ ᱤᱥᱚᱨ ᱵᱟᱵᱟ ᱫᱚᱭ ᱟᱸᱡᱚᱢ ᱛᱟᱵᱚᱱᱟ᱾ ᱱᱤᱭᱟᱹ ᱵᱟᱵᱚᱛ ᱨᱮᱵᱚᱱ ᱠᱚᱭᱟ᱾ ᱟᱫᱚ ᱫᱮᱞᱟ ᱱᱚᱰᱮ ᱥᱠᱨᱤᱱ ᱨᱮᱵᱚᱱ ᱧᱮᱞ ᱧᱟᱢᱮᱫ ᱠᱟᱱᱟ ᱯᱟᱹᱦᱤᱞ ᱨᱮᱜᱮ᱾ ᱟᱫᱚ ᱱᱤᱭᱟᱹ ᱵᱟᱵᱚᱛ ᱨᱮ ᱯᱟᱹᱦᱤᱞ ᱨᱮᱵᱚᱱ ᱠᱚᱭ ᱡᱚᱝᱟ᱾ ᱟᱫᱚ ᱫᱮᱞᱟ ᱡᱚᱛᱚ ᱦᱚᱲ ᱛᱮᱜᱮ ᱵᱚᱱ ᱠᱚᱭᱟ᱾ ᱟᱨ ᱢᱩᱪᱟᱹᱫ ᱨᱮᱧ ᱱᱮᱦᱚᱨᱚᱜᱼᱟ ᱱᱮᱯᱟᱞ ᱥᱮᱫ ᱠᱷᱚᱱ ᱡᱟᱦᱟᱸᱭ ᱢᱤᱫ ᱦᱚᱲ ᱥᱟᱶᱛᱮ ᱟᱵᱚ ᱡᱚᱛᱚ ᱦᱚᱲ ᱟᱢᱮᱱ ᱵᱚᱱ ᱨᱚᱲᱟ᱾ ᱟᱫᱚ ᱱᱮᱦᱚᱨᱚᱜᱼᱟ ᱫᱮᱞᱟ ᱡᱚᱛᱚ ᱦᱚᱲ ᱜᱮ ᱟᱱᱢᱤᱭᱩᱴ ᱠᱟᱛᱮ ᱵᱚᱱ ᱠᱚᱭᱟ ᱱᱤᱭᱟᱹ ᱵᱟᱵᱚᱛ ᱨᱮ᱾ ᱦᱟᱞᱮᱞᱩᱭᱟ, ᱯᱨᱚᱵᱷᱩ, ᱟᱭᱢᱟ ᱥᱟᱨᱦᱟᱣ ᱟᱨ ᱡᱚᱦᱟᱨ ᱵᱟᱵᱟ, ᱫᱟᱭᱟ ᱢᱮ᱾ ᱦᱟᱞᱮᱞᱩᱭᱟ, ᱦᱟᱞᱮᱞᱩᱭᱟ, ᱜᱤᱫᱽᱨᱟᱹ ᱠᱚ ᱛᱟᱢ ᱫᱷᱚᱱᱭᱚᱵᱟᱫ᱾ ᱵᱟᱵᱟ, ᱱᱤᱭᱟᱹ ᱢᱚᱡᱽ ᱥᱚᱢᱚᱭ ᱞᱟᱹᱜᱤᱫ ᱵᱤᱥᱮᱥ ᱠᱟᱭᱛᱮ ᱱᱚᱰᱮ ᱚᱠᱟᱴᱟᱜ ᱞᱮ ᱧᱮᱞᱮᱫ ᱠᱟᱱ, ᱱᱚᱰᱮ ᱡᱟᱭᱜᱟ ᱵᱩᱴᱟᱹ ᱨᱮ ᱦᱮᱡ ᱠᱟᱛᱮ ᱞᱮ ᱧᱮᱞ ᱧᱟᱢ ᱮᱫᱟ ᱡᱮ ᱱᱚᱰᱮ ᱛᱮᱦᱮᱧ ᱥᱟᱹᱨᱤᱜᱮ ᱵᱟᱵᱟ, ᱱᱤᱭᱟᱹ ᱠᱚᱭ ᱡᱚᱝ ᱨᱮᱭᱟᱜ ᱫᱚ ᱟᱹᱰᱤ ᱛᱮᱫ ᱜᱮ ᱢᱮᱱᱟᱜᱼᱟ᱾ ᱯᱨᱚᱵᱷᱩ ᱞᱮ ᱧᱮᱞ ᱧᱟᱢᱮᱫ ᱠᱟᱱᱟ᱾ ᱜᱚᱲᱚ ᱮᱥᱤᱭᱟ ᱨᱮ ᱛᱤᱱᱟᱹᱜ ᱵᱤᱥᱥᱚ ᱠᱚ ᱢᱮᱱᱟᱜ ᱠᱚᱣᱟ, ᱫᱮᱵᱟ ᱥᱮᱵᱟ ᱞᱟᱹᱜᱤᱫ ᱛᱮ ᱤᱥᱥᱚᱨ ᱴᱷᱮᱱ ᱠᱚ ᱡᱤᱢᱟ ᱟᱨ ᱚᱱᱠᱟ ᱛᱮᱠᱚ ᱵᱟᱹᱵᱩ, ᱱᱤᱭᱟᱹ ᱫᱚ ᱟᱹᱰᱤ ᱜᱮ ᱡᱟᱹᱨᱩᱲ ᱠᱟᱱᱟ᱾ ᱦᱮ ᱯᱨᱚᱵᱷᱩ, ᱥᱟᱹᱨᱤ ᱜᱮ ᱭᱩᱴᱩᱵᱽ ᱨᱮ ᱟᱞᱮᱭᱟᱜ ᱡᱤᱵᱚᱱ ᱦᱩᱭᱩᱜ ᱡᱟᱹᱨᱩᱲ ᱠᱟᱱ ᱱᱚᱢᱩᱱᱟ ᱨᱮᱱᱟᱜ ᱡᱤᱵᱚᱱ᱾ ᱚᱱᱟ ᱢᱟᱨᱥᱟᱞ ᱭᱟ ᱯᱨᱚᱵᱷᱩ, ᱪᱮᱛᱟᱱ ᱨᱮᱭᱟᱜ ᱱᱟᱝᱜᱽᱨᱟ ᱞᱮᱠᱟ ᱟᱞᱮᱭᱟᱜ ᱡᱤᱵᱚᱱ ᱦᱩᱭ ᱦᱚᱪᱚᱭ ᱮᱢ ᱢᱮ ᱯᱨᱚᱵᱷᱩ᱾ ᱱᱮᱦᱚᱨᱟᱢ ᱠᱟᱱᱟ᱾ ᱞᱟᱹᱭ ᱪᱩᱦᱤ ᱞᱟᱹᱜᱤᱫ ᱟᱞᱮᱨᱮᱱ ᱦᱚᱲ ᱦᱚᱯᱚᱱ ᱠᱚ ᱭᱟ ᱯᱨᱚᱵᱷᱩ, ᱥᱟᱹᱨᱤ ᱜᱮ ᱛᱮᱦᱮᱧ ᱟᱞᱮ ᱠᱚ ᱵᱤᱥᱥᱚ ᱨᱮᱭᱟᱜ ᱡᱤᱵᱚᱱ ᱠᱚ ᱠᱷᱟᱸᱰᱟᱣ ᱮᱫᱟ᱾ ᱟᱨ ᱚᱠᱟ ᱞᱟᱹᱭ ᱪᱩᱦᱤ ᱪᱮᱞᱟ ᱵᱮᱱᱟᱣ ᱮ ᱵᱟᱵᱟ, ᱟᱞᱮ ᱡᱚᱛᱚ ᱟᱢᱨᱮᱱ ᱵᱤᱥᱣᱟᱥᱤ, ᱟᱢᱨᱮᱱ ᱜᱩᱛᱤ ᱠᱚ ᱠᱟᱱ ᱞᱮ ᱱᱮᱦᱚᱨᱟᱢ ᱠᱟᱱᱟ ᱵᱟᱵᱟ᱾ ᱠᱟᱛᱷᱟ ᱞᱟᱹᱭ ᱯᱟᱥᱱᱟᱣ ᱛᱮ ᱟᱛᱳ ᱟᱛᱳ, ᱴᱚᱞᱟ ᱴᱚᱞᱟ, ᱡᱟᱭᱜᱟ ᱡᱟᱭᱜᱟ ᱨᱮ ᱮ ᱯᱨᱚᱵᱷᱩ, ᱚᱱᱟ ᱥᱟᱦᱚᱥ ᱞᱮᱠᱟ ᱢᱚᱥᱮ ᱫᱟᱹᱵᱤᱫ ᱟᱨ ᱟᱢᱨᱮᱱ ᱜᱩᱛᱤ ᱫᱷᱟᱹᱨᱛᱤ ᱨᱮ ᱟᱭᱢᱟ ᱨᱚᱠᱚᱢᱟᱜ ᱦᱟᱲᱦᱟᱲ ᱨᱟᱡᱽ ᱚᱠᱟ ᱞᱮᱠᱟ ᱜᱮ ᱯᱨᱚᱵᱷᱩ, ᱟᱞᱮ ᱢᱤᱢᱤᱫ ᱠᱚᱢ ᱜᱚᱲᱚ ᱟᱞᱮᱭᱟ ᱯᱨᱚᱵᱷᱩ, ᱯᱟᱹᱛᱭᱟᱹᱣ ᱨᱮ ᱠᱮᱴᱮᱡ ᱞᱮᱢ, ᱥᱮᱨᱢᱟ ᱨᱮᱱᱟᱜ ᱠᱚ ᱡᱷᱤᱡ ᱞᱟᱹᱜᱤᱫ ᱯᱨᱚᱵᱷᱩ, ᱟᱞᱮᱭᱟᱜ ᱯᱟᱹᱛᱭᱟᱹᱣ ᱞᱮ ᱞᱟᱲᱪᱟᱲ ᱫᱟᱲᱮᱭᱟᱜᱼᱟ᱾ ᱜᱚᱲᱚ ᱟᱞᱮ ᱯᱨᱚᱵᱷᱩ, ᱢᱤᱢᱤᱫ ᱠᱚᱢ ᱟᱹᱭᱩᱨ ᱞᱮᱭᱟ ᱯᱨᱚᱵᱷᱩ, ᱟᱢᱟᱜ ᱯᱟᱹᱛᱭᱟᱹᱣ ᱨᱮ ᱯᱨᱚᱵᱷᱩ ᱠᱮᱴᱮᱡ ᱞᱮᱢ, ᱢᱤᱢᱤᱫ ᱢᱟᱱᱰᱤᱨ ᱨᱮ ᱠᱮᱴᱮᱡ ᱞᱮᱢ ᱯᱨᱚᱵᱷᱩ, ᱟᱞᱮᱭᱟᱜ ᱢᱟᱱᱰᱤᱨ ᱠᱮᱴᱮᱡᱚᱜ, ᱡᱟᱦᱟᱸ ᱡᱟᱦᱟᱸ ᱡᱟᱭᱜᱟ ᱨᱮ ᱛᱤᱱᱟᱹᱜ ᱢᱟᱱᱰᱤᱨ ᱠᱚ ᱯᱨᱚᱵᱷᱩ ᱵᱟᱸᱫᱷᱟᱣ ᱠᱟᱱ, ᱞᱟᱹᱴᱩ ᱡᱚᱛᱚ ᱢᱟᱱᱰᱤᱨ ᱯᱨᱚᱵᱷᱩ, ᱡᱮᱢᱚᱱ ᱟᱢᱟᱜ ᱢᱟᱨᱥᱟᱞ ᱨᱮᱜᱮ, ᱟᱢᱟᱜ ᱵᱷᱟᱜᱮ ᱥᱚᱢᱵᱟᱫ ᱞᱟᱹᱜᱤᱫ, ᱟᱢᱟᱜ ᱫᱷᱚᱨᱚᱢ ᱠᱟᱹᱢᱤ ᱞᱟᱹᱜᱤᱫ ᱯᱨᱚᱵᱷᱩ ᱞᱟᱝ ᱟᱹᱭᱩᱨ ᱞᱮᱢ᱾ ᱟᱨ ᱢᱟᱱᱟᱣ᱾ ᱟᱞᱮ ᱦᱚᱸ ᱡᱮᱢᱚᱱ ᱡᱚᱛᱚ ᱚᱠᱛᱮ ᱟᱢ ᱥᱟᱶ ᱞᱮ ᱦᱮᱸ ᱵᱟᱵᱟ᱾ ᱚᱱᱠᱟ ᱞᱮᱠᱟ ᱵᱷᱟᱜᱮ ᱥᱮᱨᱢᱟ ᱥᱚᱢᱵᱟᱫ ᱵᱟᱵᱟ ᱵᱚᱱ ᱮᱴᱟᱜ ᱠᱚ ᱞᱟᱹᱭ ᱥᱚᱫᱚᱨ᱾ ᱥᱟᱹᱨᱤᱜᱮ ᱯᱨᱚᱵᱷᱩ, ᱟᱢᱟᱜ ᱫᱟᱭᱟ ᱟᱨ ᱫᱩᱞᱟᱹᱲ ᱟᱢᱨᱮᱱ ᱜᱤᱫᱽᱨᱟᱹ ᱠᱚ ᱪᱮᱛᱟᱱ ᱨᱮ ᱟᱹᱰᱤ ᱥᱚᱨᱚᱥ ᱜᱮ ᱢᱮᱱᱟᱜ ᱛᱟᱢᱟ᱾ ᱟᱨ ᱡᱟᱣᱜᱮ ᱟᱢ ᱫᱚ ᱱᱚᱣᱟ ᱫᱷᱟᱹᱨᱛᱤ ᱡᱤᱭᱚᱱ ᱨᱮ ᱟᱢᱨᱮᱱ ᱜᱤᱫᱽᱨᱟᱹ ᱠᱚ ᱯᱨᱚᱵᱷᱩ ᱞᱟᱲᱪᱟᱲᱮᱫ ᱞᱮ ᱠᱟᱱᱟ ᱟᱨ ᱯᱨᱚᱵᱷᱩᱢ ᱨᱩᱠᱷᱤᱭᱟᱹᱭᱮᱫ ᱞᱮ ᱠᱟᱱᱟ᱾ ᱮᱱᱛᱮ ᱟᱢᱟᱜ ᱚᱱᱟ ᱨᱩᱠᱷᱤᱭᱟᱹ ᱠᱟᱹᱢᱤ ᱫᱚ ᱟᱢᱨᱮᱱ ᱜᱤᱫᱽᱨᱟᱹ ᱪᱮᱛᱟᱱ ᱨᱮ ᱵᱤᱱ ᱢᱩᱪᱟᱹᱫ ᱢᱮᱱᱟᱜ ᱛᱟᱢᱟ, ᱟᱹᱰᱤ ᱟᱥᱟᱢᱵᱷᱮᱲ ᱜᱮ ᱢᱮᱱᱟᱜ ᱛᱟᱢᱟ, ᱟᱹᱰᱤ ᱥᱚᱨᱚᱥ ᱜᱮ ᱢᱮᱱᱟᱜ ᱛᱟᱢᱟ᱾ ᱟᱨ ᱱᱚᱣᱟ ᱫᱷᱟᱹᱨᱛᱤ ᱴᱩᱰᱟᱹᱝ ᱡᱤᱭᱚᱱ ᱨᱮ ᱟᱢ ᱫᱚ ᱟᱹᱰᱤ ᱟᱭᱢᱟ ᱞᱮᱠᱟᱱᱟᱜ ᱢᱩᱥᱠᱤᱞᱟᱜ ᱠᱚ ᱠᱷᱚᱱ, ᱟᱹᱰᱤ ᱟᱭᱢᱟ ᱞᱮᱠᱟᱱᱟᱜ ᱛᱚᱱᱚᱞᱟᱜ ᱠᱚ ᱠᱷᱚᱱ ᱟᱢᱮᱢ ᱪᱷᱟᱰᱟᱣ ᱞᱮᱠᱟᱱ᱾ ᱟᱨ ᱥᱟᱹᱨᱤᱜᱮ ᱛᱤᱱᱨᱮ ᱟᱢ ᱞᱮ ᱵᱟᱰᱟᱭ ᱠᱮᱫ ᱢᱮᱭᱟ, ᱛᱤᱱᱨᱮ ᱟᱢ ᱞᱮ ᱩᱨᱩᱢ ᱠᱮᱫ ᱢᱮᱭᱟ ᱯᱨᱚᱵᱷᱩ, ᱟᱨ ᱟᱢᱨᱮᱱ ᱜᱤᱫᱽᱨᱟᱹ ᱞᱮ ᱦᱩᱭ ᱟᱠᱟᱱᱟ, ᱟᱨ ᱟᱢᱨᱮᱱ ᱜᱤᱫᱽᱨᱟᱹ ᱠᱚ ᱠᱟᱱ ᱜᱮᱭᱟᱞᱮ᱾ ᱟᱨ ᱚᱱᱟ ᱤᱭᱟᱹᱛᱮ ᱟᱢᱮᱢ ᱢᱮᱱᱮᱫ ᱠᱟᱱᱟ, ᱡᱩᱫᱤ ᱟᱯᱮ ᱫᱚ ᱤᱧᱨᱮᱱ ᱜᱤᱫᱽᱨᱟᱹ ᱠᱟᱱ ᱠᱷᱟᱱ ᱯᱮ, ᱤᱧ ᱴᱷᱮᱱ ᱥᱩᱨᱩᱜ ᱯᱮ, ᱤᱧ ᱥᱮᱣᱟᱣᱟᱹᱧ ᱯᱮ, ᱤᱧ ᱥᱟᱨᱦᱟᱣᱤᱧ ᱯᱮ, ᱤᱧ ᱚᱬᱦᱮᱧ ᱯᱮ ᱢᱮᱱᱛᱮ ᱟᱢᱮᱢ ᱢᱮᱱᱮᱫ ᱠᱟᱱᱟ᱾ ᱚᱱᱟᱛᱮ ᱯᱨᱚᱵᱷᱩ ᱤᱥᱚᱨ, ᱢᱤᱢᱤᱫ ᱜᱷᱟᱨᱚᱸᱡᱽ ᱠᱚ ᱛᱤᱱᱟᱹᱜ ᱫᱚ ᱯᱨᱚᱵᱷᱩ ᱟᱢ ᱨᱮ ᱯᱟᱹᱛᱭᱟᱹᱣ ᱟᱠᱟᱱ ᱠᱚ ᱜᱷᱟᱨᱚᱸᱡᱽ ᱟᱢᱟᱜ ᱛᱮᱞᱮ ᱡᱩᱢᱤᱫ ᱠᱟᱱᱟ, ᱡᱮᱢᱚᱱ ᱟᱢ ᱨᱮ ᱯᱨᱚᱵᱷᱩ ᱞᱚᱞᱚ ᱢᱚᱱᱮᱢ ᱮᱢᱟᱣ ᱞᱮᱭᱟ, ᱟᱢ ᱨᱮ ᱯᱨᱚᱵᱷᱩ ᱮᱵᱷᱮᱱ ᱢᱚᱱᱮᱢ ᱮᱢᱟᱣ ᱞᱮᱭᱟ, ᱟᱢ ᱨᱮ ᱡᱟᱜᱣᱟᱨ ᱢᱚᱱᱮᱢ ᱮᱢᱟᱣ ᱞᱮᱭᱟ, ᱟᱨ ᱟᱢ ᱨᱮ ᱵᱟᱹᱲᱛᱤ ᱥᱩᱨᱩᱜ ᱛᱮ ᱟᱢ ᱵᱟᱹᱲᱛᱤ ᱞᱮ ᱚᱬᱦᱮ ᱥᱟᱨᱦᱟᱣ ᱫᱟᱲᱮᱭᱟᱢ, ᱵᱟᱹᱲᱛᱤ ᱞᱮ ᱫᱮᱣᱟ ᱥᱮᱵᱟ ᱫᱟᱲᱮᱭᱟᱢ ᱯᱨᱚᱵᱷᱩ᱾ ᱚᱱᱟ ᱞᱟᱹᱜᱤᱫ ᱟᱢᱮᱢ ᱞᱟᱲᱪᱟᱲ ᱞᱮᱭᱟ ᱟᱨ ᱟᱢ ᱜᱚᱲᱚ ᱞᱮᱭᱟ᱾ ᱟᱨ ᱟᱢᱮᱢ ᱢᱮᱱᱮᱫ ᱠᱟᱱᱟ, ᱡᱩᱫᱤ ᱤᱧ ᱟᱯᱮ ᱥᱟᱹᱨᱤ ᱢᱚᱱ ᱛᱮᱯᱮ ᱵᱟᱰᱟᱭ ᱟᱠᱟᱫᱤᱧ ᱠᱷᱟᱱ, ᱥᱟᱹᱨᱤ ᱢᱚᱱ ᱛᱮ ᱟᱯᱮ ᱯᱮ ᱟᱸᱜᱚᱪ ᱟᱠᱟᱫᱤᱧ ᱠᱷᱟᱱ, ᱡᱮᱢᱚᱱ ᱚᱱᱟ ᱟᱯᱮ ᱯᱮ ᱵᱟᱰᱟᱭ ᱟᱠᱟᱫ, ᱟᱯᱮ ᱯᱮ ᱯᱟᱹᱛᱭᱟᱹᱣ ᱟᱠᱟᱱ, ᱚᱱᱮ ᱚᱱᱟ ᱯᱟᱹᱛᱭᱟᱹᱣ ᱫᱚ ᱢᱤᱫ ᱮᱴᱟᱜ ᱠᱚ ᱴᱷᱮᱱ ᱟᱯᱮ ᱡᱟᱹᱦᱤᱨ ᱯᱮ ᱢᱮᱱᱛᱮ᱾ ᱟᱨ ᱚᱱᱟᱛᱮ ᱟᱢᱮᱢ ᱢᱮᱱᱮᱫ ᱠᱟᱱᱟ, ᱥᱟᱹᱨᱤ ᱜᱮ ᱯᱨᱚᱵᱷᱩ, ᱮᱱᱛᱮ ᱢᱤᱫ ᱮᱴᱟᱜ ᱠᱚ ᱵᱟᱰᱟᱭ ᱦᱚᱪᱚ ᱯᱮ, ᱟᱨ ᱥᱟᱹᱨᱤ ᱜᱮ ᱯᱨᱚᱵᱷᱩ, ᱟᱞᱮᱭᱟᱜ ᱚᱱᱟ ᱥᱟᱹᱨᱤ ᱡᱤᱭᱚᱱ ᱠᱷᱮᱢᱟᱣ ᱨᱮ ᱟᱢ ᱟᱞᱮ ᱢᱤᱢᱤᱫ ᱠᱚᱢ ᱜᱚᱲᱚ ᱟᱞᱮ᱾ ᱟᱢ ᱨᱮ ᱚᱠᱟ ᱟᱥ ᱟᱨ ᱵᱷᱚᱨᱥᱟ ᱟᱢᱮ ᱮᱢ ᱠᱟᱣᱟᱫ ᱞᱮ, ᱚᱱᱟ ᱞᱮᱠᱟ ᱟᱞᱮᱭᱟᱜ ᱡᱤᱭᱚᱱ ᱠᱷᱮᱢᱟᱣ ᱨᱮ ᱡᱟᱣᱜᱮ ᱟᱢᱮᱢ ᱟᱹᱭᱩᱨ ᱞᱮᱭᱟ, ᱡᱟᱣᱜᱮ ᱟᱢᱮᱢ ᱜᱚᱲᱚ ᱞᱮᱭᱟ, ᱟᱨ ᱟᱢᱟᱜ ᱵᱷᱟᱹᱜᱤ ᱥᱚᱢᱵᱟᱫ ᱠᱚ ᱡᱮᱢᱚᱱ ᱢᱤᱫ ᱮᱴᱟᱜ ᱠᱚ ᱡᱮᱢᱚᱱ ᱞᱮ ᱵᱟᱰᱟᱭ ᱦᱚᱪᱚ ᱫᱟᱲᱮᱭᱟᱠᱚ, ᱟᱨ ᱩᱱᱠᱩ ᱦᱚᱸ ᱟᱢ ᱨᱮᱱ ᱦᱚᱯᱚᱱ ᱟᱨ ᱦᱚᱯᱚᱱ ᱮᱨᱟ ᱠᱚ ᱧᱩᱢᱩᱜᱚᱜ, ᱟᱢ ᱨᱮ ᱵᱟᱧᱪᱟᱣ ᱟᱠᱟᱱ ᱡᱤᱭᱚᱱ ᱩᱱᱠᱩ ᱡᱮᱢᱚᱱ ᱠᱚ ᱠᱷᱮᱢᱟᱣ ᱫᱟᱲᱮᱭᱟᱜ, ᱚᱱᱟ ᱞᱟᱹᱜᱤᱫ ᱟᱢ ᱴᱷᱮᱱ ᱞᱮ ᱡᱤᱢᱟᱹᱭᱮᱫ ᱠᱚ ᱠᱟᱱᱟ᱾ ᱟᱞᱮᱭᱟᱜ ᱠᱚᱭᱡᱚᱝ ᱠᱚ ᱯᱨᱚᱵᱷᱩ ᱟᱢᱮᱢ ᱟᱸᱡᱚᱢ ᱠᱟᱛᱟ ᱞᱮᱭᱟ, ᱟᱞᱮᱭᱟᱜ ᱚᱠᱟ ᱯᱟᱹᱛᱭᱟᱹᱣ ᱠᱟᱱ ᱯᱨᱚᱵᱷᱩ, ᱚᱱᱟ ᱯᱟᱹᱛᱭᱟᱹᱣ ᱨᱮ ᱯᱨᱚᱵᱷᱩ ᱟᱢ ᱜᱮᱢ ᱫᱟᱲᱮ ᱦᱚᱪᱚ ᱞᱮᱭᱟ, ᱟᱨ ᱡᱮᱢᱚᱱ ᱟᱢᱟᱜ ᱥᱟᱹᱨᱤ ᱯᱟᱹᱛᱭᱟᱹᱣ ᱞᱮᱠᱟ ᱚᱠᱟ ᱟᱢᱮᱢ ᱮᱢ ᱟᱠᱟᱣᱟᱫ ᱞᱮ, ᱚᱱᱟ ᱞᱮᱠᱟ ᱟᱞᱮᱭᱟᱜ ᱡᱤᱭᱚᱱ ᱡᱮᱢᱚᱱ ᱞᱮ ᱠᱷᱮᱢᱟᱣ ᱫᱟᱲᱮᱭᱟᱜ᱾ ᱱᱤᱡᱮᱨ ᱯᱟᱹᱛᱭᱟᱹᱣ ᱠᱚ ᱯᱨᱚᱵᱷᱩ ᱟᱢᱮᱢ ᱚᱪᱚᱜ ᱜᱤᱰᱤ ᱠᱟᱛᱟ ᱞᱮᱭᱟ, ᱟᱨ ᱟᱢ ᱨᱮ ᱟᱞᱮᱭᱟᱜ ᱯᱟᱹᱛᱭᱟᱹᱣ ᱠᱚᱢ ᱩᱨᱤᱡ ᱠᱟᱛᱟ ᱞᱮᱭᱟ, ᱟᱢ ᱨᱮᱢ ᱠᱮᱴᱮᱡ ᱠᱟᱛᱟ ᱞᱮᱭᱟ, ᱟᱨ ᱟᱢ ᱨᱮ ᱨᱮᱦᱮᱫ ᱟᱠᱟᱱ, ᱡᱟᱢᱟᱲ ᱟᱠᱟᱱ ᱡᱮᱢᱚᱱ ᱡᱟᱣᱜᱮ ᱟᱢ ᱨᱮᱞᱮ ᱛᱟᱦᱮᱱ ᱛᱮ, ᱡᱮᱢᱚᱱ ᱯᱨᱚᱵᱷᱩ ᱟᱢ ᱞᱮ ᱮ ᱵᱟᱵᱟ, ᱟᱨᱦᱚᱸ ᱯᱨᱚᱵᱷᱩ ᱟᱞᱮᱭᱟᱜ ᱡᱤᱭᱚᱱ ᱠᱚ ᱯᱨᱚᱵᱷᱩ ᱟᱢᱟᱜ ᱛᱤᱨᱮ ᱡᱤᱢᱟᱹᱭᱮᱫ ᱠᱟᱱᱟ᱾ ᱢᱤᱢᱤᱫ ᱯᱟᱹᱛᱭᱟᱹᱣ ᱟᱠᱟᱱ ᱜᱷᱟᱨᱚᱸᱡᱽ ᱡᱤᱭᱚᱱ ᱠᱚ ᱯᱨᱚᱵᱷᱩ, ᱫᱤᱥᱚᱢ ᱫᱤᱥᱚᱢ ᱨᱮ ᱢᱮᱱᱟᱜ ᱞᱮ, ᱴᱷᱟᱹᱭ ᱴᱷᱟᱹᱭ ᱨᱮ ᱢᱮᱱᱟᱜ ᱞᱮ, ᱡᱟᱭᱜᱟ ᱡᱟᱭᱜᱟ ᱨᱮ ᱢᱮᱱᱟᱜ ᱞᱮ ᱯᱨᱚᱵᱷᱩ, ᱥᱟᱹᱨᱤᱜᱮ ᱢᱤᱢᱤᱫ ᱜᱷᱟᱨᱚᱸᱡᱽ ᱨᱮᱱ ᱠᱚ ᱴᱷᱮᱱ ᱟᱢ ᱥᱩᱨ ᱨᱮᱢ ᱛᱟᱦᱮᱱᱟ᱾ ᱢᱤᱢᱤᱫ ᱜᱷᱟᱨᱚᱸᱡᱽ ᱨᱮᱱ ᱠᱚ ᱯᱨᱚᱵᱷᱩ ᱟᱢ ᱨᱮ ᱡᱟᱢᱟᱲ ᱟᱠᱟᱱ ᱛᱟᱦᱮᱱ ᱞᱟᱹᱜᱤᱫ ᱟᱢ ᱨᱮ ᱥᱩᱨᱩᱜ ᱠᱟᱱ ᱦᱚᱲ ᱟᱢᱮᱢ ᱦᱩᱭ ᱦᱚᱪᱚ ᱞᱮᱭᱟ᱾ ᱟᱨ ᱡᱟᱣᱜᱮ ᱟᱢ ᱨᱮ ᱯᱨᱚᱵᱷᱩ ᱡᱮᱢᱚᱱ ᱠᱚᱭ ᱡᱚᱝ ᱛᱮ ᱟᱢ ᱨᱮ ᱫᱮᱣᱟ ᱥᱮᱵᱟᱣᱟᱢ ᱞᱟᱹᱜᱤᱫ ᱦᱚᱸ ᱯᱨᱚᱵᱷᱩ ᱟᱞᱮᱭᱟᱜ ᱡᱤᱭᱚᱱ ᱠᱷᱮᱢᱟᱣ ᱨᱮ ᱡᱟᱣᱜᱮ ᱟᱢᱮᱢ ᱟᱹᱭᱩᱨ ᱞᱮᱭᱟ ᱟᱨ ᱡᱟᱣᱜᱮ ᱟᱢᱮᱢ ᱜᱚᱲᱚ ᱞᱮᱭᱟ ᱯᱨᱚᱵᱷᱩ᱾ ᱦᱮᱸ ᱯᱨᱚᱵᱷᱩ, ᱢᱤᱢᱤᱫ ᱵᱤᱥᱣᱟᱹᱥᱤ ᱜᱷᱟᱨᱚᱸᱡᱽ ᱨᱮᱱ ᱜᱤᱫᱽᱨᱟᱹ ᱠᱚ ᱛᱮᱦᱮᱧ ᱟᱢ ᱴᱷᱮᱱ ᱞᱮ ᱡᱤᱢᱟᱹᱭᱮᱫ ᱠᱚ ᱠᱟᱱᱟ, ᱡᱮᱢᱚᱱ ᱫᱷᱚᱨᱚᱢ ᱡᱤᱭᱚᱱ ᱨᱮ ᱯᱨᱚᱵᱷᱩ ᱩᱱᱠᱩ ᱞᱮ ᱦᱟᱨᱟ ᱫᱟᱲᱮᱭᱟᱠᱚ᱾ ᱮᱱᱛᱮ ᱯᱨᱚᱵᱷᱩ ᱞᱮ ᱧᱮᱞᱮᱫ ᱠᱟᱱᱟ ᱟᱨ ᱞᱮ ᱟᱹᱨᱤ ᱵᱟᱸᱫᱤᱭᱮᱫ ᱠᱟᱱᱟ, ᱮᱱᱛᱮ ᱫᱷᱟᱹᱨᱛᱤ ᱫᱚ ᱥᱟᱭᱛᱟᱱ ᱜᱚᱵᱚᱞ ᱨᱮ ᱜᱤᱛᱤᱡ ᱟᱠᱟᱱᱟ, ᱥᱮ ᱱᱚᱣᱟ ᱫᱷᱟᱹᱨᱛᱤ ᱫᱚ ᱥᱟᱭᱛᱟᱱ ᱜᱚᱵᱚᱞ ᱨᱮ ᱢᱮᱱᱟᱜᱼᱟ᱾ ᱟᱨ ᱡᱮᱢᱚᱱ ᱚᱱᱟ ᱥᱟᱭᱛᱟᱱ ᱨᱮᱭᱟᱜ ᱛᱚᱱᱚᱞ ᱠᱷᱚᱱ ᱯᱨᱚᱵᱷᱩ ᱢᱤᱢᱤᱫ ᱟᱢᱨᱮᱱ ᱜᱤᱫᱽᱨᱟᱹ ᱠᱚᱢ ᱪᱷᱟᱰᱟᱣ ᱠᱚᱣᱟ ᱯᱨᱚᱵᱷᱩ, ᱟᱨ ᱚᱱᱟ ᱛᱚᱱᱚᱞ ᱠᱷᱚᱱ ᱟᱢᱮᱢ ᱨᱟᱲᱟ ᱠᱚᱣᱟ᱾ ᱟᱨ ᱡᱮᱢᱚᱱ ᱯᱨᱚᱵᱷᱩ ᱟᱢ ᱨᱮ, ᱟᱢᱟᱜ ᱥᱟᱹᱨᱤᱭᱟᱜ ᱨᱮ ᱯᱨᱚᱵᱷᱩ ᱟᱢ ᱩᱱᱠᱩᱢ ᱥᱚᱱᱚᱛ ᱠᱚᱣᱟ, ᱟᱢᱟᱜ ᱥᱟᱹᱨᱤᱭᱟᱜ ᱰᱟᱦᱟᱨ ᱨᱮ ᱩᱱᱠᱩ ᱟᱢᱮᱢ ᱟᱹᱭᱩᱨ ᱠᱚᱣᱟ, ᱟᱨ ᱚᱱᱠᱟᱛᱮ ᱡᱮᱢᱚᱱ ᱯᱨᱚᱵᱷᱩ ᱟᱢ ᱨᱮ ᱵᱟᱧᱪᱟᱣ ᱟᱠᱟᱱ ᱡᱤᱭᱚᱱ ᱠᱚ ᱠᱷᱮᱢᱟᱣ ᱫᱟᱲᱮᱭᱟᱜ, ᱚᱱᱟ ᱞᱟᱹᱜᱤᱫ ᱯᱨᱚᱵᱷᱩ ᱟᱢ ᱴᱷᱮᱱ ᱞᱮ ᱡᱤᱢᱟᱹᱭᱮᱫ ᱠᱚ ᱠᱟᱱᱟ᱾ ᱟᱨ ᱛᱤᱱᱟᱹᱜ ᱫᱚ ᱟᱢ ᱴᱷᱮᱱ ᱵᱟᱠᱚ ᱥᱩᱨ ᱫᱟᱲᱮᱭᱟᱜ ᱠᱟᱱ, ᱛᱮᱦᱮᱧ ᱥᱟᱹᱨᱤᱜᱮ ᱟᱢᱨᱮᱱ ᱯᱟᱹᱛᱭᱟᱹᱨ ᱜᱤᱫᱽᱨᱟᱹ ᱠᱚ ᱚᱠᱚᱭ ᱫᱚ ᱫᱷᱟᱹᱨᱛᱤ ᱨᱮᱭᱟᱜ ᱠᱟᱹᱢᱤ ᱠᱚᱨᱮ ᱚᱱᱮ ᱩᱱᱠᱩ ᱫᱚ ᱩᱡᱷᱟᱹᱲ ᱠᱚ ᱛᱟᱦᱮᱱ ᱠᱟᱱ, ᱟᱨ ᱥᱟᱹᱨᱤᱜᱮ ᱯᱨᱚᱵᱷᱩ ᱛᱤᱱᱟᱹᱜ ᱫᱚ ᱫᱷᱟᱹᱨᱛᱤ ᱨᱮᱭᱟᱜ ᱛᱚᱱᱚᱞ ᱨᱮ ᱩᱱᱠᱩ ᱛᱚᱞ ᱢᱮᱱᱟᱜ ᱠᱚ, ᱟᱢ ᱠᱷᱚᱱ ᱥᱟᱺᱜᱤᱧ ᱢᱮᱱᱟᱜ ᱠᱚ, ᱟᱢ ᱠᱷᱚᱱ ᱯᱷᱟᱨᱟᱠ ᱢᱮᱱᱟᱜ ᱠᱚ, ᱟᱢ ᱜᱮ ᱯᱨᱚᱵᱷᱩ ᱟᱢᱟᱜ ᱫᱟᱭᱟ ᱛᱮ ᱩᱱᱠᱩ ᱮᱢ ᱚᱨ ᱥᱩᱨ ᱠᱚᱣᱟ ᱟᱢ ᱴᱷᱮᱱ᱾ ᱟᱨ ᱡᱮᱢᱚᱱ ᱟᱢ ᱴᱷᱮᱱ ᱠᱚ ᱦᱤᱡᱩᱜ ᱛᱮ ᱡᱮᱢᱚᱱ ᱯᱨᱚᱵᱷᱩ ᱤᱥᱥᱚᱨ ᱟᱢᱟᱜ ᱥᱟᱹᱨᱤᱭᱟᱜ ᱩᱱᱠᱩ ᱠᱚ ᱵᱟᱰᱟᱭ ᱫᱟᱲᱮᱭᱟᱜ, ᱚᱱᱟ ᱞᱟᱹᱜᱤᱫ ᱟᱢ ᱴᱷᱮᱱ ᱞᱮ ᱡᱤᱢᱟᱹᱭᱮᱫ ᱠᱚ ᱠᱟᱱᱟ ᱯᱨᱚᱵᱷᱩ᱾ ᱟᱨ ᱥᱟᱱᱟᱢ ᱠᱚ ᱟᱢ ᱜᱚᱲᱚ ᱠᱚᱣᱟ, ᱛᱤᱱᱟᱹᱜ ᱫᱚ ᱨᱮᱸᱜᱮᱡ ᱱᱟᱪᱟᱨ ᱠᱚ ᱢᱮᱱᱟᱜ ᱠᱚ, ᱵᱟᱹᱠᱩᱲᱤᱡ ᱠᱚ, ᱱᱟᱱᱫᱟᱱ ᱠᱚ ᱢᱮᱱᱟᱜ ᱠᱚ, ᱡᱤᱢᱟᱹᱭᱮᱫ ᱠᱚ ᱠᱟᱱᱟ᱾ ᱟᱢ ᱜᱮ ᱵᱩᱫ ᱟᱹᱠᱤᱞ ᱠᱚᱢ ᱮᱢᱟᱣ ᱠᱚᱣᱟ, ᱚᱠᱟ ᱞᱮᱠᱟᱛᱮ ᱩᱱᱠᱩ ᱚᱱᱟ ᱨᱮᱸᱜᱮᱡ ᱫᱚᱥᱟ ᱠᱷᱚᱱ, ᱚᱱᱟ ᱱᱟᱪᱟᱨ ᱫᱚᱥᱟ ᱠᱷᱚᱱ ᱩᱱᱠᱩ ᱠᱚ ᱪᱷᱟᱰᱟᱣ ᱫᱟᱲᱮᱭᱟᱜᱼᱟ, ᱩᱱᱠᱩ ᱚᱱᱟ ᱛᱚᱱᱚᱞ ᱠᱷᱚᱱ ᱠᱚ ᱨᱩᱠᱷᱤᱭᱟᱹ ᱫᱟᱲᱮᱭᱟᱜᱼᱟ᱾ ᱚᱱᱟ ᱞᱟᱹᱜᱤᱫ ᱵᱩᱫ ᱟᱹᱠᱤᱞ ᱮᱢᱚᱜ ᱤᱡ ᱟᱢ ᱠᱟᱱᱟᱢ ᱯᱨᱚᱵᱷᱩ, ᱟᱨ ᱚᱱᱟᱛᱮ ᱟᱢ ᱜᱮ ᱚᱱᱟ ᱵᱩᱫ ᱟᱹᱠᱤᱞ ᱮᱢᱟ ᱠᱚᱣᱟ, ᱟᱨ ᱟᱢ ᱜᱮ ᱚᱱᱟ ᱦᱩᱫᱤᱥ ᱵᱩᱫᱤᱥ ᱠᱚᱢ ᱮᱢᱟᱣ ᱠᱚᱣᱟ, ᱡᱮᱢᱚᱱ ᱯᱨᱚᱵᱷᱩ ᱫᱷᱟᱹᱨᱛᱤ ᱨᱮᱭᱟᱜ ᱡᱚᱛᱚ ᱞᱮᱠᱟᱱᱟᱜ ᱢᱩᱥᱠᱤᱞᱟᱜ ᱠᱷᱚᱱ ᱟᱢ ᱨᱩᱠᱷᱤᱭᱟᱹ ᱟᱠᱟᱢ ᱫᱚᱦᱚ ᱠᱟᱞᱮ ᱛᱮ, ᱡᱮᱢᱚᱱ ᱟᱢ ᱨᱮ ᱵᱟᱧᱪᱟᱣ ᱟᱠᱟᱱ ᱡᱤᱭᱚᱱ ᱠᱷᱮᱢᱟᱣ ᱛᱩᱞᱩᱡ ᱟᱢᱟᱜ ᱢᱚᱦᱤᱢᱟ ᱞᱮ ᱥᱚᱫᱚᱨ ᱫᱟᱲᱮᱭᱟᱛᱟᱢ᱾ ᱛᱤᱱᱟᱹᱜ ᱫᱚ ᱯᱨᱚᱵᱷᱩ ᱟᱸᱫᱷᱟ ᱯᱟᱹᱛᱭᱟᱹᱣ ᱨᱮ ᱢᱮᱱᱟᱜ ᱠᱚᱣᱟ, ᱟᱢ ᱠᱷᱚᱱ ᱥᱟᱺᱜᱤᱧ ᱢᱮᱱᱟᱜ ᱠᱚᱣᱟ, ᱟᱢ ᱵᱟᱝ ᱠᱟᱛᱮ ᱛᱮᱦᱮᱧ ᱫᱚ ᱯᱨᱚᱵᱷᱩ ᱮᱴᱟᱜ ᱦᱟᱜ ᱠᱚ ᱥᱮᱵᱟᱣᱟᱜ ᱠᱟᱱᱟ, ᱮᱴᱟᱜᱟᱜ ᱨᱮ ᱩᱱᱠᱩᱣᱟᱜ ᱯᱟᱹᱛᱭᱟᱹᱣ ᱢᱮᱱᱟᱜ ᱛᱟᱠᱚᱣᱟ, ᱚᱠᱟ ᱨᱮᱫᱚ ᱵᱟᱧᱪᱟᱣ ᱵᱟᱹᱱᱩᱜ, ᱚᱠᱟ ᱨᱮᱫᱚ ᱡᱤᱭᱚᱱ ᱵᱟᱹᱱᱩᱜ, ᱟᱨ ᱚᱠᱟ ᱨᱮᱫᱚ ᱯᱨᱚᱵᱷᱩ ᱚᱱᱮ ᱩᱱᱠᱩ ᱫᱚ ᱟᱠᱚ ᱡᱟᱦᱟᱱᱟᱜ ᱠᱷᱚᱱ ᱩᱱᱠᱩ ᱪᱷᱟᱰᱟᱣ ᱠᱚ ᱧᱟᱢ ᱫᱟᱲᱮᱭᱟᱜ, ᱚᱱᱠᱟᱱ ᱠᱷᱚᱱ ᱯᱨᱚᱵᱷᱩ ᱚᱱᱟ ᱛᱚᱱᱚᱞ ᱠᱷᱚᱱ ᱟᱢᱮᱢ ᱨᱩᱠᱷᱤᱭᱟᱹ ᱠᱚᱣᱟ᱾ ᱟᱨ ᱡᱮᱢᱚᱱ ᱟᱢ ᱥᱟᱹᱨᱤ ᱤᱥᱥᱚᱨ, ᱮᱱᱛᱮ ᱟᱢ ᱜᱮ ᱥᱤᱨᱡᱟᱹᱣᱤᱡ ᱤᱥᱥᱚᱨ ᱠᱟᱱᱟᱢ, ᱮᱠᱮᱱ ᱥᱤᱨᱡᱟᱹᱣᱤᱡ ᱢᱚᱛᱚᱡ ᱫᱚ ᱵᱟᱝ, ᱢᱮᱱᱠᱷᱟᱱ ᱵᱟᱧᱪᱟᱣᱤᱡ ᱤᱥᱥᱚᱨ ᱦᱚᱸ ᱠᱟᱱᱟᱢ᱾ ᱚᱱᱟᱛᱮ ᱯᱨᱚᱵᱷᱩ, ᱡᱮᱢᱚᱱ ᱢᱤᱢᱤᱫ ᱯᱟᱹᱛᱭᱟᱹᱣ ᱨᱮ ᱢᱮᱱᱟᱜ ᱠᱚ, ᱩᱱᱠᱩ ᱦᱚᱸ ᱟᱢ ᱴᱷᱮᱱ ᱞᱮ ᱡᱤᱢᱟᱹᱭᱮᱫ ᱠᱚ ᱠᱟᱱᱟ᱾ ᱩᱱᱠᱩ ᱟᱠᱚᱣᱟᱜ ᱯᱟᱹᱛᱭᱟᱹᱣ ᱠᱷᱚᱱ ᱯᱨᱚᱵᱷᱩ ᱥᱟᱹᱨᱤ ᱯᱟᱹᱛᱭᱟᱹᱣ ᱨᱮ ᱩᱱᱠᱩ ᱟᱢᱮᱢ ᱟᱹᱜᱩ ᱠᱚᱣᱟ᱾ ᱟᱨ ᱚᱱᱟ ᱞᱟᱹᱜᱤᱫ ᱟᱢᱨᱮᱱ ᱦᱚᱲ ᱠᱚᱭᱮᱢ ᱠᱩᱞ ᱠᱚᱣᱟ᱾ ᱮᱱᱛᱮ ᱟᱢᱮᱢ ᱢᱮᱱᱮᱫ ᱠᱟᱱᱟ, ᱮᱱᱛᱮ ᱜᱚᱴᱟ ᱫᱷᱟᱹᱨᱛᱤ ᱨᱮ ᱪᱟᱞᱟᱜ ᱯᱮ, ᱤᱧᱟᱹᱜ ᱵᱷᱟᱹᱜᱤ ᱥᱚᱢᱵᱟᱫ ᱡᱟᱹᱦᱤᱨ ᱟᱠᱚ ᱯᱮ, ᱟᱨ ᱩᱱᱠᱩ ᱥᱟᱹᱨᱤᱭᱟᱜ ᱵᱟᱰᱟᱭ ᱦᱚᱪᱚ ᱠᱚᱯᱮ, ᱟᱨ ᱚᱠᱟ ᱫᱷᱟᱹᱨᱛᱤ ᱨᱮᱭᱟᱜ ᱛᱚᱱᱚᱞ ᱠᱟᱱ, ᱚᱱᱟ ᱛᱚᱱᱚᱞ ᱠᱷᱚᱡ ᱦᱚᱸ ᱩᱱᱠᱩ ᱟᱯᱮ ᱪᱷᱟᱰᱟᱣ ᱠᱚᱯᱮ ᱢᱮᱱᱛᱮ᱾ ᱚᱱᱟᱛᱮ ᱯᱨᱚᱵᱷᱩ ᱤᱥᱥᱚᱨ, ᱟᱢᱨᱮᱱ ᱜᱤᱫᱽᱨᱟᱹ ᱠᱚ ᱛᱮᱦᱮᱧ ᱟᱢ ᱴᱷᱮᱱ ᱞᱮ ᱦᱮᱡ ᱥᱩᱨ ᱟᱠᱟᱱᱟ᱾ ᱟᱢ ᱜᱮ ᱚᱱᱟ ᱦᱩᱫᱤᱥ ᱵᱩᱸᱫᱤᱥ ᱵᱩᱫ ᱟᱹᱠᱤᱞ ᱠᱚᱢ ᱮᱢᱟᱣ ᱞᱮ ᱛᱮ, ᱡᱮᱢᱚᱱ ᱚᱱᱟ ᱥᱮᱫ ᱞᱮᱠᱟᱛᱮ ᱢᱤᱢᱤᱫ ᱠᱚ ᱯᱨᱚᱵᱷᱩ ᱞᱮ ᱨᱟᱠᱟᱵ ᱫᱟᱲᱮᱭᱟᱠᱚ, ᱢᱤᱢᱤᱫ ᱠᱚ ᱡᱮᱢᱚᱱ ᱟᱢ ᱨᱮᱞᱮ ᱟᱹᱜᱩ ᱫᱟᱲᱮᱭᱟᱠᱚ, ᱟᱨ ᱟᱠᱚᱣᱟᱜ ᱢᱩᱥᱠᱤᱞ ᱫᱚᱥᱟ ᱠᱷᱚᱱ, ᱞᱟᱪᱟᱨ ᱫᱚᱥᱟ ᱠᱷᱚᱱ ᱯᱨᱚᱵᱷᱩ, ᱟᱨ ᱩᱱᱠᱩᱣᱟᱜ ᱟᱸᱫᱷᱟ ᱯᱟᱹᱛᱭᱟᱹᱣ ᱠᱚ ᱠᱷᱚᱱ ᱡᱮᱢᱚᱱ ᱩᱱᱠᱩ ᱠᱚ ᱨᱩᱠᱷᱤᱭᱟᱹ ᱫᱟᱲᱮᱭᱟᱜ᱾ ᱦᱮ ᱵᱟᱵᱟ, ᱟᱢ ᱴᱷᱮᱱ ᱞᱮ ᱠᱚᱭ ᱡᱚᱝ ᱠᱟᱱᱟ ᱱᱤᱭᱟᱹ ᱚᱠᱛᱮ ᱨᱮ ᱯᱨᱚᱵᱷᱩ᱾ ᱥᱟᱹᱨᱤᱜᱮ ᱱᱚᱣᱟ ᱡᱩᱢ ᱦᱚᱛᱮᱛᱮ ᱟᱞᱮ ᱫᱚ ᱟᱭᱢᱟ ᱡᱟᱭᱜᱟ ᱨᱮ ᱯᱨᱚᱵᱷᱩ, ᱱᱮᱯᱟᱞ ᱨᱮᱱ, ᱤᱱᱰᱤᱭᱟ ᱨᱮᱱ, ᱟᱨ ᱵᱟᱝᱞᱟᱫᱮᱥ ᱨᱮᱱ, ᱟᱨ ᱡᱟᱦᱟᱸ ᱡᱟᱭᱜᱟ ᱠᱚᱨᱮ, ᱫᱤᱥᱚᱢ ᱠᱚᱨᱮ ᱠᱷᱚᱱ ᱥᱮᱬᱟᱣ ᱟᱠᱟᱱ ᱥᱟᱱᱟᱢ ᱠᱚ ᱯᱨᱚᱵᱷᱩ ᱟᱢ ᱴᱷᱮᱱ ᱞᱮ ᱱᱮᱦᱚᱨᱚᱜ ᱠᱟᱱᱟ᱾ ᱟᱞᱮᱭᱟᱜ ᱠᱚᱭ ᱡᱚᱝ ᱞᱮ ᱥᱟᱢᱟᱝ ᱠᱟᱫᱟ, ᱟᱞᱮᱭᱟᱜ ᱠᱚᱭ ᱡᱚᱝ ᱨᱮᱭᱟᱜ ᱨᱚᱲ ᱨᱩᱣᱟᱹᱲ ᱠᱚ ᱯᱨᱚᱵᱷᱩ ᱟᱢ ᱮᱢᱟᱣ ᱞᱮᱭᱟ᱾ ᱱᱤᱭᱟᱹ ᱚᱠᱛᱮ ᱨᱮ ᱟᱢ ᱴᱷᱮᱱ ᱞᱮ ᱡᱤᱢᱟᱹᱣ ᱠᱟᱱᱟ᱾ ᱱᱤᱭᱟᱹ ᱦᱩᱰᱤᱧ ᱠᱚᱭ ᱟᱸᱡᱚᱢ ᱢᱮ, ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱟᱹᱰᱤ ᱥᱟᱨᱦᱟᱣ ᱢᱚᱦᱟᱥᱚᱭ, ᱢᱚᱡᱽ ᱜᱮᱢ ᱠᱚᱭ ᱠᱮᱫ ᱛᱟᱵᱚᱱᱟ᱾ ᱟᱨ ᱟᱵᱚᱣᱟᱜ ᱡᱟᱹᱨᱩᱲ ᱜᱮ ᱱᱤᱭᱟᱹ ᱠᱚᱭ ᱡᱚᱝ ᱤᱥᱚᱨ ᱵᱟᱵᱟᱭ ᱟᱸᱡᱚᱢᱮᱫ ᱠᱟᱱ ᱛᱟᱵᱚᱱᱟ, ᱟᱨ ᱡᱟᱹᱨᱩᱲ ᱜᱮ ᱩᱱᱤ ᱫᱚ ᱟᱵᱚᱭᱮ ᱦᱚᱨ ᱟᱵᱚᱱᱟ᱾ ᱟᱫᱚ ᱫᱮᱞᱟ ᱱᱤᱛᱚᱜ ᱟᱨᱦᱚᱸ ᱠᱚᱭ ᱡᱚᱝ ᱨᱮᱵᱚᱱ ᱪᱟᱞᱟᱜᱼᱟ, ᱵᱤᱥᱮᱥ ᱠᱟᱭᱛᱮ ᱯᱷᱤᱡᱤᱠᱮᱞ ᱥᱮ ᱢᱮᱛᱟᱜ ᱢᱮ ᱥᱟᱨᱤᱨᱤᱠ, ᱱᱤᱭᱟᱹ ᱦᱚᱲᱢᱚ ᱥᱮᱫ ᱛᱮᱱᱟᱜ ᱦᱚᱸ ᱡᱟᱹᱨᱩᱲᱟᱜ ᱟᱭᱢᱟ ᱰᱷᱮᱨ ᱢᱮᱱᱟᱜᱼᱟ, ᱟᱨ ᱱᱤᱭᱟᱹ ᱞᱟᱹᱜᱤᱫ ᱛᱮᱦᱚᱸ ᱠᱚᱭ ᱡᱚᱝ ᱡᱟᱹᱨᱩᱲ ᱢᱮᱱᱟᱜ ᱛᱟᱵᱚᱱᱟ᱾ ᱟᱫᱚ ᱫᱮᱞᱟ ᱱᱤᱭᱟᱹ ᱵᱟᱵᱚᱛ ᱨᱮᱵᱚᱱ ᱠᱚᱭᱟ, ᱢᱤᱫᱴᱮᱱ ᱵᱟᱨᱭᱟᱧ ᱞᱟᱹᱭ ᱛᱟᱵᱚᱱᱟ, ᱟᱨ ᱤᱱᱟᱹ ᱛᱟᱭᱱᱚᱢ ᱡᱚᱛᱚ ᱦᱚᱲ ᱵᱚᱱ ᱠᱚᱭᱟ, ᱟᱨ ᱢᱩᱪᱟᱹᱫ ᱨᱮ ᱤᱱᱰᱤᱭᱟ ᱠᱷᱚᱱ ᱦᱟᱸᱜ ᱡᱟᱦᱟᱸᱭ ᱢᱤᱫ ᱦᱚᱲ ᱥᱟᱶᱛᱮ ᱟᱢᱮᱱ ᱵᱚᱱ ᱨᱚᱲᱟ᱾ ᱟᱫᱚᱧ ᱞᱟᱹᱭᱮᱫ ᱠᱟᱱ ᱛᱟᱵᱚᱱᱟ, ᱱᱤᱯᱩᱴ ᱦᱚᱲᱢᱚ, ᱡᱟᱹᱨᱩᱲ ᱜᱮ ᱟᱵᱚᱣᱟᱜ ᱢᱤᱫᱴᱮᱱ ᱢᱚᱡᱽ ᱦᱚᱲᱢᱚ ᱛᱟᱦᱮᱱ ᱫᱚᱨᱠᱟᱨ ᱠᱟᱱᱟ᱾ ᱟᱵᱚ ᱦᱚᱲ ᱦᱚᱯᱚᱱ ᱠᱚ ᱡᱮᱢᱚᱱ ᱨᱩᱣᱟᱹ ᱦᱟᱹᱥᱩ ᱠᱷᱚᱱ ᱠᱚ ᱪᱷᱟᱰᱟᱜ, ᱟᱨ ᱜᱤᱫᱽᱨᱟᱹ ᱠᱚ ᱡᱮᱢᱚᱱ ᱫᱟᱲᱮ ᱡᱚᱢᱟᱜ ᱠᱚ ᱧᱟᱢ᱾ ᱥᱟᱹᱨᱤᱱᱟᱜ ᱱᱤᱭᱟᱹ ᱫᱚ ᱟᱹᱰᱤ ᱡᱟᱹᱨᱩᱲ ᱜᱮᱭᱟ, ᱨᱩᱣᱟᱹ ᱦᱟᱹᱥᱩ ᱠᱷᱚᱱ ᱪᱷᱟᱰᱟᱜ ᱟᱨ ᱢᱤᱫᱴᱮᱱ ᱢᱚᱡᱟᱜ ᱡᱚᱢᱟᱜ ᱠᱚ ᱧᱟᱢ ᱛᱟᱵᱚᱱ᱾ ᱥᱟᱶᱛᱮ ᱥᱟᱯᱷᱟ ᱥᱟᱹᱯᱷᱤ, ᱥᱟᱯᱷᱟ ᱥᱟᱹᱯᱷᱤ ᱦᱚᱸ ᱟᱹᱰᱤ ᱡᱟᱹᱨᱩᱲ ᱜᱮᱭᱟ᱾ ᱦᱚᱲ ᱦᱚᱯᱚᱱ ᱠᱚ ᱱᱤᱡᱟᱜ ᱦᱚᱲᱢᱚ ᱡᱟᱛᱮ ᱢᱚᱡᱽ ᱛᱮᱵᱚᱱ ᱫᱚᱦᱚ ᱫᱟᱲᱮᱭᱟ ᱛᱟᱵᱚᱱ, ᱡᱮᱢᱚᱱ ᱥᱟᱯᱷᱟ ᱥᱟᱹᱯᱷᱤ ᱵᱚᱱ ᱛᱟᱦᱮᱱ᱾ ᱟᱨᱦᱚᱸ ᱚᱱᱠᱟᱜᱮ ᱡᱮ ᱠᱟᱹᱢᱤ ᱠᱚᱨᱮ ᱵᱷᱚᱨ, ᱦᱚᱲ ᱦᱚᱯᱚᱱ ᱠᱚ ᱵᱟᱦᱨᱮ ᱠᱟᱹᱢᱤ ᱵᱟᱝ ᱪᱟᱞᱟᱣ ᱠᱟᱛᱮ ᱟᱠᱚᱣᱟᱜ ᱡᱟᱜᱟ ᱡᱩᱢᱤ ᱨᱮᱜᱮ ᱡᱩᱫᱤ ᱠᱚ ᱠᱷᱟᱴᱟᱣ ᱞᱮᱱ ᱛᱟᱵᱚᱱ ᱠᱷᱟᱱ, ᱛᱚᱵᱮ ᱫᱚ ᱥᱟᱹᱨᱤᱜᱮ ᱚᱸᱰᱮ ᱠᱷᱚᱱ ᱜᱮ ᱟᱭᱢᱟ ᱰᱷᱮᱨ ᱟᱨᱡᱟᱣ ᱫᱚ ᱦᱩᱭ ᱫᱟᱲᱮᱭᱟᱜᱼᱟ᱾ ᱟᱫᱚ ᱤᱥᱚᱨ ᱵᱟᱵᱟ ᱡᱟᱛᱮ ᱜᱚᱲᱚ ᱟᱵᱚᱱ ᱟᱨ ᱟᱯᱱᱟᱨᱟᱜ ᱡᱟᱜᱟ ᱡᱩᱢᱤ ᱨᱮ ᱠᱷᱟᱴᱟᱣ ᱠᱟᱛᱮ ᱜᱮ ᱡᱟᱛᱮ ᱢᱤᱫᱴᱮᱱ ᱢᱚᱡᱟᱜ ᱚᱸᱰᱮ ᱠᱷᱚᱱ ᱵᱚᱱ ᱟᱨᱡᱟᱣ ᱫᱟᱲᱮᱭᱟᱜ, ᱟᱨ ᱚᱱᱟ ᱞᱟᱹᱜᱤᱫ ᱛᱮ ᱵᱚᱱ ᱠᱚᱭ ᱡᱚᱝᱟ᱾ ᱤᱱᱟᱹ ᱥᱟᱶᱛᱮ ᱵᱚᱱ ᱠᱚᱭ ᱡᱚᱝᱟ ᱟᱨᱦᱚᱸ ᱵᱩᱫ ᱟᱹᱠᱤᱞ, ᱦᱚᱲ ᱦᱚᱯᱚᱱ ᱠᱚ ᱡᱮᱢᱚᱱ ᱵᱩᱫ ᱟᱹᱠᱤᱞ ᱥᱮᱫ ᱛᱮᱠᱚ ᱞᱟᱦᱟᱜ ᱛᱟᱵᱚᱱ᱾ ᱱᱤᱭᱟᱹ ᱫᱚ ᱟᱹᱰᱤ ᱛᱮ ᱟᱹᱰᱤ ᱡᱟᱹᱨᱩᱲ ᱜᱮᱭᱟ᱾ ᱟᱵᱚ ᱦᱚᱲ ᱫᱚ ᱵᱩᱫ ᱟᱹᱠᱤᱞ ᱨᱮᱭᱟᱜ ᱟᱹᱰᱤ ᱛᱮ ᱡᱟᱹᱨᱩᱲ ᱢᱮᱱᱟᱜ ᱛᱟᱵᱚᱱᱟ᱾ ᱟᱫᱚ ᱱᱤᱭᱟᱹ ᱞᱟᱹᱜᱤᱫ ᱦᱚᱸᱵᱚᱱ ᱠᱚᱭᱟ ᱡᱟᱛᱮ ᱤᱥᱚᱨ ᱵᱟᱵᱟ ᱟᱵᱚ ᱵᱩᱫ ᱟᱹᱠᱤᱞ ᱛᱮᱭ ᱯᱮᱨᱮᱡ ᱵᱚᱱ᱾ ᱥᱟᱶᱛᱮ ᱵᱚᱱ ᱠᱚᱭ ᱡᱚᱝᱟ ᱱᱤᱯᱷᱩᱴ ᱡᱤᱭᱚᱱ ᱨᱮᱭᱟᱜ ᱱᱚᱢᱩᱱᱟ᱾ ᱢᱮᱛᱟᱜ ᱢᱮ, ᱵᱤᱥᱣᱟᱹᱥᱤ ᱠᱚ ᱱᱤᱯᱷᱩᱴ ᱡᱤᱭᱚᱱ ᱨᱮᱭᱟᱜ ᱱᱚᱢᱩᱱᱟ ᱠᱚ ᱵᱮᱱᱟᱜ᱾ ᱱᱤᱭᱟᱹ ᱫᱚ ᱟᱹᱰᱤ ᱜᱮ ᱡᱟᱹᱨᱩᱲ ᱜᱮᱭᱟ᱾ ᱱᱤᱭᱟᱹ ᱞᱟᱹᱜᱤᱫ ᱦᱚᱸ ᱵᱤᱥᱮᱥ ᱠᱟᱭᱛᱮ ᱵᱚᱱ ᱠᱚᱭ ᱡᱚᱝᱟ᱾ ᱟᱨ ᱤᱱᱟᱹ ᱥᱟᱶᱛᱮ ᱵᱚᱱ ᱠᱚᱭ ᱡᱚᱝᱟ ᱡᱮ ᱨᱩᱣᱟᱹ ᱦᱟᱹᱥᱩ ᱵᱟᱵᱚᱛ ᱨᱮ ᱡᱟᱜᱽᱣᱟᱨ᱾ ᱦᱚᱲ ᱦᱚᱯᱚᱱ ᱠᱚ ᱨᱩᱣᱟᱹ ᱦᱟᱹᱥᱩ ᱵᱟᱵᱚᱛ ᱛᱮᱠᱚ ᱡᱟᱜᱽᱣᱟᱨ ᱫᱟᱲᱮᱭᱟᱜ ᱟᱨ ᱚᱱᱟ ᱠᱚ ᱠᱷᱚᱱ ᱵᱟᱧᱪᱟᱣ ᱨᱮᱭᱟᱜ ᱡᱟᱱᱠᱟᱨᱤ ᱛᱟᱦᱮᱱ ᱛᱮ ᱨᱩᱣᱟᱹ ᱠᱷᱚᱱ ᱠᱚ ᱨᱩᱠᱷᱤᱭᱟᱹ ᱠᱚ ᱛᱟᱦᱮᱱ᱾ ᱱᱤᱭᱟᱹ ᱫᱚ ᱥᱟᱹᱨᱤᱜᱮ ᱟᱹᱰᱤ ᱡᱟᱹᱨᱩᱲ ᱜᱮᱭᱟ᱾ ᱟᱭᱢᱟ ᱰᱷᱮᱨ ᱡᱤᱱᱤᱥ ᱢᱮᱱᱟᱜᱼᱟ ᱚᱠᱟ ᱫᱚ ᱵᱟᱰᱟᱭ ᱵᱟᱹᱱᱩᱜ ᱛᱟᱵᱚᱱᱟ, ᱟᱹᱰᱤ ᱥᱟᱫᱷᱟᱨᱚᱱ ᱡᱤᱱᱤᱥ ᱠᱚ ᱢᱮᱱᱟᱜᱼᱟ᱾ ᱯᱟᱥᱮᱡ ᱚᱲᱟᱜ ᱠᱚᱨᱮ ᱦᱚᱸ ᱚᱱᱠᱟᱱᱟᱜ ᱡᱤᱱᱤᱥ, ᱨᱩᱣᱟᱹ ᱦᱩᱭ ᱞᱮᱱᱠᱷᱟᱱ ᱯᱟᱥᱮᱡ ᱪᱤᱠᱤᱛᱥᱟ ᱦᱩᱭ ᱫᱟᱲᱮᱭᱟᱜᱼᱟ ᱮᱢᱟᱱ ᱛᱮᱭᱟᱜ᱾ ᱟᱫᱚ ᱱᱤᱭᱟᱹ ᱠᱚ ᱵᱟᱵᱚᱛ ᱨᱮᱦᱚᱸ ᱡᱟᱛᱮ ᱡᱟᱜᱽᱨᱩᱠ ᱛᱟᱦᱮᱱ ᱠᱚ ᱟᱵᱚᱨᱮᱱ ᱥᱟᱱᱛᱟᱲ ᱵᱚᱭᱦᱟ ᱢᱤᱥᱨᱟ ᱠᱚ, ᱟᱨ ᱱᱤᱭᱟᱹ ᱠᱚ ᱥᱟᱱᱟᱢ ᱞᱟᱹᱜᱤᱫ ᱵᱚᱱ ᱠᱚᱭ ᱡᱚᱝᱟ᱾ ᱟᱫᱚ ᱱᱮᱦᱚᱨᱚᱜᱼᱟ, ᱫᱮᱞᱟ ᱡᱚᱛᱚ ᱦᱚᱲ ᱜᱮ ᱟᱱᱢᱤᱭᱩᱴ ᱠᱟᱛᱮ ᱵᱚᱱ ᱠᱚᱭᱟ, ᱟᱨ ᱢᱩᱪᱟᱹᱫ ᱨᱮ ᱤᱱᱰᱤᱭᱟ ᱠᱷᱚᱱ ᱡᱟᱦᱟᱸᱭ ᱢᱤᱫ ᱦᱚᱲ ᱥᱟᱶᱛᱮ ᱟᱵᱚ ᱡᱚᱛᱚ ᱦᱚᱲ ᱫᱚ ᱟᱢᱮᱱ ᱵᱚᱱ ᱨᱚᱲ ᱠᱮᱫ ᱜᱮ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱫᱟᱭᱟ ᱫᱩᱞᱟᱹᱲ ᱛᱮ ᱦᱟᱞᱮᱞᱩᱭᱟ᱾ ᱦᱟᱞᱮᱞᱩᱭᱟ᱾ ᱫᱷᱚᱱᱭᱚᱵᱟᱫ, ᱫᱷᱚᱱᱭᱚᱵᱟᱫ, ᱫᱷᱚᱱᱭᱚᱵᱟᱫ ᱯᱨᱚᱵᱷᱩ᱾ ᱫᱷᱚᱱᱭᱚᱵᱟᱫ ᱵᱟᱵᱟ, ᱱᱤᱭᱟᱹ ᱢᱚᱡᱽ ᱥᱚᱢᱚᱭ ᱞᱟᱹᱜᱤᱫ᱾ ᱫᱷᱚᱱᱭᱚᱵᱟᱫ᱾ ᱫᱷᱚᱱᱭᱚᱵᱟᱫ ᱟᱢᱟᱜ ᱫᱩᱞᱟᱹᱲ ᱞᱟᱹᱜᱤᱫ, ᱟᱢᱟᱜ ᱫᱟᱭᱟ ᱞᱟᱹᱜᱤᱫ᱾ ᱟᱢ ᱫᱚ ᱢᱟᱨᱟᱝ ᱜᱮ, ᱢᱟᱨᱟᱝ ᱜᱮ᱾ ᱚᱱᱟ ᱞᱟᱹᱜᱤᱫ ᱛᱮ ᱟᱹᱰᱤ ᱥᱟᱨᱦᱟᱣ᱾ ᱦᱮᱸ ᱵᱟᱵᱟ, ᱵᱤᱥᱮᱥ ᱠᱟᱭᱛᱮ ᱞᱮ ᱱᱮᱦᱚᱨᱚᱜ ᱢᱤᱫᱴᱮᱱ ᱢᱚᱡᱽ ᱦᱚᱲᱢᱚ ᱨᱮᱭᱟᱜ ᱫᱚ ᱥᱟᱹᱨᱤ ᱜᱮ ᱡᱟᱹᱨᱩᱲ ᱢᱮᱱᱟᱜᱼᱟ᱾ ᱢᱚᱡᱽ ᱦᱚᱲᱢᱚ ᱡᱩᱫᱤ ᱛᱟᱦᱮᱱᱟ, ᱢᱟᱨᱟᱝ ᱟᱨ ᱚᱱᱠᱟ ᱞᱮᱠᱟᱛᱮ ᱟᱭᱢᱟ ᱞᱮᱠᱟᱱᱟᱜ ᱟᱭᱢᱟ ᱨᱚᱠᱚᱢᱟᱜ ᱡᱟᱛᱮ ᱢᱤᱫᱴᱮᱱ ᱛᱟᱦᱮᱱ ᱨᱮᱭᱟᱜ ᱦᱚᱸ ᱟᱢ ᱴᱷᱮᱱ ᱪᱮᱫ ᱞᱟᱹᱜᱤᱫ ᱞᱮ ᱱᱮᱦᱚᱨᱚᱜ ᱟᱞᱮ ᱨᱮᱱ ᱦᱚᱯᱚᱱ ᱠᱚ ᱯᱨᱚᱵᱷᱩ, ᱢᱚᱡᱽ ᱛᱟᱦᱮᱱ ᱨᱮᱭᱟᱜ ᱟᱭᱢᱟ ᱨᱚᱠᱚᱢ ᱛᱮ ᱢᱤᱫ ᱨᱚᱠᱚᱢ ᱛᱮ ᱡᱟᱜᱣᱟᱨ ᱠᱚ ᱛᱟᱦᱮᱸ ᱫᱟᱲᱮᱭᱟᱜᱼᱟ᱾ ᱯᱨᱚᱵᱷᱩ ᱡᱤ, ᱠᱟᱹᱢᱤ ᱠᱚᱨᱮ ᱦᱚᱸ ᱵᱷᱚᱨᱫᱟᱱ ᱮᱢᱟ᱾ ᱦᱮᱸ ᱯᱨᱚᱵᱷᱩ ᱡᱤ, ᱟᱭᱢᱟ ᱚᱠᱛᱚ ᱫᱚ ᱟᱯᱱᱟᱨᱟᱜ ᱫᱟᱲᱮ ᱛᱮ ᱯᱨᱚᱵᱷᱩ ᱡᱤ ᱠᱩᱨᱩᱢᱩᱴᱩᱭᱮᱫ ᱠᱟᱱ ᱛᱟᱞᱮᱭᱟ᱾ ᱮᱱᱠᱷᱟᱱ ᱯᱨᱚᱵᱷᱩ ᱡᱤ ᱞᱮ ᱠᱷᱟᱱ ᱟᱫᱚ ᱚᱱᱟ ᱯᱟᱣᱟᱨ ᱞᱮ ᱧᱟᱢᱟ᱾ ᱟᱨᱦᱚᱸ ᱢᱚᱡᱽ ᱜᱮᱞᱮ ᱞᱟᱦᱟ ᱫᱟᱲᱮᱭᱟᱜᱼᱟ᱾ ᱵᱟᱵᱟ, ᱚᱱᱟ ᱞᱟᱹᱜᱤᱫ ᱛᱮ ᱟᱹᱰᱤ ᱥᱟᱨᱦᱟᱣ᱾ ᱟᱢᱜᱮ ᱵᱩᱫ ᱟᱹᱠᱤᱞ ᱟᱞᱮ ᱢᱮ, ᱡᱟᱛᱮ ᱢᱤᱫᱴᱮᱱ ᱢᱚᱡᱽ ᱟᱨᱡᱟᱣ ᱫᱟᱲᱮᱭᱟᱜ᱾ ᱦᱟᱞᱮᱞᱩᱭᱟ, ᱵᱟᱵᱟ᱾ ᱚᱱᱟ ᱦᱚᱸ ᱫᱟᱲᱮᱭᱟᱜ, ᱚᱱᱟ ᱞᱟᱹᱜᱤᱫ ᱞᱮ ᱱᱮᱦᱚᱨᱚᱜ ᱟᱞᱮ ᱛᱤᱱᱟᱹᱜ ᱥᱟᱱᱛᱟᱲ ᱱᱮᱦᱚᱨᱚᱜ ᱠᱟᱱᱟ ᱯᱨᱚᱵᱷᱩ ᱡᱤ᱾ ᱦᱮ ᱯᱨᱚᱵᱷᱩ, ᱟᱞᱮ ᱨᱮᱱ ᱟᱢ ᱴᱷᱮᱱ ᱨᱩᱣᱟᱹ ᱦᱟᱹᱥᱩ ᱵᱟᱵᱚᱛ ᱨᱮ ᱵᱤᱥᱮᱥ ᱡᱟᱱᱠᱟᱨᱤ ᱠᱚ ᱡᱩᱫᱤ ᱛᱟᱦᱮᱱ ᱛᱟᱞᱮ ᱠᱷᱟᱱ, ᱨᱟᱱ ᱦᱟᱛᱟᱣ ᱞᱮᱠᱷᱟᱱ ᱢᱚᱡᱽ ᱛᱟᱦᱮᱱᱟ᱾ ᱯᱨᱚᱵᱷᱩ ᱡᱤ, ᱚᱱᱟ ᱠᱚ ᱡᱟᱜᱽᱨᱩᱠᱛᱟ ᱛᱟᱦᱮᱱ ᱛᱟᱞᱮ ᱯᱨᱚᱵᱷᱩ ᱡᱤ᱾ ᱟᱢ ᱴᱷᱮᱱ ᱞᱮ ᱠᱚᱭᱮᱜ ᱠᱟᱱᱟ᱾ ᱫᱚ ᱟᱢ ᱨᱮᱜᱮ ᱯᱟᱹᱛᱭᱟᱹᱣ ᱢᱮᱱᱟᱜ ᱛᱟᱞᱮᱭᱟ, ᱟᱢ ᱜᱮ ᱟᱞᱮ ᱨᱮᱱ ᱦᱟᱨᱟ ᱵᱩᱨᱩ ᱟᱨ ᱚᱱᱠᱟ ᱞᱮᱠᱟ ᱜᱮ ᱯᱨᱚᱵᱷᱩ᱾ ᱦᱮᱸ ᱯᱨᱚᱵᱷᱩ, ᱡᱤᱭᱚᱱ ᱨᱮᱭᱟᱜ ᱚᱱᱟ ᱦᱩᱭᱩᱜ ᱠᱟᱱᱟ᱾ ᱱᱚᱣᱟ ᱛᱮᱞᱮ ᱡᱤᱢᱟᱹᱜ ᱠᱟᱱᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱤᱥᱚᱨ ᱵᱟᱵᱟ, ᱦᱚᱯᱚᱱ ᱢᱟᱱᱟ ᱡᱚᱦᱟᱨ ᱢᱟᱱᱟ ᱥᱚᱢᱚᱭ ᱞᱟᱹᱜᱤᱫ ᱛᱮ ᱯᱨᱚᱵᱷᱩ, ᱟᱨ ᱟᱞᱮ ᱦᱚᱲ ᱦᱚᱯᱚᱱ ᱠᱚ ᱞᱟᱹᱜᱤᱫ ᱯᱨᱚᱵᱷᱩ, ᱛᱮᱦᱮᱧ ᱚᱠᱟ ᱱᱚᱣᱟ ᱞᱮ ᱱᱤᱴ ᱟᱠᱟᱫ, ᱱᱚᱣᱟ ᱱᱤᱴ ᱟᱠᱟᱫ ᱥᱚᱢᱚᱭ ᱨᱮ ᱯᱨᱚᱵᱷᱩ, ᱟᱞᱮ ᱡᱩᱫᱟᱹ ᱡᱩᱫᱟᱹ ᱡᱟᱭᱜᱟ ᱠᱷᱚᱱ ᱞᱮ ᱡᱟᱨᱣᱟ ᱢᱤᱫ ᱟᱠᱟᱱ, ᱟᱨ ᱯᱨᱚᱵᱷᱩ, ᱥᱮᱨᱢᱟ ᱨᱮᱭᱟᱜ ᱫᱩᱣᱟᱹᱨ ᱞᱮ ᱴᱷᱚᱯ ᱴᱷᱚᱯ ᱮᱫ ᱠᱟᱱ ᱯᱟᱹᱛᱭᱟᱹᱣ ᱢᱮᱱᱟᱜ ᱛᱟᱞᱮᱭᱟ ᱯᱨᱚᱵᱷᱩ, ᱟᱞᱮᱭᱟᱜ ᱠᱚᱭ ᱡᱚᱝ ᱫᱚ ᱟᱢᱮᱢ ᱟᱸᱡᱚᱢᱮᱫ ᱠᱟᱱᱟ᱾ ᱠᱷᱟᱥ ᱠᱟᱭᱛᱮ ᱯᱨᱚᱵᱷᱩ, ᱱᱚᱣᱟ ᱫᱷᱟᱹᱨᱛᱤ ᱨᱮ ᱛᱤᱱᱟᱹᱜ ᱫᱤᱱ ᱞᱮ ᱛᱟᱦᱮᱱ, ᱟᱞᱮᱭᱟᱜ ᱡᱤᱣᱤ ᱫᱚ ᱟᱞᱮᱭᱟᱜ ᱦᱚᱲᱢᱚ ᱨᱮ ᱛᱟᱦᱮᱱ ᱠᱟᱱᱟ᱾ ᱟᱨ ᱚᱱᱟ ᱤᱭᱟᱹᱛᱮ ᱦᱚᱲᱢᱚ ᱡᱚᱛᱚᱱ ᱛᱮ ᱡᱮᱢᱚᱱ ᱱᱟᱯᱟᱭ ᱛᱮᱞᱮ ᱛᱟᱦᱮᱱ, ᱛᱚᱵᱮ ᱟᱹᱱᱤᱡ ᱜᱮ ᱱᱚᱣᱟ ᱫᱷᱟᱹᱨᱛᱤ ᱨᱮ ᱟᱢᱟᱜ ᱠᱟᱹᱢᱤ ᱵᱷᱟᱹᱜᱤ ᱛᱮ ᱱᱟᱯᱟᱭ ᱛᱮᱞᱮ ᱠᱟᱹᱢᱤ ᱫᱟᱲᱮᱭᱟᱜᱼᱟ᱾ ᱚᱱᱟ ᱤᱭᱟᱹᱛᱮ ᱯᱨᱚᱵᱷᱩ ᱞᱮ ᱱᱮᱦᱚᱨᱟᱢ ᱠᱟᱱᱟ, ᱛᱮᱦᱮᱧ ᱞᱮ ᱠᱚᱭᱮᱫ ᱠᱟᱱᱟ, ᱠᱷᱟᱥ ᱠᱟᱭᱛᱮ ᱟᱞᱮ ᱥᱟᱱᱛᱟᱞ ᱡᱟᱹᱛ ᱠᱚ ᱛᱤᱱᱟᱹᱜ ᱢᱮᱱᱟᱜ ᱞᱮ ᱡᱩᱫᱟᱹ ᱡᱩᱫᱟᱹ ᱡᱟᱭᱜᱟ ᱨᱮ ᱯᱨᱚᱵᱷᱩ, ᱟᱭᱢᱟ ᱨᱚᱠᱚᱢᱟᱜ ᱨᱩᱣᱟᱹ ᱦᱟᱹᱥᱩ, ᱨᱳᱜᱽ ᱵᱤᱜᱷᱤᱱ ᱨᱮ ᱯᱨᱚᱵᱷᱩ ᱟᱞᱮᱨᱮᱱ ᱦᱚᱲ ᱦᱚᱯᱚᱱ ᱠᱚ ᱢᱮᱱᱟᱜ ᱠᱚᱣᱟ᱾ ᱟᱭᱢᱟ ᱨᱚᱠᱚᱢᱟᱜ ᱵᱮᱵᱩᱡᱽ, ᱟᱭᱢᱟ ᱨᱚᱠᱚᱢᱟᱜ ᱱᱚᱝᱠᱟᱱ ᱡᱤᱱᱤᱥ ᱛᱮᱦᱮᱧ ᱨᱟᱱ ᱢᱩᱨᱜᱟᱹᱱ ᱠᱚ ᱵᱟᱠᱚ ᱵᱟᱰᱟᱭ, ᱥᱮ ᱥᱟᱯᱷᱟ ᱥᱟᱹᱯᱷᱤ ᱛᱟᱦᱮᱸ ᱵᱟᱠᱚ ᱵᱟᱰᱟᱭ, ᱟᱨ ᱟᱭᱢᱟ ᱨᱚᱠᱚᱢ ᱛᱮ ᱱᱚᱝᱠᱟᱱᱟᱜ ᱡᱤᱱᱤᱥ ᱟᱞᱮᱨᱮᱱ ᱦᱚᱲ ᱦᱚᱯᱚᱱ ᱠᱚ ᱛᱟᱞᱟᱨᱮ ᱧᱮᱞᱚᱜ ᱠᱟᱱᱟ, ᱦᱟᱺᱰᱤ ᱯᱟᱹᱣᱨᱟᱹ ᱧᱩ ᱟᱨ ᱵᱟᱹᱲᱤᱡ ᱵᱟᱹᱲᱤᱡᱟᱜ ᱱᱮᱥᱟ, ᱚᱱᱟ ᱠᱚ ᱦᱚᱛᱮ ᱛᱮ ᱟᱭᱢᱟ ᱨᱚᱠᱚᱢᱟᱜ ᱨᱩᱣᱟᱹ ᱠᱚᱦᱚᱸ ᱧᱮᱞᱚᱜᱚᱜ ᱠᱟᱱᱟ᱾ ᱟᱨ ᱮᱠᱮᱱ ᱱᱚᱣᱟ ᱫᱚ ᱟᱞᱮ ᱵᱤᱫᱤᱱ ᱜᱷᱟᱨᱚᱸᱡᱽ ᱛᱟᱞᱟ ᱨᱮᱫᱚ ᱵᱟᱝ ᱯᱨᱚᱵᱷᱩ, ᱛᱮᱦᱮᱧ ᱟᱞᱮᱨᱮᱱ ᱟᱹᱰᱤ ᱩᱛᱟᱹᱨ ᱤᱥᱟᱹᱭ ᱵᱚᱭᱦᱟ ᱢᱤᱥᱮᱨᱟ ᱠᱚᱦᱚᱸ ᱯᱨᱚᱵᱷᱩ ᱱᱚᱣᱟ ᱫᱚᱥᱟ ᱨᱮᱠᱚ ᱧᱮᱞᱚᱜ ᱧᱟᱢᱚᱜ ᱠᱟᱱᱟ᱾ ᱚᱱᱟᱛᱮ ᱵᱟᱵᱟ ᱛᱮᱦᱮᱧ ᱟᱢ ᱴᱷᱮᱱ ᱞᱮ ᱦᱤᱡᱩᱜ ᱠᱟᱱᱟ᱾ ᱮ ᱥᱮᱨᱢᱟ ᱵᱟᱵᱟ ᱞᱮ ᱠᱚᱭᱮᱫ ᱠᱟᱱᱟ ᱡᱮ ᱟᱞᱮᱭᱟᱜ ᱥᱚᱢᱟᱡᱽ ᱢᱤᱫᱴᱮᱡ ᱢᱚᱡᱽ ᱥᱚᱢᱟᱡᱽ ᱡᱮᱢᱚᱱ ᱦᱩᱭ ᱫᱟᱲᱮᱭᱟᱜ, ᱟᱞᱮᱨᱮᱱ ᱦᱚᱲ ᱦᱚᱯᱚᱱ ᱠᱚ ᱡᱮᱢᱚᱱ ᱱᱤᱨᱟᱹᱯᱷᱩᱴ ᱦᱚᱲᱢᱚ ᱛᱤ ᱡᱟᱸᱜᱟ ᱛᱟᱦᱮᱱ ᱛᱟᱠᱚ ᱟᱨ ᱦᱮᱞᱛᱷ ᱥᱮᱫ ᱞᱮᱠᱟ ᱥᱣᱟᱥᱛᱷ ᱥᱮᱫ ᱞᱮᱠᱟᱛᱮ ᱡᱮᱢᱚᱱ ᱱᱟᱯᱟᱭ ᱞᱮ ᱛᱟᱦᱮᱸ ᱫᱟᱲᱮᱭᱟᱜ ᱯᱨᱚᱵᱷᱩ, ᱚᱱᱟ ᱞᱟᱹᱜᱤᱫ ᱞᱮ ᱱᱮᱦᱚᱨᱟᱢ ᱠᱟᱱᱟ᱾ ᱵᱷᱟᱜᱮ ᱵᱷᱟᱜᱮ ᱡᱚᱢᱟᱜ ᱠᱚᱞᱮ ᱡᱚᱢ ᱫᱟᱲᱮᱭᱟᱜ, ᱟᱨ ᱚᱠᱟ ᱦᱚᱲᱢᱚ ᱥᱮᱭᱟᱜ ᱚᱠᱟ ᱡᱟᱹᱨᱩᱲ ᱢᱮᱱᱟᱜ, ᱚᱱᱟ ᱢᱤᱢᱤᱫ ᱡᱟᱹᱨᱩᱲ ᱠᱚ ᱡᱮᱢᱚᱱ ᱞᱮ ᱯᱩᱨᱟᱹᱣ ᱫᱟᱲᱮᱭᱟᱜ᱾ ᱚᱱᱟ ᱥᱟᱶᱛᱮ ᱯᱨᱚᱵᱷᱩ ᱞᱮ ᱱᱮᱦᱚᱨᱟᱢ ᱠᱟᱱᱟ, ᱫᱷᱟᱹᱨᱛᱤ ᱨᱮ ᱛᱟᱦᱮᱱ ᱞᱟᱹᱜᱤᱫ ᱚᱠᱟ ᱞᱮ ᱠᱷᱟᱴᱟᱜ ᱠᱟᱱ, ᱡᱚᱢᱟᱜ ᱠᱚ ᱧᱩᱣᱟᱜ ᱠᱚᱞᱮ ᱟᱨᱡᱟᱣᱮᱫ ᱠᱟᱱ, ᱟᱨ ᱱᱚᱣᱟ ᱫᱷᱟᱹᱨᱛᱤ ᱨᱮ ᱚᱠᱟ ᱛᱟᱦᱮᱱ ᱞᱟᱹᱜᱤᱫ ᱚᱠᱟ ᱡᱟᱹᱨᱩᱲ ᱢᱮᱱᱟᱜ ᱯᱨᱚᱵᱷᱩ, ᱚᱱᱟ ᱢᱤᱢᱤᱫ ᱡᱟᱹᱨᱩᱲᱟᱜ ᱠᱚ ᱟᱢᱮᱢ ᱯᱩᱨᱟᱹᱣ ᱛᱟᱞᱮᱭᱟ᱾ ᱯᱨᱚᱵᱷᱩ ᱞᱮ ᱱᱮᱦᱚᱨᱟᱢ ᱠᱟᱱᱟ, ᱚᱠᱟ ᱠᱚᱞᱮ ᱠᱟᱹᱢᱤᱭᱮᱫ ᱠᱟᱱ, ᱠᱷᱟᱴᱟᱜ ᱠᱟᱱ ᱞᱮ, ᱚᱱᱟ ᱨᱮᱱᱟᱜ ᱵᱷᱟᱹᱜᱤ ᱠᱩᱲᱟᱹᱭ ᱞᱮ ᱧᱟᱢ ᱫᱟᱲᱮᱭᱟᱜ, ᱡᱚ ᱞᱮ ᱧᱟᱢ ᱫᱟᱲᱮᱭᱟᱜ᱾ ᱟᱨ ᱡᱮᱢᱚᱱ ᱱᱚᱝᱠᱟ ᱞᱮᱠᱟᱛᱮ ᱯᱨᱚᱵᱷᱩ ᱟᱞᱮᱭᱟᱜ ᱱᱚᱣᱟ ᱫᱷᱟᱹᱨᱛᱤ ᱨᱮ ᱛᱤᱱᱟᱹᱜ ᱫᱤᱱ ᱞᱮ ᱛᱟᱦᱮᱱ, ᱩᱱᱟᱹᱜ ᱫᱤᱱ ᱞᱟᱹᱜᱤᱫ ᱚᱠᱟ ᱡᱟᱹᱨᱩᱲᱟᱜ ᱠᱚ ᱢᱮᱱᱟᱜ ᱯᱨᱚᱵᱷᱩ, ᱚᱱᱟ ᱡᱟᱹᱨᱩᱲᱟᱜ ᱠᱚ ᱡᱮᱢᱚᱱ ᱟᱞᱮᱭᱟᱜ ᱡᱤᱵᱚᱱ ᱨᱮ ᱛᱟᱦᱮᱸ ᱫᱟᱲᱮᱭᱟᱜ, ᱟᱞᱮᱭᱟᱜ ᱜᱷᱟᱨᱚᱸᱡᱽ ᱨᱮ ᱛᱟᱦᱮᱸ ᱫᱟᱲᱮᱭᱟᱜ, ᱟᱞᱮᱭᱟᱜ ᱜᱷᱟᱨᱚᱸᱡᱽ ᱠᱚ ᱯᱨᱚᱵᱷᱩ ᱢᱤᱢᱤᱫ ᱡᱚᱢᱟᱜ ᱛᱮ ᱡᱮᱢᱚᱱ ᱯᱮᱨᱮᱡ ᱛᱟᱦᱮᱱ᱾ ᱮᱠᱮᱱ ᱤᱱᱟᱹ ᱮᱥᱠᱟᱨ ᱫᱚ ᱵᱟᱝ, ᱱᱚᱣᱟ ᱫᱷᱟᱹᱨᱛᱤ ᱨᱮ ᱛᱟᱦᱮᱱ ᱞᱟᱹᱜᱤᱫ ᱛᱤᱱᱟᱹᱜ ᱡᱟᱹᱨᱩᱲᱟᱜ ᱠᱚ ᱯᱨᱚᱵᱷᱩ ᱠᱩᱞᱟᱹᱣ ᱟᱨ ᱞᱮ ᱟᱱᱴᱟᱣ ᱫᱟᱲᱮᱭᱟᱜ, ᱵᱷᱟᱜᱮ ᱚᱲᱟᱜ ᱨᱮᱞᱮ ᱛᱟᱦᱮᱸ ᱫᱟᱲᱮᱭᱟᱜ, ᱵᱷᱟᱜᱮ ᱡᱚᱢ ᱧᱩ ᱞᱮ ᱡᱚᱢ ᱧᱩ ᱫᱟᱲᱮᱭᱟᱜ, ᱟᱨ ᱵᱷᱟᱜᱮ ᱠᱤᱪᱨᱤᱡ ᱠᱷᱟᱹᱰᱩᱣᱟᱹᱜ ᱦᱚᱨᱚᱜ ᱠᱟᱛᱮ ᱡᱮᱢᱚᱱ ᱯᱨᱚᱵᱷᱩ ᱟᱢ ᱞᱮ ᱥᱮᱵᱟ ᱟᱨ ᱞᱮ ᱫᱮᱵᱟ ᱫᱟᱲᱮᱭᱟᱢ᱾ ᱯᱨᱚᱵᱷᱩ, ᱚᱱᱟ ᱥᱟᱶᱛᱮ ᱠᱚᱭᱮᱫ ᱢᱮ ᱠᱟᱱᱟᱞᱮ, ᱵᱩᱫ ᱟᱹᱠᱤᱞ ᱥᱮᱫ ᱞᱮᱠᱟᱛᱮ ᱯᱨᱚᱵᱷᱩ ᱟᱢ ᱜᱮ ᱜᱚᱲᱚ ᱟᱞᱮᱭᱟ᱾ ᱮᱱᱛᱮ ᱞᱮ ᱵᱟᱰᱟᱭᱟ ᱯᱨᱚᱵᱷᱩ, ᱥᱟᱹᱨᱤ ᱵᱩᱫ ᱟᱹᱠᱤᱞ ᱫᱚ ᱟᱢ ᱥᱮᱫ ᱠᱷᱚᱡ ᱜᱮ ᱧᱟᱢᱚᱜᱼᱟ᱾ ᱮ ᱯᱨᱚᱵᱷᱩ, ᱛᱮᱦᱮᱧ ᱟᱢ ᱴᱷᱮᱡ ᱞᱮ ᱦᱤᱡᱩᱜ ᱠᱟᱱᱟ, ᱟᱞᱮᱨᱮᱱ ᱦᱚᱲ ᱦᱚᱯᱚᱱ ᱠᱚ ᱞᱟᱹᱜᱤᱫ ᱞᱮ ᱠᱚᱭᱮᱫ ᱢᱮ ᱠᱟᱱᱟ, ᱠᱷᱟᱥ ᱠᱟᱭᱛᱮ ᱛᱤᱱᱟᱹᱜ ᱡᱩᱣᱟᱹᱱ ᱠᱚ ᱢᱮᱱᱟᱜ ᱠᱚ, ᱛᱤᱱᱟᱹᱜ ᱜᱤᱫᱽᱨᱟᱹ ᱠᱚ ᱢᱮᱱᱟᱜ ᱠᱚ, ᱛᱮᱦᱮᱧ ᱚᱞᱚᱜ ᱯᱟᱲᱦᱟᱜ ᱨᱮ ᱯᱨᱚᱵᱷᱩ ᱩᱱᱠᱩ ᱢᱮᱱᱟᱜ ᱠᱚᱣᱟ᱾ ᱯᱨᱚᱵᱷᱩ, ᱟᱢ ᱜᱮᱢ ᱜᱚᱲᱚ ᱟᱠᱚᱣᱟ᱾ ᱮᱠᱮᱱ ᱫᱷᱟᱹᱨᱛᱤ ᱥᱮᱭᱟᱜ ᱚᱞᱚᱜ ᱯᱟᱲᱦᱟᱜ ᱨᱮᱭᱟᱜ ᱚᱠᱟ ᱜᱮᱭᱟᱱ ᱵᱤᱫᱽᱫᱟ ᱢᱮᱱᱟᱜ, ᱚᱱᱟ ᱢᱚᱛᱚ ᱫᱚ ᱵᱟᱝ, ᱚᱱᱟ ᱥᱟᱶᱛᱮ ᱯᱨᱚᱵᱷᱩ ᱟᱢᱟᱜ ᱚᱠᱟ ᱵᱩᱫ ᱟᱨ ᱟᱹᱠᱤᱞ ᱯᱨᱚᱵᱷᱩ ᱚᱱᱟᱢ ᱫᱟᱱ ᱟᱞᱮᱭᱟ᱾ ᱮᱠᱮᱱ ᱜᱤᱫᱽᱨᱟᱹ ᱠᱚ ᱡᱩᱣᱟᱹᱱ ᱠᱚ ᱢᱚᱛᱚ ᱫᱚ ᱵᱟᱝ, ᱟᱞᱮ ᱢᱤᱢᱤᱫ ᱠᱚ ᱯᱨᱚᱵᱷᱩ ᱟᱢᱟᱜ ᱵᱩᱫ ᱟᱹᱠᱤᱞᱮᱢ ᱫᱟᱱ ᱟᱞᱮᱭᱟ᱾ ᱪᱮᱫ ᱞᱮᱠᱟ ᱥᱩᱞᱮᱢᱟᱱ ᱨᱟᱡᱟ ᱫᱚ ᱟᱢᱟᱜ ᱵᱩᱫ ᱟᱨ ᱟᱹᱠᱤᱞᱮᱢ ᱮᱢᱟᱫᱮᱭᱟ ᱟᱨ ᱟᱹᱰᱤ ᱛᱮᱫ ᱟᱹᱰᱤ ᱵᱩᱫᱟᱱ ᱦᱚᱲᱮ ᱵᱮᱱᱟᱣ ᱮᱱᱟ, ᱚᱱᱠᱟ ᱜᱮ ᱯᱨᱚᱵᱷᱩ ᱛᱮᱦᱮᱧ ᱞᱮ ᱱᱮᱦᱚᱨᱟᱢ ᱠᱟᱱᱟ, ᱟᱞᱮᱨᱮᱱ ᱦᱚᱲ ᱦᱚᱯᱚᱱ ᱠᱚ ᱛᱟᱞᱟᱨᱮ ᱯᱨᱚᱵᱷᱩ ᱟᱢ ᱜᱮ ᱵᱩᱫᱟᱱ ᱦᱚᱲ ᱠᱚᱢ ᱛᱤᱸᱜᱩ ᱠᱮᱴᱮᱡ ᱦᱚᱪᱚ ᱞᱮᱭᱟ᱾ ᱟᱨ ᱱᱚᱝᱠᱟ ᱞᱮᱠᱟᱛᱮ ᱡᱮᱢᱚᱱ ᱟᱞᱮᱭᱟᱜ ᱥᱚᱢᱟᱡᱽ, ᱱᱚᱣᱟ ᱫᱷᱟᱹᱨᱛᱤ ᱥᱮᱭᱟᱜ ᱚᱠᱟ ᱡᱟᱹᱨᱩᱲᱟᱜ ᱠᱚ ᱢᱮᱱᱟᱜ, ᱚᱱᱟ ᱵᱷᱟᱜᱮ ᱛᱮᱞᱮ ᱠᱩᱞᱟᱹᱣ ᱟᱨ ᱞᱮ ᱟᱱᱴᱟᱣ ᱫᱟᱲᱮᱭᱟᱜ, ᱢᱚᱡᱽ ᱛᱮ ᱡᱤᱵᱚᱱ ᱞᱮ ᱠᱷᱮᱢᱟᱣ ᱫᱟᱲᱮᱭᱟᱜ, ᱛᱤᱱᱟᱹᱜ ᱫᱤᱱ ᱱᱚᱣᱟ ᱫᱷᱟᱹᱨᱛᱤ ᱨᱮᱞᱮ ᱛᱟᱦᱮᱸ ᱫᱟᱲᱮᱭᱟᱜ, ᱯᱨᱚᱵᱷᱩ ᱵᱷᱟᱜᱮ ᱦᱚᱲᱢᱚ ᱛᱤ ᱡᱟᱸᱜᱟ ᱥᱟᱞᱟᱜ ᱟᱢ ᱞᱮ ᱥᱟᱨᱦᱟᱣ ᱟᱨ ᱞᱮ ᱢᱟᱱ ᱟᱨ ᱢᱚᱦᱤᱢᱟ ᱫᱟᱲᱮᱭᱟᱜ᱾ ᱯᱨᱚᱵᱷᱩ ᱜᱚᱲᱚ ᱟᱨᱮᱢ ᱵᱷᱚᱨ ᱟᱞᱮᱭᱟ᱾ ᱟᱢᱟᱜ ᱛᱤ ᱨᱮᱞᱮ ᱡᱤᱢᱟᱹ ᱛᱤᱱᱟᱹᱜ ᱦᱚᱲ ᱞᱮ ᱯᱨᱚᱵᱷᱩ ᱥᱮᱞᱮᱫ ᱟᱠᱟᱱ, ᱟᱞᱮ ᱠᱚ ᱛᱟᱞᱟᱨᱮ ᱡᱩᱫᱤ ᱡᱟᱦᱟᱸᱭ ᱨᱩᱣᱟᱹ ᱦᱟᱹᱥᱩ ᱠᱚ ᱢᱮᱱᱟᱜ ᱛᱟᱠᱚ, ᱡᱤᱥᱩ ᱢᱟᱹᱥᱤ ᱧᱩᱛᱩᱢ ᱛᱮ ᱯᱨᱚᱵᱷᱩ ᱞᱮ ᱠᱚᱭᱮᱫ ᱢᱮ ᱠᱟᱱᱟ, ᱢᱤᱢᱤᱫ ᱠᱚᱢ ᱵᱩᱜᱤ ᱞᱮᱭᱟ, ᱱᱟᱯᱟᱭᱮᱢ ᱫᱟᱱ ᱟᱞᱮᱭᱟ ᱯᱨᱚᱵᱷᱩ᱾ ᱟᱨ ᱟᱞᱮᱭᱟᱜ ᱥᱟᱱᱛᱟᱞ ᱥᱚᱢᱟᱡᱽ ᱨᱮ ᱚᱠᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱭᱟᱜ ᱠᱩᱠᱢᱩ ᱢᱮᱱᱟᱜ, ᱯᱨᱚᱵᱷᱩ, ᱚᱱᱟᱨᱮ ᱯᱨᱚᱵᱷᱩ ᱟᱢ ᱜᱮᱢ ᱞᱟᱦᱟ ᱥᱮᱫ ᱮᱢ ᱞᱟᱦᱟ ᱤᱫᱤ ᱞᱮᱭᱟ᱾ ᱯᱨᱚᱵᱷᱩ, ᱟᱢᱟᱜ ᱛᱤ ᱨᱮᱞᱮ ᱡᱤᱢᱟᱹᱜ ᱠᱟᱱᱟ ᱵᱟᱵᱟ, ᱟᱹᱰᱤ ᱟᱸᱥ ᱠᱟᱛᱮ ᱯᱨᱚᱵᱷᱩ, ᱡᱚᱵᱠᱤ ᱱᱚᱣᱟ ᱫᱚ ᱢᱩᱪᱟᱹᱫ ᱥᱮᱫ ᱞᱮ, ᱱᱚᱣᱟ ᱵᱚᱪᱷᱚᱨ ᱨᱮᱭᱟᱜ ᱢᱩᱪᱟᱹᱫ ᱥᱮᱫ ᱞᱮ ᱦᱮᱡ ᱟᱠᱟᱱᱟ᱾ ᱦᱤᱡᱩᱜ ᱠᱟᱱ ᱱᱟᱣᱟ ᱵᱚᱪᱷᱚᱨ ᱨᱮ ᱯᱨᱚᱵᱷᱩ, 2024 ᱨᱮ ᱟᱨᱦᱚᱸ ᱵᱟᱹᱲᱛᱤ ᱡᱮᱢᱚᱱ ᱯᱨᱚᱵᱷᱩ ᱟᱢᱟᱜ ᱠᱟᱹᱢᱤ ᱠᱚ ᱟᱞᱮ ᱛᱟᱞᱟ ᱨᱮᱞᱮ ᱧᱮᱞ ᱫᱟᱲᱮᱭᱟᱜ, ᱜᱚᱲᱚ ᱟᱨᱮᱢ ᱵᱷᱚᱨ ᱟᱞᱮᱭᱟ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ, ᱢᱟᱱ ᱟᱨ ᱢᱚᱦᱤᱢᱟ ᱟᱢ ᱜᱮ ᱮᱢᱟᱢ ᱥᱟᱞᱟᱜ ᱱᱚᱣᱟ ᱱᱮᱦᱚᱨ ᱠᱚᱭ ᱪᱚᱝ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ᱾ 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 ᱟᱹᱰᱤ ᱥᱟᱨᱦᱟᱣ ᱢᱚᱦᱟᱥᱚᱭ, ᱢᱚᱡᱽ ᱜᱮᱢ ᱠᱚᱭ ᱠᱮᱫ ᱛᱟᱵᱚᱱᱟ ᱟᱨ ᱵᱚᱱ ᱠᱚᱭ ᱠᱮᱫᱟ᱾ ᱡᱟᱹᱨᱩᱲ ᱜᱮ ᱤᱥᱥᱚᱨ ᱵᱟᱵᱟ ᱟᱵᱚᱣᱟᱜ ᱠᱚᱭ ᱟᱸᱡᱚᱢ ᱛᱟᱵᱚᱱᱟ ᱟᱨ ᱩᱱᱤ ᱟᱵᱚ ᱡᱟᱹᱨᱩᱲ ᱮ ᱵᱷᱚᱨ ᱟᱵᱚᱱᱟ᱾ ᱴᱷᱤᱠ ᱜᱮᱭᱟ, ᱫᱮᱞᱟ ᱱᱤᱛᱚᱜ ᱫᱚ ᱢᱩᱪᱟᱹᱫ ᱥᱮᱫ ᱵᱚᱱ ᱦᱮᱡ ᱟᱠᱟᱱᱟ ᱟᱨ ᱵᱚᱱ ᱠᱚᱭ ᱡᱚᱝᱟ ᱵᱤᱥᱮᱥ ᱠᱟᱭᱛᱮ ᱱᱤᱛᱚᱜ ᱥᱚᱢᱟᱡᱽ ᱥᱳᱥᱟᱞ ᱞᱟᱹᱜᱤᱫ ᱛᱮ᱾ ᱡᱟᱹᱨᱩᱲ ᱜᱮ ᱥᱚᱢᱟᱡᱽ ᱞᱟᱹᱜᱤᱫ ᱛᱮᱫᱚ ᱠᱚᱭ ᱡᱚᱝ ᱡᱟᱹᱨᱩᱲ ᱢᱮᱱᱟᱜᱼᱟ᱾ ᱡᱩᱫᱤ ᱵᱚᱱ ᱧᱮᱞ ᱞᱮᱠᱷᱟᱱ ᱫᱷᱟᱹᱨᱛᱤ ᱥᱮᱫ ᱞᱮᱠᱟᱛᱮ ᱱᱤᱭᱟᱹ ᱥᱚᱢᱟᱡᱽ ᱫᱚ ᱟᱹᱰᱤ ᱜᱮ ᱵᱤᱜᱽᱲᱟᱹᱣ ᱟᱠᱟᱱᱟ᱾ ᱟᱨ ᱟᱵᱚ ᱱᱤᱛᱚᱜ ᱢᱟᱹᱥᱤ ᱨᱮ ᱢᱮᱱᱟᱜ ᱵᱚᱱᱟ, ᱟᱹᱰᱤ ᱥᱟᱢᱵᱲᱟᱣ ᱠᱟᱛᱮ ᱛᱟᱦᱮᱱ ᱦᱩᱭᱩᱜ ᱛᱟᱵᱚᱱᱟ᱾ ᱟᱨ ᱚᱱᱟ ᱞᱟᱹᱜᱤᱫ ᱛᱮ ᱠᱚᱭᱮᱠᱴᱤ ᱵᱤᱥᱮᱥ ᱠᱚᱭ ᱡᱚᱝ ᱱᱚᱰᱮ ᱢᱮᱱᱟᱜᱼᱟ, ᱚᱱᱟ ᱠᱚᱵᱚᱱ ᱠᱚᱭᱟ ᱟᱨ ᱤᱥᱥᱚᱨ ᱵᱟᱵᱟ ᱡᱟᱹᱨᱩᱲ ᱜᱮ ᱟᱵᱚ ᱚᱱᱟᱨᱮ ᱜᱚᱲᱚ ᱟᱵᱚᱱᱟ᱾ ᱱᱚᱰᱮ ᱵᱚᱱ ᱧᱮᱞ ᱞᱮᱠᱷᱟᱱ ᱡᱮ ᱞᱚᱴ ᱜᱷᱟᱹᱴᱤ, ᱟᱵᱚᱣᱟᱜ ᱥᱟᱱᱛᱟᱞ ᱥᱚᱢᱟᱡᱽ ᱫᱚ ᱡᱮᱢᱚᱱ ᱞᱚᱴ ᱜᱷᱟᱹᱴᱤ ᱠᱷᱚᱱ ᱥᱟᱹᱫᱷᱤᱱᱚᱜ, ᱱᱤᱭᱟᱹ ᱞᱟᱹᱜᱤᱫ ᱵᱚᱱ ᱠᱚᱭ ᱡᱚᱝᱟ᱾ ᱟᱨᱦᱚᱸ ᱧᱩ ᱵᱩᱞᱩᱜ, ᱥᱟᱹᱨᱤᱜᱮ ᱱᱤᱭᱟᱹ ᱫᱚ ᱟᱹᱰᱤ ᱢᱟᱨᱟᱝ ᱢᱤᱫᱴᱮᱱ ᱞᱮᱠᱟ ᱵᱚᱱ ᱧᱮᱞ ᱞᱮᱠᱷᱟᱡ ᱡᱮ ᱟᱹᱰᱤ ᱢᱟᱨᱟᱝ ᱚᱵᱷᱤᱥᱟᱯ ᱞᱮᱠᱟᱱᱟᱜ ᱡᱤᱱᱤᱥ ᱠᱟᱱᱟ, ᱡᱮ ᱟᱵᱚ ᱥᱟᱱᱛᱟᱞ ᱥᱚᱢᱟᱡᱽ ᱨᱮ ᱯᱟᱥᱮᱡ ᱡᱚᱛᱚ ᱠᱷᱚᱱ ᱡᱟᱹᱥᱛᱤ ᱱᱤᱭᱟᱹ ᱧᱩᱣᱟᱜ ᱫᱚ ᱢᱮᱱᱟᱜᱼᱟ ᱥᱟᱱᱟᱢᱟᱜ ᱨᱮᱜᱮ᱾ ᱟᱨ ᱚᱱᱟ ᱞᱟᱹᱜᱤᱫ ᱛᱮ ᱤᱥᱥᱚᱨ ᱵᱟᱵᱟ ᱴᱷᱮᱱ ᱵᱚᱱ ᱠᱚᱭᱟ ᱡᱮ ᱟᱵᱚᱨᱮᱱ ᱦᱚᱲ ᱦᱚᱯᱚᱱ ᱠᱚ ᱡᱮᱢᱚᱱ ᱧᱩ ᱵᱩᱞᱩᱜ ᱠᱷᱚᱱ ᱠᱚ ᱥᱟᱹᱫᱷᱤᱱᱚᱜ᱾ ᱤᱱᱟᱹ ᱥᱟᱶᱛᱮ ᱟᱨᱦᱚᱸ ᱚᱞᱚᱜ ᱯᱟᱲᱦᱟᱜ, ᱚᱞᱚᱜ ᱯᱟᱲᱦᱟᱜ ᱫᱚ ᱟᱹᱰᱤ ᱜᱮ ᱡᱟᱹᱨᱩᱲ ᱜᱮ ᱛᱟᱵᱚᱱᱟ ᱱᱤᱭᱟᱹ ᱥᱚᱢᱚᱭ ᱨᱮ᱾ ᱟᱨ ᱱᱤᱭᱟᱹ ᱞᱟᱹᱜᱤᱫ ᱦᱚᱸᱵᱚᱱ ᱠᱚᱭ ᱡᱚᱝᱟ ᱡᱮ ᱟᱵᱚᱨᱮᱱ ᱡᱩᱣᱟᱹᱱ ᱟᱨ ᱜᱤᱫᱽᱨᱟᱹ ᱠᱚ ᱚᱞᱚᱜ ᱯᱟᱲᱦᱟᱜ ᱛᱮ ᱠᱚ ᱞᱟᱦᱟ ᱫᱟᱲᱮᱭᱟᱜ, ᱱᱤᱭᱟᱹ ᱞᱟᱹᱜᱤᱫ ᱵᱚᱱ ᱠᱚᱭ ᱡᱚᱝᱟ᱾ ᱟᱨᱦᱚᱸ ᱤᱱᱟᱹ ᱥᱟᱶᱛᱮ ᱵᱚᱱ ᱠᱚᱭ ᱡᱚᱝᱟ ᱡᱮ ᱠᱚᱢ ᱩᱢᱮᱨ ᱨᱮ ᱵᱟᱯᱞᱟ, ᱦᱮᱸ, ᱱᱤᱭᱟᱹᱴᱟᱜ ᱫᱚ ᱟᱹᱰᱤ ᱛᱮ ᱟᱹᱰᱤ ᱧᱮᱞᱚᱜᱚᱜ ᱠᱟᱱᱟ ᱱᱮᱛᱟᱨ ᱦᱚᱸ, ᱡᱮ ᱠᱚᱢ ᱩᱢᱮᱨ ᱨᱮ ᱜᱤᱫᱽᱨᱟᱹ ᱠᱚᱠᱚ ᱵᱟᱯᱞᱟᱜ ᱠᱟᱱᱟ᱾ ᱟᱨ ᱱᱤᱭᱟᱹ ᱨᱮᱭᱟᱜ ᱡᱚᱛᱚ ᱠᱷᱚᱱ ᱞᱟᱹᱴᱩ ᱠᱟᱨᱚᱱ ᱫᱚ ᱩᱱᱠᱩᱣᱟᱜ ᱥᱤᱠᱠᱷᱟ ᱨᱮᱭᱟᱜ ᱚᱵᱷᱟᱵᱽ᱾ ᱟᱫᱚ ᱚᱱᱟ ᱞᱟᱹᱜᱤᱫ ᱛᱮᱵᱚᱱ ᱠᱚᱭ ᱡᱚᱝᱟ ᱡᱮ ᱟᱵᱚᱣᱟᱜ ᱥᱚᱢᱟᱡᱽ ᱟᱨ ᱥᱚᱢᱟᱡᱽ ᱨᱮ ᱚᱠᱟᱴᱟᱜ ᱢᱮᱱᱟᱜ ᱡᱮ ᱵᱟᱞ ᱵᱤᱵᱟᱦᱟ, ᱠᱚᱢ ᱩᱢᱮᱨ ᱨᱮ ᱵᱟᱯᱞᱟ, ᱟᱨ ᱚᱱᱟ ᱠᱷᱚᱱ ᱡᱟᱛᱮ ᱠᱚ ᱪᱷᱟᱰᱟᱜ ᱥᱮ ᱢᱮᱛᱟᱜ ᱵᱚᱱ ᱥᱟᱹᱫᱷᱤᱱᱚᱜ, ᱚᱱᱟ ᱞᱟᱹᱜᱤᱫ ᱵᱚᱱ ᱠᱚᱭ ᱡᱚᱝᱟ᱾ ᱟᱨ ᱤᱱᱟᱹ ᱥᱟᱶᱛᱮ ᱵᱚᱱ ᱠᱚᱭ ᱡᱚᱝᱟ ᱟᱨᱦᱚᱸ ᱨᱮᱸᱜᱮᱡ ᱱᱟᱪᱟᱨ᱾ ᱨᱮᱸᱜᱮᱡ ᱱᱟᱪᱟᱨ ᱢᱤᱫᱴᱮᱱ ᱫᱚᱥᱟ ᱟᱵᱚ ᱥᱟᱱᱛᱟᱞ ᱥᱚᱢᱟᱡᱽ ᱨᱮ ᱢᱮᱱᱟᱜᱼᱟ᱾ ᱟᱨ ᱱᱤᱭᱟᱹ ᱨᱮᱵᱚᱱ ᱧᱮᱞ ᱫᱟ ᱡᱮ ᱥᱟᱱᱛᱟᱞ ᱫᱚ ᱥᱟᱢᱦᱟᱣ ᱢᱤᱫ ᱞᱮᱠᱟᱛᱮ ᱱᱚᱝᱠᱟ ᱠᱚ ᱦᱩᱫᱤᱥᱚᱜ ᱠᱟᱱ ᱛᱟᱵᱚᱱᱟ ᱡᱮ ᱟᱵᱚ ᱫᱚ ᱱᱤᱝᱠᱟ ᱜᱮ᱾ ᱟᱨ ᱚᱱᱟᱴᱟᱜ ᱢᱤᱫᱴᱮᱱ ᱵᱟᱹᱭᱥᱟᱹᱣ ᱠᱟᱱᱟ ᱫᱤᱢᱟᱜᱽ ᱨᱮ ᱢᱤᱫ ᱞᱮᱠᱟᱛᱮ, ᱡᱩᱫᱤ ᱠᱤᱪᱷᱩ ᱠᱤᱪᱷᱩ ᱡᱟᱭᱜᱟ ᱨᱮ ᱧᱮᱞᱮᱫ ᱠᱟᱱᱟ᱾ ᱟᱫᱚ ᱚᱱᱟ ᱞᱟᱹᱜᱤᱫ ᱛᱮ ᱱᱚᱜᱼᱚ ᱱᱤᱭᱟᱹ ᱦᱩᱫᱤᱥ ᱡᱟᱛᱮ ᱵᱚᱫᱚᱞᱚᱜ ᱛᱟᱵᱚᱱ ᱡᱮ ᱵᱟᱝ, ᱟᱵᱚ ᱦᱚᱲ ᱦᱚᱯᱚᱱ ᱡᱮᱢᱚᱱ ᱨᱮᱸᱜᱮᱡ ᱱᱟᱪᱟᱨ ᱟᱨ ᱚᱱᱟ ᱨᱮᱭᱟᱜ ᱢᱟᱱᱚᱥᱤᱠᱛᱟ ᱠᱷᱚᱱ ᱵᱚᱱ ᱥᱟᱹᱫᱷᱤᱱ ᱫᱟᱲᱮᱭᱟᱜ, ᱚᱱᱟ ᱞᱟᱹᱜᱤᱫ ᱵᱚᱱ ᱠᱚᱭ ᱡᱚᱝᱟ᱾ ᱟᱨ ᱡᱟᱹᱨᱩᱲ ᱵᱚᱱ ᱠᱚᱭ ᱞᱮᱠᱷᱟᱱ ᱤᱥᱥᱚᱨ ᱵᱟᱵᱟ ᱫᱚᱭ ᱵᱷᱚᱨ ᱟᱵᱚᱱᱟ᱾ ᱤᱱᱟᱹ ᱥᱟᱶᱛᱮ ᱵᱚᱱ ᱠᱚᱭ ᱡᱚᱝᱟ ᱡᱮ ᱜᱤᱫᱽᱨᱟᱹ ᱠᱚ ᱡᱮᱢᱚᱱ ᱜᱚᱜᱚ ᱵᱟᱵᱟᱣᱟᱜ ᱜᱚᱵᱚᱞ ᱨᱮᱠᱚ ᱛᱟᱦᱮᱱ ᱛᱟᱵᱚᱱ᱾ ᱡᱟᱹᱨᱩᱲ ᱜᱮ ᱩᱱᱠᱩ ᱜᱤᱫᱽᱨᱟᱹ ᱜᱮ ᱜᱚᱵᱚᱞ ᱨᱮᱠᱚ ᱛᱟᱦᱮᱱᱟ, ᱚᱠᱚᱭ ᱫᱚ ᱚᱠᱟ ᱜᱷᱟᱨᱚᱸᱡᱽ ᱨᱮ ᱤᱥᱥᱚᱨ ᱢᱮᱱᱟᱭ᱾ ᱡᱮᱢᱚᱱ ᱥᱚᱥᱛᱚᱨ ᱨᱮᱦᱚᱸ ᱵᱚᱱ ᱧᱮᱞ ᱞᱮᱠᱷᱟᱱ, ᱥᱮᱨᱮᱧ ᱠᱚᱣᱟᱜ 128 ᱨᱮ ᱡᱩᱫᱤ ᱵᱚᱱ ᱧᱮᱞ ᱞᱮᱠᱷᱟᱱ, ᱯᱟᱥᱮᱡ 3 ᱨᱮ ᱢᱮᱱᱟᱜᱼᱟ, 3 ᱠᱟᱹᱞᱤ ᱨᱮ, ᱡᱮ ᱡᱟᱦᱟᱸᱭ ᱜᱮ ᱤᱥᱥᱚᱨ ᱩᱱᱤᱭᱮ ᱥᱮᱵᱟᱣᱟᱭ ᱠᱟᱱᱟ, ᱩᱱᱠᱩ ᱨᱮᱱ ᱜᱤᱫᱽᱨᱟᱹ ᱫᱚ ᱩᱱᱤᱭᱟᱜ ᱢᱮᱡᱽ ᱟᱥᱮ ᱯᱟᱥᱮ ᱨᱮᱜᱮ ᱠᱚ ᱛᱟᱦᱮᱱᱟ᱾ ᱟᱫᱚ ᱱᱤᱭᱟᱹ ᱫᱚ ᱟᱹᱰᱤ ᱜᱮ ᱡᱟᱹᱨᱩᱲ ᱜᱮᱭᱟ, ᱤᱥᱥᱚᱨ ᱴᱷᱮᱱ ᱵᱚᱱ ᱠᱚᱭᱟ᱾ ᱟᱨ ᱤᱱᱟᱹ ᱥᱟᱶᱛᱮ ᱟᱨᱦᱚᱸ ᱵᱚᱱ ᱠᱚᱭ ᱡᱚᱝᱟ ᱡᱮ ᱢᱟᱱ ᱢᱟᱱᱚᱛ, ᱟᱵᱚᱣᱟᱜ ᱥᱚᱢᱟᱡᱽ ᱨᱮ ᱞᱟᱹᱴᱩ ᱠᱚ ᱥᱮ ᱢᱮᱛᱟᱜ ᱢᱮ ᱡᱟᱦᱟᱸᱭ ᱢᱟᱨᱟᱝ ᱠᱚ ᱢᱮᱱᱟᱜ ᱠᱚ, ᱩᱢᱮᱨ ᱛᱮ ᱡᱟᱦᱟᱸᱭ ᱠᱚ ᱞᱟᱦᱟ ᱟᱠᱟᱱ, ᱩᱱᱠᱩ ᱡᱟᱛᱮ ᱢᱟᱱ ᱢᱟᱱᱚᱛ ᱵᱚᱱ ᱮᱢᱟᱣᱟᱠᱚ᱾ ᱱᱤᱭᱟᱹ ᱫᱚ ᱟᱵᱚ ᱥᱟᱱᱛᱟᱞ ᱥᱚᱢᱟᱡᱽ ᱨᱮᱭᱟᱜ ᱢᱤᱫᱴᱮᱱ ᱟᱹᱰᱤ ᱢᱚᱸᱡᱽ ᱠᱟᱞᱪᱟᱨ ᱠᱟᱱ ᱛᱟᱵᱚᱱᱟ᱾ ᱱᱤᱭᱟᱹ ᱡᱟᱛᱮ ᱵᱚᱱ ᱥᱟᱵ ᱫᱚᱦᱚᱭ ᱟᱨ ᱞᱟᱹᱴᱩ ᱠᱚ ᱢᱟᱨᱟᱝ ᱠᱚᱵᱚᱱ ᱢᱟᱱ ᱢᱟᱱᱚᱛ ᱠᱚ᱾ ᱤᱱᱟᱹ ᱥᱟᱶᱛᱮ ᱵᱚᱱ ᱠᱚᱭ ᱡᱚᱝᱟ ᱡᱮ ᱟᱛᱩ ᱨᱮᱱ ᱢᱟᱹᱡᱷᱤ ᱯᱟᱨᱟᱱᱤᱠ ᱠᱚ ᱡᱟᱦᱟᱸᱭ ᱢᱮᱱᱟᱜ ᱠᱚᱣᱟ, ᱩᱱᱠᱩ ᱡᱟᱛᱮ ᱟᱠᱚᱣᱟᱜ ᱠᱟᱹᱢᱤ, ᱟᱠᱚᱣᱟᱜ ᱫᱟᱭᱤᱠ ᱡᱟᱛᱮ ᱢᱚᱸᱡᱽ ᱛᱮᱠᱚ ᱪᱤᱠᱟᱭ᱾ ᱟᱭᱢᱟ ᱚᱠᱛᱮ ᱨᱮᱫᱚ ᱠᱤᱪᱷᱩ ᱞᱟᱵᱷ ᱞᱟᱹᱜᱤᱫ ᱛᱮ ᱦᱩᱭ ᱫᱟᱲᱮᱭᱟᱜᱼᱟ ᱯᱟᱥᱮᱡ ᱚᱱᱠᱟᱱᱟᱜ ᱠᱟᱹᱢᱤ ᱠᱚ ᱪᱤᱠᱟᱭᱮᱫ ᱠᱟᱱ, ᱢᱮᱱᱠᱷᱟᱱ ᱚᱱᱠᱟ ᱫᱚ ᱵᱟᱝ᱾ ᱚᱠᱟᱴᱟᱜ ᱢᱮᱱ ᱫᱟᱭᱤᱠ ᱠᱟᱱ ᱛᱟᱠᱚᱣᱟ, ᱚᱱᱟ ᱡᱟᱛᱮ ᱢᱚᱸᱡᱽ ᱛᱮᱠᱚ ᱠᱟᱹᱢᱤ, ᱚᱱᱟ ᱞᱟᱹᱜᱤᱫ ᱵᱚᱱ ᱠᱚᱭ ᱡᱚᱝᱟ ᱤᱥᱥᱚᱨ ᱵᱟᱵᱟ ᱴᱷᱮᱱ᱾ ᱟᱨ ᱤᱱᱟᱹ ᱥᱟᱶᱛᱮ ᱵᱚᱱ ᱠᱚᱭᱟ ᱡᱮ ᱟᱛᱩ ᱥᱚᱢᱟᱡᱽ ᱨᱮ ᱦᱚᱲ ᱠᱚ ᱢᱤᱫ ᱮᱴᱟᱜ ᱠᱚ ᱦᱤᱥᱠᱟᱹ ᱡᱟᱛᱮ ᱵᱟᱵᱚᱱ ᱦᱤᱥᱠᱟᱹ᱾ ᱥᱟᱹᱨᱤᱜᱮ ᱱᱤᱭᱟᱹ ᱫᱚ ᱟᱹᱰᱤ ᱢᱟᱨᱟᱝ ᱢᱤᱫᱴᱮᱱ ᱵᱤᱥᱚᱭ ᱢᱮᱱᱟᱜᱼᱟ, ᱡᱮ ᱱᱚᱝᱠᱟ ᱟᱭᱢᱟ ᱚᱠᱛᱮ ᱨᱮ ᱱᱚᱝᱠᱟ ᱵᱚᱱ ᱦᱤᱥᱠᱟᱹ ᱦᱤᱥᱠᱤᱜᱼᱟ ᱪᱮᱫ ᱠᱚᱪᱚ ᱠᱟᱹᱴᱤᱡ ᱠᱟᱹᱴᱤᱡ ᱡᱤᱱᱤᱥ ᱞᱟᱹᱜᱤᱫ ᱛᱮ᱾ ᱟᱫᱚ ᱱᱚᱝᱠᱟ ᱵᱚᱱ ᱪᱤᱠᱟᱭ ᱠᱷᱟᱡ ᱛᱚ ᱦᱤᱡᱩᱜ ᱠᱟᱱ ᱥᱚᱢᱚᱭ ᱨᱮ ᱚᱠᱟ ᱢᱟᱨᱟᱝ ᱢᱟᱨᱟᱝ ᱢᱤᱫᱴᱮᱱ ᱵᱷᱚᱨᱫᱟᱱ, ᱚᱱᱟ ᱠᱚᱫᱚ ᱵᱟᱵᱚᱱ ᱧᱟᱢ ᱫᱟᱲᱮᱭᱟᱜᱼᱟ᱾ ᱤᱥᱚᱨ ᱵᱟᱵᱟ ᱴᱷᱮᱱ ᱵᱚᱱ ᱡᱤᱢᱟᱹᱭᱟ ᱱᱤᱭᱟᱹ ᱥᱟᱱᱟᱢ ᱠᱚ ᱟᱨ ᱵᱚᱱ ᱠᱚᱭᱟ, ᱟᱨ ᱡᱟᱹᱨᱩᱲ ᱜᱮ ᱤᱥᱚᱨ ᱵᱟᱵᱟ ᱫᱚᱭ ᱵᱷᱚᱨ ᱟᱵᱚᱱᱟ᱾ ᱟᱫᱚ ᱫᱮᱞᱟ ᱟᱵᱚ ᱡᱚᱛᱚ ᱦᱚᱲ ᱛᱮᱵᱚᱱ ᱠᱚᱭᱟ, ᱟᱨ ᱢᱩᱪᱟᱹᱫ ᱨᱮᱧ ᱱᱮᱦᱚᱨᱚᱜᱼᱟ ᱵᱟᱝᱞᱟᱫᱮᱥ ᱠᱷᱚᱱ ᱡᱟᱦᱟᱸᱭ ᱢᱤᱫ ᱦᱚᱲ ᱥᱟᱶᱛᱮ ᱟᱵᱚ ᱡᱚᱛᱚ ᱦᱚᱲ ᱟᱢᱮᱱ ᱵᱚᱱ ᱨᱚᱲᱟ᱾ ᱟᱫᱚ ᱫᱮᱞᱟ ᱵᱚᱱ ᱠᱚᱭᱟ᱾ ᱥᱟᱱᱛᱟᱲ ᱥᱚᱢᱟᱡᱽ ᱨᱮ ᱯᱨᱚᱵᱷᱩ ᱡᱤ ᱚᱠᱟᱴᱟᱜ ᱵᱟᱹᱲᱤᱡ ᱟᱜ ᱧᱩ, ᱯᱨᱚᱵᱷᱩ ᱡᱤ ᱞᱟᱹᱲ ᱠᱷᱟᱹᱲ ᱟᱨ ᱮᱢᱟᱱ ᱛᱮᱭᱟᱜ ᱥᱟᱹᱨᱤᱜᱮ ᱟᱭᱢᱟ ᱡᱟᱭᱜᱟ ᱨᱮ ᱥᱚᱫᱚᱨᱚᱜ ᱠᱟᱱᱟ᱾ ᱢᱮᱞᱟ ᱪᱷᱟᱛᱟ ᱟᱨ ᱮᱢᱟᱱ ᱛᱮᱭᱟᱜ ᱠᱚ᱾ ᱟᱢ ᱜᱮ ᱟᱞᱮᱭᱟᱜ ᱜᱷᱟᱨᱚᱸᱡᱽ᱾ ᱦᱚᱲᱟᱜ ᱥᱚᱢᱟᱡᱽ, ᱯᱨᱚᱵᱷᱩ ᱡᱤ, ᱱᱤᱭᱟᱹ ᱫᱚ ᱪᱮᱫ ᱞᱮᱠᱟᱛᱮ ᱯᱨᱚᱵᱷᱩ ᱡᱤ ᱰᱮᱵᱷᱞᱚᱯ ᱟᱨ ᱱᱤᱭᱟᱹ ᱢᱟᱨᱟᱣ ᱞᱟᱹᱜᱤᱫ ᱛᱮ, ᱢᱮᱱᱠᱷᱟᱱ ᱟᱢᱟᱜ ᱫᱟᱲᱮ ᱜᱮ ᱫᱟᱲᱮᱭᱟᱜᱼᱟ᱾ ᱚᱱᱛᱚᱨ ᱨᱮ ᱰᱮᱨᱟᱜ ᱢᱮ ᱯᱨᱚᱵᱷᱩ᱾ ᱟᱢ ᱴᱷᱮᱱ ᱞᱮ ᱡᱤᱢᱟᱹᱭᱮᱫᱟ, ᱢᱟ ᱯᱨᱚᱵᱷᱩ ᱡᱤ, ᱟᱢ ᱜᱮ ᱚᱱᱟ ᱫᱟᱲᱮ ᱫᱚ ᱮᱢᱚᱜᱚᱜ ᱢᱮ᱾ ᱚᱱᱠᱟ ᱞᱮᱠᱟᱛᱮ ᱡᱟᱛᱮ ᱯᱨᱚᱵᱷᱩ ᱡᱤ ᱱᱚᱝᱠᱟᱱᱟᱜ ᱚᱠᱟᱴᱟᱜ ᱵᱟᱹᱲᱤᱡᱟᱜ ᱢᱮᱱᱟᱜ ᱵᱚᱱᱟ, ᱚᱱᱟ ᱵᱟᱹᱲᱤᱡᱟᱜ ᱫᱚ ᱪᱟᱵᱟᱜ ᱵᱟᱵᱟ, ᱚᱱᱟ ᱞᱟᱹᱜᱤᱫ ᱛᱮᱞᱮ ᱱᱮᱦᱚᱨᱚᱜ ᱠᱟᱱᱟ᱾ ᱦᱮᱸ ᱯᱨᱚᱵᱷᱩ ᱡᱤ, ᱟᱢ ᱪᱷᱟᱲᱟ ᱫᱚ ᱵᱟᱵᱟ ᱚᱠᱚᱭ ᱜᱮ ᱱᱤᱭᱟᱹ ᱨᱮᱫᱚ ᱜᱚᱲᱚ ᱫᱟᱲᱮᱭᱟᱜᱼᱟ᱾ ᱦᱟᱞᱮᱞᱩᱭᱟ᱾ ᱵᱟᱵᱟ, ᱵᱤᱥᱮᱥ ᱠᱟᱭᱛᱮ ᱱᱮᱦᱚᱨᱚᱜ ᱠᱟᱱᱟ, ᱦᱮᱸ ᱯᱨᱚᱵᱷᱩ ᱡᱤ, ᱟᱞᱮ ᱥᱟᱱᱛᱟᱲ ᱥᱚᱢᱟᱡᱽ ᱨᱮ ᱢᱮᱱᱟᱜ ᱚᱠᱟ ᱫᱚ ᱵᱟᱵᱟ, ᱨᱮᱸᱜᱮᱡ ᱱᱟᱪᱟᱨ ᱯᱨᱚᱵᱷᱩ ᱡᱤ, ᱦᱚᱲ ᱫᱚ ᱛᱟᱦᱮᱸ ᱛᱟᱦᱮᱸ ᱛᱮᱠᱚ ᱛᱟᱦᱮᱸ ᱦᱮᱣᱟ ᱟᱠᱟᱱᱟ᱾ ᱚᱱᱟ ᱞᱟᱹᱜᱤᱫ ᱛᱮ ᱟᱭᱢᱟ ᱚᱠᱛᱮ ᱨᱮ ᱯᱨᱚᱵᱷᱩ ᱡᱤ ᱫᱚ ᱚᱱᱟ ᱨᱮᱸᱜᱮᱡ ᱫᱚᱥᱟ ᱠᱷᱚᱱ ᱦᱚᱸ ᱡᱮ ᱢᱤᱫᱴᱮᱱ ᱢᱚᱡᱽ ᱫᱚᱥᱟ ᱨᱮ ᱟᱫᱚ ᱵᱟᱠᱚ ᱛᱤᱭᱟᱹᱜ ᱫᱟᱲᱮᱭᱟᱜ ᱠᱟᱱᱟ ᱦᱩᱫᱤᱥ ᱛᱮᱜᱮ᱾ ᱵᱟᱵᱟ, ᱱᱮᱦᱚᱨᱚᱜ ᱠᱟᱱᱟ, ᱟᱢᱜᱮ ᱚᱱᱟ ᱦᱩᱫᱤᱥ ᱠᱚ ᱫᱚ ᱵᱚᱫᱚᱞ ᱦᱚᱪᱚᱭ ᱢᱮ᱾ ᱯᱨᱚᱵᱷᱩ ᱡᱤ, ᱥᱚᱢᱟᱡᱽ ᱨᱮ ᱟᱨ ᱮᱴᱟᱜ ᱡᱟᱹᱛ ᱨᱮᱱ ᱠᱚ ᱢᱮᱱᱟᱜ ᱠᱚ ᱞᱮᱠᱟ ᱥᱟᱱᱛᱟᱲ ᱥᱚᱢᱟᱡᱽ ᱨᱮᱱ ᱦᱚᱲ ᱦᱚᱸ ᱢᱤᱫᱴᱮᱱ ᱢᱚᱡᱽ ᱢᱤᱫᱴᱮᱱ ᱞᱮᱵᱮᱞ ᱨᱮ ᱛᱟᱦᱮᱱ ᱟᱨ ᱯᱨᱚᱵᱷᱩ ᱡᱤ ᱩᱥᱩᱞ ᱠᱟᱛᱮ, ᱢᱟᱛᱷᱟ ᱩᱪᱩ ᱠᱟᱛᱮ ᱯᱨᱚᱵᱷᱩ ᱞᱮ ᱡᱤᱣᱮᱫ ᱛᱟᱦᱮᱱ ᱱᱤᱭᱟᱹ ᱫᱷᱟᱹᱨᱛᱤ ᱨᱮ ᱟᱢᱟᱜ ᱢᱚᱦᱤᱢᱟ ᱞᱟᱹᱜᱤᱫ ᱛᱮ᱾ ᱯᱨᱚᱵᱷᱩ ᱡᱤ, ᱟᱢᱜᱮ ᱜᱚᱲᱚ ᱟᱞᱮ ᱢᱮ᱾ ᱦᱮᱸ ᱵᱟᱵᱟ, ᱢᱟᱱ ᱢᱟᱱᱚᱛ ᱯᱨᱚᱵᱷᱩ, ᱟᱢ ᱞᱟᱹᱜᱤᱫ ᱛᱮ ᱯᱨᱚᱵᱷᱩ ᱡᱤ ᱥᱟᱹᱨᱤ ᱜᱮ ᱮᱠᱟᱞ ᱟᱭᱢᱟ ᱡᱩᱣᱟᱹᱱ ᱠᱚ, ᱜᱤᱫᱽᱨᱟᱹ ᱠᱚ ᱯᱨᱚᱵᱷᱩ ᱡᱤ ᱚᱱᱟ ᱢᱟᱱ ᱢᱟᱱᱚᱛ ᱮᱢ ᱠᱚ ᱟᱫ ᱮᱫ ᱠᱟᱱᱟ᱾ ᱯᱨᱚᱵᱷᱩ ᱡᱤ, ᱱᱮᱦᱚᱨᱚᱜ ᱠᱟᱱᱟ ᱟᱢ ᱴᱷᱮᱱ ᱚᱱᱟ ᱢᱟᱱ ᱢᱟᱱᱚᱛ ᱮᱢ ᱪᱮᱫ ᱪᱮᱫ ᱟᱢ ᱫᱚ ᱯᱨᱚᱵᱷᱩ ᱡᱤ ᱢᱟᱱ ᱢᱟᱱᱚᱛ ᱨᱮᱭᱟᱜ ᱥᱚᱢᱟᱡᱽ ᱦᱩᱭ ᱦᱚᱪᱚᱭ ᱢᱮ᱾ ᱟᱢ ᱴᱷᱮᱱ ᱞᱮ ᱡᱤᱢᱟᱹᱭᱮᱫ ᱠᱚᱣᱟ ᱥᱟᱱᱟᱢ ᱠᱚᱜᱮ, ᱟᱨ ᱟᱞᱮ ᱦᱚᱸᱞᱮ ᱡᱤᱢᱟᱹᱜ ᱠᱟᱱᱟ ᱡᱟᱛᱮ ᱢᱟᱨᱟᱝ ᱠᱚ ᱯᱨᱚᱵᱷᱩ ᱡᱤ ᱞᱮ ᱢᱟᱱᱚᱛ ᱠᱚᱣᱟ᱾ ᱟᱨ ᱯᱨᱚᱵᱷᱩ ᱡᱤ ᱮᱠᱟᱞ ᱮᱠᱟᱞ ᱛᱮ ᱟᱢᱟᱜ ᱢᱟᱭᱟᱢ ᱡᱟᱣᱜᱮ ᱥᱚᱫᱚᱨᱚᱜ ᱯᱨᱚᱵᱷᱩ ᱡᱤ᱾ ᱦᱟᱞᱮᱞᱩᱭᱟ᱾ ᱥᱚᱢᱟᱡᱽ ᱨᱮ ᱯᱨᱚᱵᱷᱩ ᱡᱤ ᱦᱤᱥᱠᱟᱹ ᱦᱩᱞᱩᱝ ᱫᱚ ᱵᱟᱝ᱾ ᱤᱱᱟᱹ ᱥᱟᱶᱛᱮ ᱯᱨᱚᱵᱷᱩ ᱡᱤ ᱱᱮᱦᱚᱨᱚᱜ ᱠᱟᱱᱟ ᱟᱛᱳ ᱨᱮ ᱯᱨᱚᱵᱷᱩ ᱡᱤ ᱚᱠᱚᱭ ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱟᱠᱚᱣᱟᱜ ᱠᱟᱹᱢᱤ ᱠᱚ ᱡᱟᱛᱮ ᱥᱟᱹᱦᱤ ᱢᱚᱡᱽ ᱛᱮᱠᱚ ᱪᱤᱠᱟ ᱫᱟᱲᱮᱭᱟᱜ, ᱡᱟᱦᱟᱸᱭᱟᱜ ᱫᱟᱵᱟᱵ ᱛᱮ ᱮᱴᱟᱜ ᱞᱮᱠᱟ ᱰᱤᱥᱤᱥᱚᱱ ᱫᱚ ᱵᱟᱝ, ᱢᱮᱱᱠᱷᱟᱱ ᱚᱠᱟ ᱥᱚᱴᱷᱤᱠ ᱟᱨ ᱥᱟᱹᱨᱤᱭᱟᱜ ᱠᱟᱱᱟ ᱚᱱᱠᱟ ᱜᱮᱠᱚ ᱪᱤᱠᱟᱭ ᱯᱨᱚᱵᱷᱩ ᱡᱤ᱾ ᱦᱟᱞᱮᱞᱩᱭᱟ᱾ ᱟᱢ ᱴᱷᱮᱱ ᱞᱮ ᱡᱤᱢᱟᱹᱭᱮᱫ ᱠᱟᱱᱟ, ᱟᱢ ᱴᱷᱮᱱ᱾ ᱦᱟᱞᱮᱞᱩᱭᱟ᱾ ᱠᱚᱭ ᱟᱵᱚ, ᱠᱚᱭ ᱥᱟᱨᱦᱟᱣ ᱢᱮ ᱠᱟᱱᱟᱞᱮ ᱥᱮᱨᱢᱟ ᱵᱟᱵᱟ, ᱟᱨ ᱢᱤᱫ ᱫᱷᱟᱣ ᱟᱢᱟᱜ ᱫᱩᱞᱟᱹᱲ ᱥᱚᱢᱵᱷᱮᱲ ᱤᱭᱟᱹᱛᱮ ᱯᱨᱚᱵᱷᱩ ᱜᱚ, ᱱᱤᱛ ᱫᱚ ᱟᱢ ᱦᱚᱸ ᱟᱞᱮᱭᱟᱜ ᱠᱚᱭ ᱡᱚᱝ ᱵᱤᱥᱚᱭ ᱠᱚᱢ ᱟᱸᱡᱚᱢ ᱠᱟᱫ ᱛᱟᱞᱮᱭᱟ ᱯᱨᱚᱵᱷᱩ ᱜᱚ᱾ ᱟᱞᱮ ᱥᱟᱱᱛᱟᱲ ᱦᱚᱯᱚᱱ ᱠᱚ ᱞᱟᱹᱜᱤᱫ ᱞᱮ ᱠᱚᱭ ᱢᱮ ᱠᱟᱱᱟ, ᱟᱞᱮ ᱱᱚᱣᱟ ᱯᱮᱱ ᱫᱤᱥᱚᱢ ᱠᱷᱚᱱ ᱯᱨᱚᱵᱷᱩ ᱜᱚ, ᱵᱟᱝᱞᱟᱫᱮᱥ, ᱵᱷᱟᱨᱚᱛ ᱟᱨ ᱱᱮᱯᱟᱞ ᱠᱷᱚᱱ ᱯᱨᱚᱵᱷᱩ ᱜᱚ, ᱟᱞᱮᱭᱟᱜ ᱡᱚᱛᱚ ᱠᱚᱭ ᱡᱚᱝ ᱵᱤᱥᱚᱭᱮᱢ ᱵᱟᱰᱟᱭᱟ ᱯᱨᱚᱵᱷᱩ ᱜᱚ᱾ ᱟᱨ ᱱᱤᱛ ᱚᱠᱟᱴᱟᱜ ᱥᱳᱥᱟᱞ ᱵᱤᱥᱚᱭ ᱞᱮ ᱠᱚᱭ ᱡᱚᱝ ᱞᱮ ᱫᱚᱦᱚ ᱟᱠᱟᱫ, ᱱᱚᱣᱟ ᱟᱢ ᱫᱟᱭᱟ ᱠᱟᱛᱮ ᱟᱛᱟᱝ ᱛᱟᱞᱮ ᱢᱮ ᱟᱨ ᱟᱸᱡᱚᱢ ᱛᱟᱞᱮ ᱢᱮ ᱯᱨᱚᱵᱷᱩ ᱜᱚ᱾ ᱟᱞᱮᱭᱟᱜ ᱱᱚᱣᱟ ᱥᱟᱱᱛᱟᱲ ᱥᱚᱢᱟᱡᱽ ᱨᱮ ᱟᱭᱢᱟ ᱞᱮᱠᱟᱱᱟᱜ ᱞᱚᱴ ᱜᱷᱩᱴᱤ ᱛᱮ ᱯᱮᱨᱮᱡ ᱟᱠᱟᱱᱟ ᱯᱨᱚᱵᱷᱩ ᱜᱚ᱾ ᱫᱮ ᱟᱢ ᱜᱮ ᱱᱚᱣᱟ ᱞᱚᱴ ᱜᱷᱩᱴᱤ ᱠᱷᱚᱱ ᱥᱟᱹᱫᱷᱤᱱ ᱫᱚᱦᱚ ᱞᱮᱢ ᱯᱨᱚᱵᱷᱩ ᱜᱚ, ᱡᱮᱢᱚᱱ ᱚᱱᱟ ᱠᱷᱚᱱ ᱟᱞᱮ ᱞᱮ ᱨᱩᱠᱷᱤᱭᱟᱹ ᱞᱮ ᱧᱟᱢ ᱟᱨ ᱚᱱᱠᱟᱱᱟᱜ ᱯᱨᱚᱵᱷᱩ ᱜᱚ ᱟᱞᱮ ᱚᱱᱠᱟᱱᱟᱜ ᱥᱚᱢᱟᱡᱽ ᱨᱮ ᱡᱮᱱᱚ ᱵᱟᱝ ᱛᱟᱦᱮᱱ᱾ ᱦᱮᱸ ᱯᱨᱚᱵᱷᱩ ᱜᱚᱢ ᱵᱟᱰᱟᱭ ᱜᱮᱭᱟ ᱟᱞᱮᱭᱟᱜ ᱱᱚᱣᱟ ᱥᱚᱢᱟᱡᱽ ᱨᱮ, ᱦᱚᱲ ᱦᱚᱯᱚᱱ ᱠᱚᱣᱟᱜ ᱥᱚᱢᱟᱡᱽ ᱨᱮ ᱧᱩ ᱵᱩᱞᱩᱜ ᱦᱚᱸ ᱢᱮᱱᱟᱜᱼᱟ ᱯᱨᱚᱵᱷᱩ ᱜᱚ᱾ ᱟᱨ ᱚᱱᱠᱟᱛᱮ ᱯᱨᱚᱵᱷᱩ ᱜᱚ ᱥᱩᱫᱷᱩ ᱩᱱᱠᱩ ᱵᱤᱫᱤᱱ ᱜᱷᱟᱨᱚᱸᱡᱽ ᱫᱚ ᱵᱟᱝ, ᱱᱤᱛ ᱟᱞᱮ ᱱᱚᱣᱟ ᱤᱥᱟᱹᱭ ᱜᱷᱟᱨᱚᱸᱡᱽ ᱨᱮᱦᱚᱸ ᱧᱩ ᱵᱩᱞᱩᱜ ᱦᱮᱡ ᱵᱚᱞᱚ ᱠᱟᱱᱟ ᱯᱨᱚᱵᱷᱩ ᱜᱚ᱾ ᱫᱮ ᱟᱢ ᱜᱮ ᱱᱚᱣᱟ ᱠᱷᱚᱱ ᱦᱚᱸ ᱨᱩᱠᱷᱤᱭᱟᱹ ᱟᱠᱟᱭ ᱫᱚᱦᱚ ᱠᱟᱞᱮ ᱢᱮ, ᱥᱟᱹᱫᱷᱤᱱ ᱠᱟᱞᱮ ᱢᱮ᱾ ᱦᱮᱸ ᱯᱨᱚᱵᱷᱩ ᱜᱚ, ᱚᱞᱚᱜ ᱯᱟᱲᱦᱟᱣ ᱥᱮᱫ ᱞᱮᱠᱟ ᱛᱮᱦᱚᱸ ᱟᱹᱰᱤ ᱟᱸᱴ ᱞᱮ ᱱᱟᱪᱟᱨ ᱜᱮᱭᱟ ᱟᱞᱮ ᱯᱨᱚᱵᱷᱩ ᱜᱤᱫᱽᱨᱟᱹ ᱠᱚ᱾ ᱟᱵᱚ ᱟᱹᱠᱤᱞ ᱛᱮᱠᱚ ᱟᱹᱰᱤ ᱟᱸᱴ ᱠᱚ ᱠᱷᱟᱴᱚ ᱵᱟᱰᱚ ᱜᱮᱭᱟ᱾ ᱯᱨᱚᱵᱷᱩ ᱠᱚ ᱫᱮ ᱟᱢ ᱜᱮ ᱱᱚᱣᱟ ᱮᱢᱮ ᱠᱟᱱᱟᱞᱮ᱾ ᱱᱚᱣᱟ ᱠᱚᱢ ᱩᱢᱮᱨ ᱨᱮ ᱵᱟᱯᱞᱟ ᱯᱨᱚᱪᱚᱞᱚᱱ ᱦᱮᱡ ᱵᱚᱞᱚ ᱟᱠᱟᱱᱟ ᱯᱨᱚᱵᱷᱩ ᱠᱚ ᱟᱞᱮ ᱱᱚᱣᱟ ᱥᱟᱱᱛᱟᱞ ᱥᱚᱢᱟᱡᱽ ᱨᱮᱦᱚᱸ᱾ ᱫᱮ ᱯᱨᱚᱵᱷᱩ ᱠᱚ ᱱᱚᱣᱟ ᱠᱷᱚᱱ ᱦᱚᱸ ᱟᱢ ᱜᱮ ᱥᱟᱹᱫᱷᱤᱱ ᱞᱮᱢ, ᱡᱮᱢᱚᱱ ᱯᱨᱚᱵᱷᱩ ᱠᱚ ᱱᱚᱣᱟ ᱵᱟᱞᱞᱚ ᱵᱤᱵᱟᱦᱚ ᱡᱮᱢᱚᱱ ᱵᱟᱝ ᱦᱩᱭᱩᱜ, ᱵᱤᱪᱠᱚᱢ ᱯᱨᱚᱵᱷᱩ ᱠᱚ ᱩᱢᱮᱨ ᱦᱩᱭ ᱯᱩᱨᱟᱹᱣ ᱠᱟᱛᱮ ᱡᱮᱢᱚᱱ ᱱᱚᱣᱟ ᱠᱚ ᱱᱚᱝᱠᱟᱱᱟᱜ ᱵᱟᱯᱞᱟ ᱠᱟᱹᱢᱤ ᱠᱚ ᱯᱩᱨᱟᱹᱜ, ᱱᱚᱝᱠᱟᱱ ᱵᱚᱨ ᱛᱟᱞᱮ ᱢᱮ᱾ ᱯᱨᱚᱵᱷᱩ ᱠᱚᱞᱮ ᱠᱚᱭᱮᱜ ᱢᱮ ᱠᱟᱱᱟ, ᱱᱚᱣᱟ ᱟᱞᱮ ᱥᱟᱱᱛᱟᱞ ᱥᱚᱢᱟᱡᱽ ᱨᱮ ᱯᱨᱚᱵᱷᱩ ᱠᱚ ᱟᱞᱮᱭᱟᱜ ᱜᱷᱟᱨᱚᱸᱡᱽ ᱠᱚᱨᱮ ᱟᱭᱢᱟ ᱞᱮᱠᱟᱱᱟᱜ ᱨᱮᱸᱜᱮᱡ ᱱᱟᱪᱟᱨ ᱛᱮᱞᱮ ᱯᱮᱨᱮᱡ ᱟᱠᱟᱱᱟ ᱯᱨᱚᱵᱷᱩ ᱠᱚ᱾ ᱫᱮ ᱱᱚᱣᱟ ᱨᱮᱸᱜᱮᱡ ᱱᱟᱪᱟᱨ ᱠᱷᱚᱱ ᱟᱢᱜᱮ ᱨᱩᱠᱷᱤᱭᱟᱹ ᱟᱠᱟᱭ ᱫᱚᱦᱚ ᱠᱟᱞᱮ ᱢᱮ᱾ ᱦᱮᱸ ᱯᱨᱚᱵᱷᱩ ᱠᱚ, ᱱᱚᱣᱟ ᱨᱮᱸᱜᱮᱡ ᱠᱟᱨᱚᱱ ᱛᱮ ᱟᱭᱢᱟ ᱞᱮᱠᱟᱱᱟᱜ ᱢᱩᱥᱠᱤᱞᱟᱜ ᱛᱟᱞᱟ ᱛᱮᱞᱮ ᱯᱟᱨᱚᱢᱚᱜ ᱠᱟᱱᱟ᱾ ᱟᱭᱢᱟ ᱦᱚᱲ ᱦᱚᱯᱚᱱ ᱫᱚ ᱯᱨᱚᱵᱷᱩ ᱠᱚ ᱟᱞᱮ ᱥᱟᱢᱟᱝ ᱨᱮ ᱱᱚᱣᱟ ᱨᱮᱸᱜᱮᱡ ᱱᱟᱪᱟᱨ ᱠᱟᱨᱚᱱ ᱛᱮ ᱟᱠᱚᱣᱟᱜ ᱥᱟᱢᱟᱡᱤᱠ ᱵᱷᱟᱵᱮ ᱡᱤᱵᱚᱱ ᱡᱤᱵᱤᱠᱟ ᱟᱭᱢᱟ ᱞᱮᱠᱟᱱᱟᱜ ᱵᱮᱦᱟᱛ ᱜᱷᱚᱴᱟᱜ ᱠᱟᱱ ᱛᱟᱠᱚᱣᱟ᱾ ᱯᱨᱚᱵᱷᱩ ᱫᱮ ᱱᱚᱣᱟ ᱠᱷᱚᱱ ᱦᱚᱸ ᱥᱟᱹᱫᱷᱤᱱ ᱟᱠᱟᱭ ᱫᱚᱦᱚ ᱠᱟᱞᱮ ᱢᱮ᱾ ᱠᱚᱭᱮᱜ ᱢᱮ ᱠᱟᱱᱟᱞᱮ ᱯᱨᱚᱵᱷᱩ ᱠᱚ ᱜᱤᱫᱽᱨᱟᱹ ᱠᱚ ᱞᱟᱹᱜᱤᱫ, ᱡᱮᱢᱚᱱ ᱯᱨᱚᱵᱷᱩ ᱠᱚ ᱜᱚᱜᱚ ᱵᱟᱵᱟᱣᱟᱜ ᱜᱚᱵᱚᱞ ᱨᱮᱠᱚ ᱛᱟᱦᱮᱱ, ᱱᱚᱝᱠᱟᱱᱟᱜ ᱵᱷᱚᱨ ᱢᱮ ᱯᱨᱚᱵᱷᱩ ᱜᱚ᱾ ᱛᱤᱱᱟᱹᱜ ᱜᱟᱱ ᱟᱞᱮᱨᱮᱱ ᱜᱤᱫᱽᱨᱟᱹ ᱠᱚ ᱢᱮᱱᱟᱜ ᱠᱚ, ᱯᱨᱚᱵᱷᱩ ᱜᱚ, ᱡᱚᱛᱚ ᱜᱮ ᱵᱷᱚᱨ ᱟᱠᱚ ᱢᱮ᱾ ᱟᱨ ᱟᱞᱮ ᱜᱚᱜᱚ ᱵᱟᱵᱟ ᱦᱚᱸ ᱵᱷᱚᱨ ᱟᱞᱮ ᱢᱮ, ᱡᱮᱢᱚᱱ ᱯᱨᱚᱵᱷᱩ ᱜᱚ ᱩᱱᱠᱩ ᱜᱤᱫᱽᱨᱟᱹ ᱦᱚᱸ ᱟᱞᱮ ᱢᱚᱡᱽ ᱢᱚᱡᱽ ᱟᱞᱮ ᱪᱮᱫ ᱫᱟᱲᱮᱣᱟᱠᱚ᱾ ᱠᱚᱭᱮᱜ ᱢᱮ ᱠᱟᱱᱟᱞᱮ ᱯᱨᱚᱵᱷᱩ ᱜᱚ, ᱢᱟᱱ ᱢᱟᱱᱚᱛ ᱞᱟᱹᱜᱤᱫ ᱯᱨᱚᱵᱷᱩ ᱜᱚ, ᱟᱞᱮᱭᱟᱜ ᱱᱚᱣᱟ ᱥᱚᱢᱟᱡᱽ ᱨᱮ ᱢᱤᱫᱴᱮᱡ ᱚᱠᱟᱴᱟᱜ ᱠᱟᱴᱷᱟᱢᱳ ᱮᱢ ᱠᱟᱜ ᱞᱮ, ᱞᱟᱹᱴᱩ ᱠᱟᱹᱴᱤᱡ ᱩᱢᱮᱨ ᱨᱮ ᱢᱟᱱ ᱢᱟᱱᱚᱛ ᱮᱢᱚᱜ ᱯᱨᱚᱵᱷᱩ ᱜᱚ, ᱱᱚᱣᱟ ᱫᱚᱞᱮ ᱥᱟᱵ ᱫᱚᱦᱚ ᱟᱠᱟᱫᱟ᱾ ᱟᱨᱦᱚᱸ ᱞᱮ ᱠᱚᱭᱮᱜ ᱢᱮ ᱠᱟᱱᱟ ᱯᱨᱚᱵᱷᱩ ᱜᱚ, ᱡᱮᱢᱚᱱ ᱱᱚᱣᱟ ᱟᱞᱮᱭᱟᱜ ᱱᱚᱣᱟ ᱢᱟᱱ ᱢᱟᱱᱚᱛ ᱮᱢᱚᱜ ᱡᱮᱢᱚᱱ ᱞᱮ ᱥᱟᱵ ᱫᱚᱦᱚ ᱫᱟᱲᱮᱭᱟᱜ᱾ ᱦᱮᱸ ᱯᱨᱚᱵᱷᱩ ᱜᱚ, ᱠᱚᱭᱮᱜ ᱢᱮ ᱠᱟᱱᱟᱞᱮ, ᱟᱞᱮ ᱵᱷᱤᱛᱨᱤ ᱨᱮ ᱟᱭᱢᱟ ᱡᱩᱣᱟᱹᱱ ᱡᱩᱣᱟᱹᱱᱤ ᱠᱚ ᱢᱮᱱᱟᱜ ᱠᱚᱣᱟ ᱯᱨᱚᱵᱷᱩ ᱜᱚ, ᱵᱮᱨᱳᱡᱽᱜᱟᱨ ᱢᱮᱱᱟᱜ ᱠᱚᱣᱟ ᱯᱨᱚᱵᱷᱩ ᱜᱚ, ᱟᱭᱢᱟ ᱚᱞᱚᱜ ᱯᱟᱲᱦᱟᱜ ᱪᱮᱫ ᱠᱟᱛᱮ ᱦᱚᱸ ᱟᱭᱢᱟ ᱞᱮᱠᱟᱱᱟᱜ ᱦᱮᱱᱰ ᱴᱮᱠᱱᱤᱠᱮᱞ ᱪᱮᱫ ᱠᱟᱛᱮ ᱦᱚᱸ ᱯᱨᱚᱵᱷᱩ ᱜᱚ ᱵᱮᱠᱟᱨ ᱚᱵᱚᱥᱛᱷᱟ ᱨᱮ ᱢᱮᱱᱟᱜ ᱠᱚᱣᱟ᱾ ᱫᱮ ᱩᱱᱠᱩ ᱵᱷᱚᱨ ᱟᱠᱚ ᱢᱮ, ᱡᱮᱢᱚᱱ ᱵᱮᱨᱳᱡᱽᱜᱟᱨ ᱵᱟᱠᱚ ᱛᱟᱦᱮᱱ ᱯᱨᱚᱵᱷᱩ ᱜᱚ, ᱟᱢ ᱜᱮ ᱠᱚᱨᱢᱚ ᱥᱚᱝᱥᱛᱷᱟᱱ ᱡᱚᱜᱟᱲ ᱟᱠᱚ ᱢᱮ ᱯᱨᱚᱵᱷᱩ ᱜᱚ, ᱟᱨ ᱡᱮᱢᱚᱱ ᱵᱮᱨᱳᱡᱽᱜᱟᱨ ᱵᱟᱠᱚ ᱛᱟᱦᱮᱱ᱾ ᱯᱨᱚᱵᱷᱩ ᱜᱚ ᱞᱮ ᱠᱚᱭᱮᱜ ᱢᱮ ᱠᱟᱱᱟ, ᱟᱛᱳ ᱨᱮᱱ ᱢᱟᱹᱡᱷᱤ ᱯᱟᱨᱟᱱᱤᱠ ᱠᱚ ᱢᱮᱱᱟᱜ ᱠᱚ ᱛᱟᱞᱮᱭᱟ ᱯᱨᱚᱵᱷᱩ ᱜᱚ, ᱟᱛᱳ ᱥᱚᱢᱟᱡᱽ ᱰᱟᱱᱴᱟᱣ ᱞᱟᱹᱜᱤᱫ᱾ ᱫᱮ ᱯᱨᱚᱵᱷᱩ ᱜᱚ ᱵᱷᱚᱨ ᱟᱠᱚ ᱢᱮ ᱩᱱᱠᱩ ᱦᱚᱸ, ᱡᱮᱢᱚᱱ ᱢᱚᱡᱽ ᱛᱮ ᱟᱠᱚᱣᱟᱜ ᱫᱟᱭᱤᱛᱛᱚ ᱠᱚ ᱯᱩᱨᱟᱹᱣ ᱫᱟᱲᱮᱭᱟᱜ᱾ ᱟᱨ ᱱᱚᱝᱠᱟᱛᱮ ᱯᱨᱚᱵᱷᱩ ᱜᱚ ᱟᱞᱮᱭᱟᱜ ᱱᱚᱣᱟ ᱥᱚᱢᱟᱡᱽ ᱨᱮᱱᱟᱜ, ᱟᱞᱮᱭᱟᱜ ᱱᱚᱣᱟ ᱯᱨᱚᱥᱟᱥᱚᱱᱤᱠ ᱠᱟᱴᱷᱟᱢᱳ ᱡᱮᱢᱚᱱ ᱢᱚᱡᱽ ᱠᱚ ᱨᱩᱠᱷᱤᱭᱟᱹ ᱫᱟᱲᱮᱭᱟᱜ, ᱚᱱᱠᱟᱱ ᱵᱷᱚᱨ ᱫᱟᱱ ᱟᱠᱚ ᱢᱮ᱾ ᱠᱚᱭ ᱢᱮ ᱠᱟᱱᱟᱞᱮ ᱯᱨᱚᱵᱷᱩ ᱜᱚ, ᱟᱞᱮ ᱟᱛᱳ ᱥᱚᱢᱟᱡᱽ ᱨᱮᱱ ᱦᱚᱲ ᱠᱚ ᱞᱟᱹᱜᱤᱫ ᱯᱨᱚᱵᱷᱩ ᱜᱚ, ᱡᱚᱛᱚ ᱦᱚᱲ ᱜᱮ ᱵᱷᱚᱨ ᱟᱞᱮ ᱢᱮ᱾ ᱟᱭᱢᱟ ᱞᱮᱠᱟᱱᱟᱜ ᱦᱤᱥᱠᱟᱹ ᱵᱩᱰᱟᱹᱭ ᱛᱮ ᱯᱮᱨᱮᱡ ᱠᱟᱱᱟ ᱯᱨᱚᱵᱷᱩ ᱜᱚ, ᱱᱚᱣᱟ ᱠᱚ ᱛᱮ ᱟᱢ ᱜᱮ ᱚᱪᱚᱜ ᱜᱤᱰᱤ ᱠᱟᱢ᱾ ᱟᱞᱮᱭᱟᱜ ᱦᱚᱸ ᱵᱷᱤᱛᱨᱤ ᱨᱮ ᱯᱨᱚᱵᱷᱩ ᱜᱚ ᱵᱚᱭᱦᱟ ᱫᱩᱯᱩᱞᱟᱹᱲ ᱡᱟᱱᱟᱢ ᱦᱚᱪᱚᱭ ᱛᱟᱞᱮ ᱢᱮ ᱯᱨᱚᱵᱷᱩ ᱜᱚ, ᱡᱮᱢᱚᱱ ᱫᱩᱞᱟᱹᱲ ᱛᱮ ᱱᱚᱣᱟ ᱥᱚᱢᱟᱡᱽ ᱞᱮ ᱦᱟᱨᱟ ᱨᱟᱠᱟᱵ ᱯᱨᱚᱵᱷᱩ ᱜᱚ, ᱟᱨ ᱱᱚᱣᱟ ᱥᱚᱢᱟᱡᱽ ᱞᱮ ᱵᱟᱥ ᱫᱟᱲᱮᱭᱟᱜ ᱚᱱᱠᱟᱱ ᱵᱚᱨ ᱫᱟᱱ ᱟᱞᱮ ᱢᱮ᱾ ᱠᱚᱭᱮᱜ ᱢᱮ ᱠᱟᱱᱟᱞᱮ ᱯᱨᱚᱵᱷᱩ ᱜᱚ, ᱟᱞᱮᱭᱟᱜ ᱱᱚᱣᱟ ᱥᱚᱢᱟᱡᱽ ᱨᱮᱱᱟᱜ ᱡᱚᱛᱚ ᱞᱮᱠᱟᱱᱟᱜ ᱱᱟᱪᱟᱨ ᱫᱚᱥᱟ ᱠᱷᱚᱱ ᱟᱢᱜᱮ ᱨᱩᱠᱷᱤᱭᱟᱹ ᱟᱠᱟᱭ ᱫᱚᱦᱚ ᱠᱟᱞᱮ ᱢᱮ᱾ ᱟᱢᱜᱮ ᱥᱩᱨ ᱛᱟᱦᱮᱱ ᱢᱮ, ᱠᱚᱭ ᱠᱮᱫᱟᱞᱮ ᱵᱟᱝ ᱪᱮ ᱡᱤᱥᱩ ᱧᱩᱛᱩᱢ ᱛᱮ᱾ ᱟᱢᱮᱱ᱾ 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 ᱟᱹᱰᱤ ᱥᱟᱨᱦᱟᱣ, ᱟᱹᱰᱤ ᱛᱮ ᱟᱹᱰᱤ ᱥᱟᱨᱦᱟᱣ ᱢᱟᱦᱟᱥᱚᱭ᱾ ᱟᱨ ᱢᱚᱡᱽ ᱜᱮ ᱟᱵᱚᱣᱟᱜ ᱚᱠᱟᱴᱟᱜ ᱵᱤᱥᱮᱥ ᱯᱨᱮᱭᱟᱨ ᱛᱟᱦᱮᱸ ᱠᱟᱱ ᱛᱟᱵᱚᱱᱟ, ᱚᱱᱟ ᱠᱚᱫᱚ ᱵᱚᱱ ᱢᱩᱪᱟᱹᱫ ᱠᱟᱫᱟ᱾ ᱟᱫᱚ ᱟᱨ ᱢᱤᱫ ᱫᱷᱟᱣ ᱟᱯᱮ ᱥᱟᱱᱟᱢ ᱠᱚ ᱟᱹᱰᱤᱧ ᱜᱩᱱ ᱢᱟᱱᱟᱣ ᱡᱚᱦᱟᱨ ᱟᱯᱮ ᱠᱟᱱᱟ ᱡᱮ ᱢᱚᱡᱽ ᱜᱮ ᱱᱤᱭᱟᱹ ᱠᱚᱭ ᱡᱚᱝ ᱨᱮᱯᱮ ᱥᱮᱞᱮᱫ ᱮᱱᱟ ᱟᱨ ᱯᱮ ᱠᱚᱭ ᱠᱮᱫ ᱛᱟᱵᱚᱱᱟ ᱚᱱᱟ ᱤᱭᱟᱹᱛᱮ᱾ ᱟᱨ ᱠᱚᱭ ᱡᱚᱝ ᱨᱮᱭᱟᱜ ᱫᱚ ᱢᱩᱪᱟᱹᱫ ᱟᱠᱟᱱ ᱛᱟᱵᱚᱱᱟ᱾ ᱟᱨ ᱱᱤᱭᱟᱹ ᱥᱚᱢᱚᱭ ᱨᱮ ᱟᱨᱦᱚᱸ ᱵᱤᱥᱮᱥ ᱠᱤᱪᱷᱩ ᱛᱟᱦᱮᱸ ᱠᱟᱱᱟ᱾ ᱟᱫᱚ MC ᱢᱟᱦᱟᱥᱚᱭ ᱴᱷᱮᱱ ᱜᱤᱧ ᱪᱟᱞᱟᱜᱼᱟ, ᱪᱮᱫ ᱞᱮᱠᱟ ᱱᱤᱭᱟᱹ ᱚᱠᱟᱴᱟᱜ ᱥᱯᱮᱥᱟᱞ ᱯᱷᱳᱠᱟᱥ ᱢᱮᱱᱟᱜ ᱛᱟᱵᱚᱱ ᱱᱤᱭᱟᱹ ᱵᱟᱵᱚᱛ ᱨᱮ ᱪᱮᱫ ᱞᱮᱠᱟ ᱵᱚᱱ ᱞᱟᱦᱟᱜᱼᱟ ᱥᱮ ᱯᱨᱮᱭᱟᱨ ᱚᱠᱟᱴᱟᱜ ᱢᱮᱱᱟᱜ ᱚᱱᱟ ᱵᱚᱱ ᱦᱟᱛᱟᱣᱟ᱾ ᱴᱷᱤᱠ ᱜᱮᱭᱟ, ᱟᱭᱢᱟ ᱟᱭᱢᱟ ᱥᱟᱨᱦᱟᱣ ᱵᱚᱭᱦᱟ ᱢᱟᱨᱴᱤᱱ, ᱱᱚᱣᱟ ᱥᱚᱢᱚᱭ ᱨᱮᱢ ᱟᱹᱭᱩᱨ ᱠᱮᱫ ᱵᱚᱱᱟ᱾ ᱟᱨ ᱱᱤᱛᱚᱜ ᱫᱚ ᱥᱯᱮᱥᱟᱞ ᱚᱠᱟ ᱟᱵᱚ ᱡᱟᱣ ᱢᱟᱹᱦᱱᱟᱹ ᱢᱤᱫᱴᱮᱱ ᱵᱚᱱ ᱥᱯᱮᱥᱟᱞ ᱯᱷᱳᱠᱟᱥ ᱵᱚᱱ ᱫᱚᱦᱚᱭᱮᱫ ᱠᱟᱱ, ᱱᱤᱭᱟᱹ ᱫᱷᱟᱣ ᱫᱚ ᱠᱟᱱ ᱛᱟᱵᱚᱱᱟ ᱡᱮᱢᱚᱱ ᱦᱚᱲ ᱦᱚᱯᱚᱱ ᱠᱚ ᱮᱡᱩᱠᱮᱥᱚᱱ ᱥᱮᱫ ᱛᱮᱠᱚ ᱞᱟᱦᱟ ᱫᱟᱲᱮᱭᱟᱜ ᱛᱟᱵᱚᱱ᱾ ᱥᱟᱹᱨᱤ ᱜᱮᱵᱚᱱ ᱧᱮᱞᱮᱫ ᱠᱟᱱᱟ ᱟᱵᱚᱣᱟᱜ ᱥᱚᱢᱟᱡᱽ ᱨᱮ ᱥᱤᱠᱪᱷᱟ ᱨᱮᱱᱟᱜ ᱚᱵᱷᱟᱣ ᱠᱟᱨᱚᱱ ᱛᱮ ᱪᱮᱫ ᱞᱮᱠᱟ ᱮᱴᱟᱜ ᱦᱚᱲ ᱠᱚ ᱛᱟᱞᱟᱨᱮ ᱟᱹᱰᱤ ᱵᱚᱠᱟ ᱜᱮᱵᱚᱱ ᱞᱮᱠᱷᱟ ᱦᱚᱪᱚᱜ ᱠᱟᱱᱟ᱾ ᱥᱤᱠᱪᱷᱟ ᱵᱟᱹᱱᱩᱜ ᱠᱟᱨᱚᱱ ᱛᱮ ᱟᱭᱢᱟ ᱡᱟᱭᱜᱟ ᱨᱮᱵᱚᱱ ᱮᱲᱮ ᱦᱚᱪᱚᱜ ᱠᱟᱱᱟ᱾ ᱟᱨ ᱟᱵᱚᱣᱟᱜ ᱡᱩᱢᱤ ᱠᱚ ᱪᱟᱦᱮ ᱠᱟᱹᱢᱤ ᱠᱚᱨᱮ ᱜᱚᱴᱟ ᱡᱟᱭᱜᱟ ᱨᱮᱜᱮ ᱟᱵᱚ ᱵᱚᱱ ᱱᱤᱥᱲᱟᱹᱣ ᱦᱚᱪᱚᱜ ᱠᱟᱱᱟ᱾ ᱟᱫᱚ ᱵᱚᱱ ᱠᱚᱭᱟ ᱡᱮᱢᱚᱱ ᱟᱵᱚᱣᱟᱜ ᱥᱚᱢᱟᱡᱽ ᱨᱮ ᱥᱤᱠᱪᱷᱟ ᱵᱟᱵᱚᱫ ᱛᱮ ᱢᱤᱫᱴᱮᱱ ᱡᱟᱜᱽᱣᱟᱨ ᱦᱤᱡᱩᱜ, ᱜᱚ ᱵᱟᱵᱟ ᱠᱚ ᱢᱮᱱᱟᱜ ᱠᱚᱣᱟ ᱟᱠᱚᱨᱮᱱ ᱜᱤᱫᱽᱨᱟᱹ ᱠᱚ ᱯᱟᱲᱦᱟᱣ ᱦᱚᱪᱚ ᱠᱚ ᱞᱟᱹᱜᱤᱫ ᱡᱮᱢᱚᱱ ᱠᱚ ᱥᱤᱨᱤᱭᱟᱥᱚᱜ, ᱟᱨ ᱜᱤᱫᱽᱨᱟᱹ ᱠᱚᱦᱚᱸ ᱚᱱᱟ ᱢᱚᱱᱮ ᱡᱟᱱᱟᱢ ᱠᱚ ᱡᱮᱢᱚᱱ ᱢᱚᱸᱡᱽ ᱛᱮᱠᱚ ᱯᱟᱲᱦᱟᱣ ᱫᱟᱲᱮᱭᱟᱜ, ᱩᱱᱠᱩ ᱫᱤᱥᱟᱹ ᱫᱟᱲᱮ ᱠᱚ ᱧᱟᱢ ᱫᱟᱲᱮᱭᱟᱜ, ᱟᱨ ᱥᱠᱩᱞ ᱪᱟᱞᱟᱜ ᱨᱮ ᱢᱚᱸᱡᱽ ᱠᱚ ᱟᱹᱭᱠᱟᱹᱣ᱾ ᱟᱵᱚᱣᱟᱜ ᱮᱡᱩᱠᱮᱥᱚᱱ ᱥᱤᱥᱴᱮᱢ ᱯᱮᱱᱮ ᱫᱤᱥᱚᱢ ᱨᱮᱜᱮ, ᱵᱟᱹᱧ ᱵᱟᱲᱟᱭᱟ ᱱᱮᱯᱟᱞ ᱨᱮᱱᱟᱜ ᱫᱚ ᱥᱮ ᱵᱟᱝᱞᱟᱫᱮᱥ ᱨᱮᱱᱟᱜ ᱫᱚ, ᱢᱮᱱᱠᱷᱟᱱ ᱤᱱᱰᱤᱭᱟ ᱨᱮᱫᱚ ᱠᱷᱟᱥ ᱠᱟᱭᱛᱮ ᱥᱠᱩᱞ, ᱟᱛᱳ ᱰᱤᱦᱟᱹᱛ ᱨᱮ ᱚᱠᱟ ᱥᱠᱩᱞ ᱠᱚ ᱢᱮᱱᱟᱜᱼᱟ, ᱚᱸᱰᱮᱱᱟᱜ ᱮᱡᱩᱠᱮᱥᱚᱱ ᱥᱤᱥᱴᱮᱢ ᱠᱟᱹᱢᱤ ᱠᱟᱱᱟ ᱥᱮ ᱪᱮᱫ ᱠᱟᱱᱟ, ᱵᱚᱞᱮ ᱢᱚᱦᱟᱥᱚᱭ ᱠᱚᱦᱚᱸ ᱟᱹᱰᱤ ᱢᱚᱸᱡᱽ ᱛᱮ ᱵᱟᱠᱚ ᱯᱟᱲᱦᱟᱣᱮᱫ ᱠᱚᱣᱟ᱾ ᱟᱨ ᱦᱚᱲ ᱠᱚ ᱩᱱᱟᱹᱜ ᱡᱟᱜᱣᱟᱨ ᱵᱟᱹᱱᱩᱜ ᱠᱚᱣᱟ ᱡᱮ ᱚᱱᱟ ᱵᱤᱨᱩᱫᱽ ᱨᱮ ᱡᱟᱦᱟᱱᱟᱜ ᱠᱚ ᱨᱚᱲ ᱫᱟᱲᱮᱭᱟᱜᱼᱟ᱾ ᱟᱫᱚ ᱵᱚ ᱱᱚᱣᱟ ᱯᱩᱨᱟᱹ ᱮᱡᱩᱠᱮᱥᱚᱱ ᱥᱤᱥᱴᱮᱢ ᱡᱮᱢᱚᱱ ᱥᱩᱫᱷᱟᱹᱨᱚᱜ, ᱟᱵᱚᱨᱮᱱ ᱦᱚᱲ ᱦᱚᱯᱚᱱ ᱠᱚ ᱡᱮᱢᱚᱱ ᱥᱤᱠᱪᱷᱟ ᱥᱮᱫ ᱛᱮᱠᱚ ᱞᱟᱦᱟ ᱫᱟᱲᱮᱭᱟᱜ, ᱚᱱᱟ ᱞᱟᱹᱜᱤᱫ ᱵᱚᱱ ᱠᱚᱭᱟ᱾ ᱟᱨ ᱱᱚᱣᱟ ᱠᱚᱭ ᱫᱚ ᱫᱮᱞᱟ ᱡᱚᱛᱚ ᱦᱚᱲ ᱛᱮ ᱵᱚᱱ ᱠᱚᱭᱟ, ᱡᱚᱛᱚ ᱦᱚᱲ ᱟᱯᱱᱟ ᱟᱯᱱᱤ ᱢᱟᱭᱤᱠ ᱵᱚᱱ ᱡᱷᱤᱡᱟ ᱟᱨ ᱟᱯᱱᱟ ᱟᱯᱱᱟ ᱛᱟᱹᱨᱤᱠᱟ ᱛᱮᱜᱮ ᱵᱚᱱ ᱠᱚᱭᱟ᱾ ᱡᱟᱦᱟᱱᱟᱜ ᱜᱮᱵᱚᱱ ᱫᱤᱥᱟᱹᱭᱮᱫ ᱠᱟᱱ, ᱡᱟᱦᱟᱱᱟᱜ ᱜᱮ ᱚᱱᱟ ᱞᱟᱹᱜᱤᱫ ᱟᱵᱚᱣᱟᱜ ᱢᱚᱱᱮ ᱢᱮᱱᱟᱜ ᱛᱟᱵᱚᱱ, ᱡᱟᱦᱟᱸ ᱞᱮᱠᱟ ᱜᱮ ᱤᱥᱚᱨᱮ ᱟᱹᱭᱩᱨᱮᱫ ᱵᱚᱱ ᱠᱟᱱ, ᱚᱱᱠᱟ ᱜᱮᱵᱚᱱ ᱠᱚᱭᱟ᱾ ᱫᱮᱞᱟ ᱡᱚᱛᱚ ᱦᱚᱲ ᱛᱮᱵᱚᱱ ᱠᱚᱭᱟ᱾ ᱦᱟᱞᱮᱞᱩᱭᱟ᱾ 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 ᱫᱟᱭᱟ ᱟᱨ ᱢᱟᱭᱟ ᱛᱮ ᱯᱮᱨᱮᱡ ᱠᱟᱱ ᱥᱮᱨᱢᱟ ᱵᱟᱵᱟ, ᱱᱤᱭᱟᱹ ᱚᱠᱛᱚ ᱨᱮᱞᱮ ᱠᱚᱭᱮᱫ ᱢᱮ ᱠᱟᱱᱟ ᱯᱨᱚᱵᱷᱩ ᱡᱤ, ᱵᱤᱥᱮᱥ ᱠᱟᱭᱛᱮ ᱚᱠᱟ ᱱᱚᱜᱼᱚᱭ ᱚᱞᱚᱜ ᱯᱟᱲᱦᱟᱜ ᱨᱮᱱᱟᱜ ᱢᱤᱫᱴᱮᱱ ᱡᱟᱹᱨᱩᱲ, ᱚᱱᱟ ᱫᱚ ᱯᱨᱚᱵᱷᱩ ᱡᱟᱛᱮ ᱟᱞᱮ ᱥᱟᱱᱛᱟᱲ ᱥᱚᱢᱟᱡᱽ ᱨᱮᱱ ᱡᱚᱛᱚ ᱦᱚᱲ, ᱡᱚᱛᱚ ᱯᱮᱨᱮᱱᱴᱥ, ᱡᱚᱛᱚ ᱜᱚᱜᱚ ᱵᱟᱵᱟ ᱠᱚ ᱵᱩᱡᱽ ᱫᱟᱲᱮᱭᱟᱜ ᱟᱨ ᱚᱱᱠᱟ ᱞᱮᱠᱟᱛᱮ ᱯᱨᱚᱵᱷᱩ ᱡᱤ ᱟᱠᱚᱨᱮᱱ ᱜᱤᱫᱽᱨᱟᱹ ᱠᱚ ᱚᱞᱚᱜ ᱯᱟᱲᱦᱟᱜ ᱠᱚ ᱪᱮᱫ ᱦᱚᱪᱚ ᱠᱚ᱾ ᱯᱨᱚᱵᱷᱩ ᱡᱤ ᱱᱤᱭᱟᱹ ᱚᱞᱚᱜ ᱯᱟᱲᱦᱟᱜ ᱫᱚ ᱯᱨᱚᱵᱷᱩ ᱡᱤ ᱪᱟᱹᱠᱨᱤ ᱧᱟᱢ, ᱯᱨᱚᱵᱷᱩ ᱡᱤ ᱚᱱᱠᱟᱱ ᱢᱟᱨᱟᱝ ᱫᱟᱲᱮᱭᱟᱜ ᱚᱱᱟ ᱞᱟᱹᱜᱤᱫ ᱫᱚ ᱵᱟᱝ ᱠᱟᱱᱟ, ᱢᱮᱱᱠᱷᱟᱱ ᱯᱨᱚᱵᱷᱩ ᱡᱤ ᱦᱮᱸ, ᱡᱟᱛᱮ ᱩᱱᱠᱩᱣᱟᱜ ᱢᱮᱫ ᱢᱟᱨᱥᱟᱞᱚᱜ ᱟᱨ ᱢᱮᱫ ᱢᱟᱨᱥᱟᱞ ᱛᱟᱦᱮᱸ ᱞᱮᱱᱠᱷᱟᱱ ᱫᱚ ᱯᱨᱚᱵᱷᱩ ᱡᱤ ᱚᱠᱚᱭ ᱜᱮ ᱵᱟᱠᱚ ᱮᱲᱮ ᱫᱟᱲᱮᱭᱟᱠᱚᱣᱟ᱾ ᱡᱟᱦᱟᱸᱴᱟᱜ ᱜᱮ ᱪᱤᱠᱟ ᱠᱚ ᱢᱮᱱᱟ, ᱮᱱᱛᱮ ᱚᱠᱟ ᱚᱞᱚᱜ ᱯᱟᱲᱦᱟᱜ ᱨᱮᱱᱟᱜ ᱡᱟᱹᱨᱩᱲ ᱢᱮᱱᱟᱜ ᱛᱷᱚᱲᱟ ᱵᱚᱦᱩᱛ, ᱚᱱᱟ ᱫᱚ ᱢᱮᱫ ᱢᱟᱨᱥᱟᱞ ᱛᱟᱦᱮᱱ ᱠᱷᱟᱱ ᱠᱚ ᱯᱟᱲᱦᱟᱣ ᱪᱮᱫ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ᱾ ᱟᱞᱮ ᱵᱤᱡᱽᱱᱮᱥ ᱨᱮ, ᱡᱟᱦᱟᱱᱟᱜ ᱫᱚᱠᱟᱱ ᱨᱮ ᱟᱨ ᱮᱢᱟᱱ ᱛᱮᱭᱟᱜ ᱥᱟᱱᱟᱢᱟᱜ ᱠᱚ ᱫᱟᱲᱮᱭᱟᱜᱼᱟ᱾ ᱥᱟᱹᱨᱤᱜᱮ ᱢᱮᱫ ᱢᱟᱨᱥᱟᱞ ᱛᱟᱦᱮᱱ ᱠᱷᱟᱱ ᱫᱚ ᱯᱨᱚᱵᱷᱩ ᱡᱤ ᱥᱟᱱᱟᱢᱟᱜ ᱡᱟᱭᱜᱟ ᱨᱮᱜᱮ ᱠᱚ ᱪᱟᱞᱟᱣ ᱫᱟᱲᱮᱭᱟᱜᱼᱟ ᱟᱨ ᱵᱟᱠᱚ ᱮᱲᱮ ᱦᱚᱪᱚᱜᱼᱟ᱾ ᱯᱨᱚᱵᱷᱩ ᱡᱤ ᱞᱮ ᱱᱮᱦᱚᱨᱚᱜ ᱠᱟᱱᱟ ᱡᱟᱛᱮ ᱢᱮᱫ ᱢᱟᱨᱥᱟᱞ ᱛᱟᱦᱮᱱ ᱛᱟᱠᱚ ᱟᱨ ᱚᱞᱚᱜ ᱯᱟᱲᱦᱟᱜ ᱨᱮ ᱯᱨᱚᱵᱷᱩ ᱡᱤ ᱢᱚᱱ ᱠᱚ ᱮᱢ᱾ ᱡᱟᱹᱨᱩᱲ ᱜᱮᱭᱟ ᱯᱨᱚᱵᱷᱩ ᱡᱤ ᱱᱤᱭᱟᱹ ᱚᱞᱚᱜ ᱯᱟᱲᱦᱟᱜ ᱡᱩᱫᱤ ᱢᱚᱡᱽ ᱛᱟᱦᱮᱱᱟ, ᱛᱚᱵᱮ ᱫᱤᱥᱚᱢ ᱨᱮᱱᱟᱜ ᱟᱭᱢᱟ ᱞᱮᱠᱟᱱ ᱵᱤᱥᱮᱥ ᱵᱤᱥᱚᱭ ᱫᱚ ᱦᱩᱫᱟᱹ ᱨᱮᱦᱚᱸ ᱯᱨᱚᱵᱷᱩ ᱡᱤ ᱟᱯᱱᱟᱨ ᱥᱟᱱᱛᱷᱟᱞ ᱵᱚᱭᱦᱟ ᱢᱤᱥᱨᱟ ᱠᱚ ᱫᱩᱲᱩᱵ ᱫᱟᱲᱮᱭᱟᱜᱼᱟ, ᱟᱠᱚᱣᱟᱜ ᱜᱨᱮᱡᱚ ᱡᱚᱛᱚ ᱞᱮᱠᱟᱱᱟᱜ ᱵᱟᱜᱽ ᱰᱳᱨ ᱠᱚ ᱛᱟᱦᱮᱱ᱾ ᱵᱟᱵᱟ, ᱟᱢ ᱜᱮ ᱵᱟᱵᱟ, ᱚᱱᱠᱟᱱᱟᱜ ᱢᱤᱫᱴᱮᱱ ᱢᱚᱱᱮ ᱯᱨᱚᱵᱷᱩ ᱡᱮ ᱥᱟᱱᱛᱟᱲ ᱥᱚᱢᱟᱡᱽ ᱨᱮ ᱵᱟᱵᱟ ᱫᱩᱞ ᱢᱮ, ᱡᱟᱛᱮ ᱡᱚᱛᱚ ᱦᱚᱲ ᱚᱞᱚᱜ ᱯᱟᱲᱦᱟᱣ ᱨᱮ ᱢᱤᱫᱴᱮᱱ ᱢᱚᱡᱽ ᱥᱚᱢᱚᱭ ᱠᱚ ᱵᱤᱛᱟᱹᱣ, ᱚᱱᱟ ᱞᱟᱹᱜᱤᱫ ᱛᱮ ᱟᱠᱚ ᱠᱷᱚᱨᱪᱟ ᱛᱮᱠᱚ ᱠᱷᱚᱨᱪᱟᱭ, ᱚᱱᱠᱟ ᱞᱮᱠᱟ ᱢᱚᱱᱮ ᱮᱢᱟ ᱠᱚᱢ ᱵᱟᱵᱟ᱾ ᱦᱮ ᱯᱨᱚᱵᱷᱩ, ᱟᱞᱮ ᱛᱤᱱᱟᱹᱜ ᱵᱟᱵᱟ, ᱟᱢ ᱫᱚ ᱯᱨᱚᱵᱷᱩ ᱠᱷᱟᱥ ᱠᱟᱭᱛᱮ ᱟᱞᱮ ᱥᱟᱱᱛᱟᱲ ᱭᱩᱛᱷ ᱵᱚᱱ ᱛᱤᱱᱟᱹᱜ ᱯᱨᱚᱵᱷᱩ ᱟᱢ ᱨᱮᱱ ᱥᱟᱱᱛᱟᱲ ᱥᱚᱢᱟᱡᱽ ᱨᱮ ᱢᱤᱫᱴᱮᱱ ᱢᱚᱡᱽ ᱵᱚᱫᱚᱞᱟᱜ ᱞᱮ ᱧᱮᱞ᱾ ᱟᱞᱮ ᱨᱮᱱ ᱜᱤᱫᱽᱨᱟᱹ ᱠᱚ ᱵᱚᱦᱚᱜ ᱮᱢ ᱵᱮᱱᱟᱣ ᱠᱚᱣᱟ ᱯᱨᱚᱵᱷᱩ, ᱟᱞᱮ ᱨᱮᱱ ᱜᱤᱫᱽᱨᱟᱹ ᱠᱚ ᱟᱹᱭᱩᱨ ᱠᱚᱢ ᱵᱮᱱᱟᱣ ᱠᱚᱣᱟ ᱯᱨᱚᱵᱷᱩ, ᱟᱞᱮ ᱨᱮᱱ ᱜᱤᱫᱽᱨᱟᱹ ᱠᱚ ᱦᱚᱨ ᱱᱚᱝᱠᱟ ᱞᱮᱠᱟ ᱚᱞᱚᱜ ᱯᱟᱲᱦᱟᱜ ᱥᱮᱫ ᱞᱮᱠᱟᱛᱮ ᱪᱟᱞᱟᱣ ᱫᱟᱲᱮᱭᱟᱜᱼᱟ ᱯᱨᱚᱵᱷᱩ᱾ ᱟᱢ ᱴᱷᱮᱱ ᱜᱮ ᱪᱮᱫ ᱯᱨᱚᱵᱷᱩ᱾ ᱟᱢᱮᱱ᱾ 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 ᱴᱷᱤᱠ ᱜᱮᱭᱟ, ᱟᱨ ᱢᱩᱪᱟᱹᱫ ᱥᱮᱫ ᱵᱚᱱ ᱥᱮᱴᱮᱨ ᱡᱩᱛ ᱟᱠᱟᱱᱟ᱾ ᱟᱫᱚ ᱡᱟᱦᱟᱸᱭ ᱴᱷᱮᱱ ᱡᱟᱦᱟᱱᱟᱜ ᱠᱚᱭ ᱡᱚᱝ ᱱᱮᱦᱚᱨ ᱢᱮᱱᱟᱜ ᱠᱷᱟᱱ ᱞᱟᱹᱭ ᱛᱟᱵᱚᱱ ᱯᱮ, ᱚᱱᱟ ᱞᱟᱹᱜᱤᱫ ᱵᱚᱱ ᱠᱚᱭᱟ, ᱤᱥᱚᱨ ᱵᱟᱵᱟ ᱴᱷᱮᱱ ᱵᱚᱱ ᱡᱤᱢᱟᱹᱭᱟ᱾ ᱴᱷᱤᱠ ᱜᱮᱭᱟ, ᱡᱩᱫᱤ ᱵᱟᱹᱱᱩᱜ ᱠᱷᱟᱱ ᱫᱚ ᱤᱥᱚᱨᱮ ᱥᱟᱨᱦᱟᱜ ᱢᱟ᱾ ᱢᱩᱪᱟᱹᱫ ᱥᱮᱫ ᱵᱚᱱ ᱥᱮᱴᱮᱨ ᱮᱱᱟ᱾ ᱟᱫᱚ ᱱᱤᱛᱚᱜ ᱱᱚᱣᱟ ᱚᱠᱛᱮ ᱡᱚᱛᱚ ᱠᱷᱚᱱ ᱢᱟᱲᱟᱝ ᱨᱮᱧ ᱥᱟᱨᱦᱟᱣ ᱤᱫᱤ ᱠᱟᱱᱟ ᱟᱵᱚ ᱛᱟᱞᱟᱨᱮ ᱯᱟᱥᱴᱚᱨ ᱥᱟᱢᱩᱭᱮᱞ ᱢᱟᱨᱟᱱᱰᱤ ᱮᱦᱚᱵ ᱠᱚᱭ ᱡᱚᱝ ᱳᱯᱮᱱᱤᱝ ᱯᱨᱮᱭᱟᱨ ᱨᱮ ᱟᱹᱭᱩᱨ ᱠᱮᱫ ᱛᱟᱵᱚᱱᱟ᱾ ᱟᱭᱢᱟ ᱥᱟᱨᱦᱟᱣ ᱚᱱᱟ ᱞᱟᱹᱜᱤᱫ ᱛᱮ ᱢᱚᱦᱟᱥᱚᱭ᱾ ᱟᱨ ᱚᱱᱟ ᱥᱟᱶᱛᱮᱧ ᱥᱟᱨᱦᱟᱣ ᱤᱫᱤ ᱠᱟᱱᱟ ᱵᱚᱭᱦᱟ ᱡᱟᱵᱮᱡᱽ ᱢᱩᱨᱢᱩ ᱦᱚᱸ, ᱚᱠᱟ ᱟᱹᱰᱤ ᱢᱚᱡᱽ ᱥᱮᱨᱮᱧ ᱠᱚ ᱥᱟᱯᱲᱟᱣ ᱟᱠᱟᱫ ᱛᱟᱦᱮᱱᱟ, ᱚᱠᱟ ᱫᱚ ᱛᱮᱦᱮᱧᱟᱜ ᱚᱠᱟ ᱣᱟᱨᱥᱤᱯ ᱥᱮᱨᱮᱧ ᱨᱮᱵᱚᱱ ᱧᱮᱞ ᱠᱮᱫᱟ, ᱩᱱᱠᱩ ᱠᱚ ᱥᱟᱯᱲᱟᱣ ᱟᱠᱟᱫᱟ ᱡᱩᱣᱟᱹᱱ ᱠᱚ᱾ ᱟᱨ ᱚᱱᱟ ᱥᱟᱶᱛᱮᱧ ᱱᱮᱦᱚᱨᱟᱭ ᱠᱟᱱᱟ, ᱥᱚᱨᱤ, ᱥᱟᱨᱦᱟᱣ ᱤᱫᱤ ᱠᱟᱱᱟ ᱯᱟᱥᱴᱚᱨ ᱚᱱᱤᱞ ᱢᱩᱨᱢᱩ ᱤᱱᱰᱤᱭᱟ ᱠᱷᱚᱱ, ᱡᱟᱦᱟᱸᱭ ᱫᱚ ᱟᱵᱚᱨᱮᱱ ᱛᱮᱦᱮᱧ ᱥᱯᱤᱠᱟᱨ ᱮ ᱛᱟᱦᱮᱸ ᱠᱟᱱ, ᱩᱱᱤᱭᱟᱜ ᱤᱱᱴᱨᱳᱰᱟᱠᱥᱚᱱ ᱮᱢ ᱠᱮᱫᱟ᱾ ᱟᱨ ᱵᱤᱥᱮᱥ ᱥᱟᱨᱦᱟᱣ ᱯᱟᱥᱴᱚᱨ ᱥᱮᱯᱷᱟᱱᱤᱞ ᱥᱚᱨᱮᱱ, ᱚᱠᱚᱭ ᱫᱚ ᱛᱮᱦᱮᱧ ᱟᱹᱰᱤ ᱢᱚᱡᱽ ᱤᱥᱚᱨᱟᱜ ᱠᱟᱛᱷᱟ ᱛᱮ ᱵᱷᱚᱨ ᱠᱟᱜ ᱵᱚᱱᱟ᱾ ᱟᱨ ᱥᱟᱹᱨᱤᱜᱮ ᱱᱚᱣᱟ ᱢᱤᱫᱴᱮᱱ ᱟᱵᱚᱣᱟᱜ ᱢᱚᱱᱮ ᱚᱱᱛᱚᱨ ᱨᱮ ᱜᱟᱲᱦᱟᱜ ᱞᱮᱠᱟ ᱢᱤᱫᱴᱮᱱ ᱢᱮᱥᱮᱡᱽ ᱮᱢ ᱠᱮᱫᱟ᱾ ᱟᱨ ᱤᱥᱚᱨ ᱟᱢᱮ ᱵᱷᱚᱨᱟᱢ ᱢᱟ᱾ ᱟᱨ ᱚᱱᱟ ᱥᱟᱶᱛᱮ ᱢᱮᱥᱮᱡᱽ ᱞᱟᱹᱜᱤᱫ ᱚᱠᱚᱭ ᱠᱚᱭ ᱠᱮᱫ ᱛᱟᱵᱚᱱ ᱵᱚᱭᱦᱟ ᱮᱱᱚᱥ ᱦᱮᱢᱵᱨᱚᱢ ᱱᱮᱯᱟᱞ ᱠᱷᱚᱱ, ᱟᱵᱚᱨᱮᱱ ᱥᱯᱤᱠᱟᱨ ᱞᱟᱹᱜᱤᱫ ᱮᱢ ᱠᱚᱭ ᱠᱮᱫᱟ, ᱚᱱᱟ ᱧᱩᱛᱩᱢ ᱛᱮ ᱤᱧ ᱥᱟᱨᱦᱟᱣ ᱮᱢᱮ ᱠᱟᱱᱟ᱾ ᱤᱥᱚᱨ ᱟᱢᱮ ᱵᱷᱚᱨᱟᱢ ᱢᱟ᱾ ᱟᱨ ᱢᱟᱨᱴᱤᱱ ᱵᱚᱭᱦᱟ ᱦᱚᱧ ᱥᱟᱨᱦᱟᱣ ᱮᱫᱮ ᱠᱟᱱᱟ᱾ ᱛᱤᱦᱤᱧ ᱚᱠᱟ ᱯᱨᱮᱭᱟᱨ ᱯᱷᱮᱥᱤᱞᱤᱴᱮᱥᱚᱱ ᱛᱟᱦᱮᱸ ᱠᱟᱱ, ᱚᱱᱟᱨᱮ ᱟᱹᱰᱤ ᱢᱚᱸᱡᱽ ᱛᱮᱢ ᱟᱹᱭᱩᱨ ᱠᱮᱫ ᱵᱚᱱᱟ ᱟᱨ ᱢᱤᱫ ᱢᱤᱫ ᱠᱚᱢ ᱤᱱᱵᱷᱚᱞᱵᱷ ᱦᱚᱪᱚ ᱠᱮᱫ ᱵᱚᱱᱟ, ᱚᱱᱟ ᱧᱩᱛᱩᱢ ᱛᱮ ᱟᱭᱢᱟ ᱥᱟᱨᱦᱟᱣ᱾ ᱟᱨ ᱯᱮᱱᱮ ᱫᱤᱥᱚᱢ ᱨᱮᱱ ᱚᱠᱚᱭ ᱠᱚᱵᱚᱱ ᱠᱚᱭ ᱠᱮᱫ, ᱡᱚᱛᱚ ᱠᱷᱚᱱ ᱞᱟᱦᱟ ᱥᱯᱤᱨᱤᱪᱩᱣᱟᱞ ᱠᱚᱭ ᱡᱚᱝ ᱞᱟᱹᱜᱤᱫ ᱱᱮᱯᱟᱞ ᱠᱷᱚᱱ ᱢᱟᱱᱚᱛᱟᱱ ᱨᱮᱵᱷᱨᱮᱱᱰ ᱡᱚᱱ ᱢᱩᱨᱢᱩ ᱯᱟᱥᱴᱚᱨ, ᱩᱱᱤ ᱠᱚᱭ ᱠᱮᱫ ᱛᱟᱵᱚᱱᱟ, ᱚᱱᱟ ᱞᱟᱹᱜᱤᱫ ᱟᱭᱢᱟ ᱥᱟᱨᱦᱟᱣ᱾ ᱟᱨ ᱤᱱᱰᱤᱭᱟ ᱥᱮᱫ ᱠᱷᱚᱱ ᱯᱷᱤᱡᱤᱠᱟᱞ ᱵᱟᱵᱚᱫ ᱛᱮ ᱠᱚᱭ ᱡᱚᱝ ᱞᱟᱹᱜᱤᱫ ᱢᱟᱱᱚᱛᱟᱱ ᱯᱟᱥᱴᱚᱨ ᱥᱩᱥᱤᱞ ᱢᱟᱨᱟᱱᱰᱤᱢ ᱟᱹᱭᱩᱨ ᱠᱮᱫ ᱛᱟᱵᱚᱱᱟ, ᱟᱢ ᱦᱚᱸ ᱟᱭᱢᱟ ᱥᱟᱨᱦᱟᱣ, ᱤᱥᱚᱨᱮ ᱵᱷᱚᱨᱟᱢ ᱢᱟ᱾ ᱟᱨ ᱵᱟᱝᱞᱟᱫᱮᱥ ᱥᱮᱫ ᱠᱷᱚᱱ ᱢᱤᱫ ᱦᱚᱲᱮ ᱟᱹᱭᱩᱨ ᱠᱮᱫ ᱛᱟᱵᱚᱱᱟ, ᱧᱩᱛᱩᱢ ᱫᱚ ᱵᱟᱹᱧ ᱧᱮᱞ ᱫᱟᱲᱮᱭᱟᱜ ᱛᱟᱭᱟ, ᱢᱮᱱᱠᱷᱟᱱ ᱡᱟᱦᱟᱸᱭᱴᱟᱜ ᱜᱮᱢ ᱟᱹᱭᱩᱨ ᱠᱮᱫ ᱛᱟᱵᱚᱱ ᱢᱚᱦᱟᱥᱚᱭ, ᱟᱭᱢᱟ ᱥᱟᱨᱦᱟᱣ, ᱤᱥᱚᱨ ᱟᱢᱮ ᱵᱷᱚᱨᱟᱢ ᱢᱟ᱾ ᱟᱨ ᱡᱚᱛᱚ ᱦᱚᱲ ᱵᱚᱱ ᱥᱮᱞᱮᱫ ᱮᱱᱟ, ᱟᱨ ᱱᱚᱣᱟ ᱥᱚᱢᱚᱭ ᱨᱮ ᱟᱵᱚ ᱦᱚᱲ ᱦᱚᱯᱚᱱ ᱠᱚ ᱞᱟᱹᱜᱤᱫ ᱢᱤᱫ ᱛᱮ ᱢᱤᱫ ᱡᱚᱢᱚᱠ ᱠᱟᱛᱮ ᱵᱚᱱ ᱠᱚᱭ ᱠᱮᱫᱟ, ᱟᱨ ᱠᱷᱟᱹᱴᱤ ᱵᱚᱱ ᱯᱟᱹᱛᱭᱟᱹᱜ ᱠᱟᱱᱟ ᱤᱥᱚᱨ ᱟᱢᱟᱜ ᱞᱩᱛᱩᱨ ᱫᱷᱟᱹᱵᱤᱡ ᱱᱚᱣᱟ ᱠᱚᱭ ᱡᱚᱝ ᱥᱮᱴᱮᱨ ᱠᱟᱱ ᱛᱟᱵᱚᱱᱟ, ᱟᱨ ᱡᱟᱹᱨᱩᱲ ᱛᱮᱜᱮ ᱱᱚᱣᱟ ᱨᱮᱱᱟᱜ ᱡᱚᱵᱟᱵ ᱮᱢᱟᱣᱟᱵᱚᱱ ᱠᱟᱱᱟ᱾ ᱥᱟᱯᱲᱟᱣ ᱵᱚᱱ ᱛᱟᱦᱮᱱᱟ ᱚᱠᱟ ᱵᱚᱱ ᱠᱚᱭᱮᱫ ᱠᱟᱱ ᱚᱱᱟ ᱟᱛᱟᱝ ᱞᱟᱹᱜᱤᱫ ᱛᱮ᱾ ᱮᱱᱛᱮᱫ ᱦᱩᱭ ᱫᱟᱲᱮᱭᱟᱜᱼᱟ ᱯᱟᱥᱮᱡ ᱤᱥᱚᱨ ᱟᱵᱚ ᱠᱚ ᱢᱩᱫᱽ ᱨᱮᱜᱮ ᱢᱤᱫ ᱵᱟᱨ ᱦᱚᱲᱮ ᱛᱤᱸᱜᱩ ᱵᱚᱱᱟ ᱱᱟᱦᱟᱜ, ᱡᱟᱦᱟᱸ ᱠᱚᱵᱚᱱ ᱠᱚᱭᱮᱫ ᱠᱟᱱ ᱚᱱᱟ ᱯᱨᱚᱛᱤ ᱛᱮ ᱡᱮᱢᱚᱱ ᱨᱮᱥᱯᱚᱱᱥᱤᱵᱤᱞᱤᱴᱤ ᱢᱤᱫᱴᱮᱡ ᱵᱚᱱ ᱧᱟᱢ, ᱡᱮᱢᱚᱱ ᱥᱚᱢᱟᱡᱽ ᱵᱚᱱ ᱵᱚᱫᱚᱞ ᱫᱟᱲᱮᱭᱟᱜ᱾ ᱦᱩᱭ ᱫᱟᱲᱮᱭᱟᱜᱼᱟ ᱯᱟᱥᱮᱡ ᱟᱵᱚ ᱠᱚᱨᱮᱱ ᱜᱤᱫᱽᱨᱟᱹ ᱠᱚ ᱡᱩᱫᱤ ᱢᱮᱱᱟᱜ ᱠᱚ ᱠᱷᱟᱱ, ᱤᱥᱚᱨ ᱵᱟ ᱟᱵᱚ ᱯᱟᱥᱮᱡ ᱱᱚᱝᱠᱟᱭ ᱥᱟᱯᱲᱟᱣ ᱵᱚᱱ ᱠᱟᱱ, ᱡᱮᱢᱚᱱ ᱩᱱᱠᱩ ᱢᱚᱡᱽ ᱚᱦᱫᱟ ᱨᱮᱵᱚᱱ ᱤᱫᱤ ᱠᱚ, ᱡᱮᱢᱚᱱ ᱩᱱᱠᱩ ᱦᱚᱛᱮ ᱛᱮ ᱥᱚᱢᱟᱡᱽ ᱵᱚᱫᱚᱞᱚᱜ᱾ ᱵᱟᱵᱚᱱ ᱵᱟᱲᱟᱭᱟ ᱤᱥᱚᱨᱟᱜ ᱠᱟᱹᱢᱤ ᱨᱮᱱᱟᱜ ᱛᱟᱹᱨᱤᱠᱟ, ᱩᱱᱤ ᱟᱹᱰᱤ ᱢᱟᱨᱟᱝ ᱜᱮᱛᱟᱭᱟ᱾ ᱟᱵᱚᱣᱟᱜ ᱠᱷᱟᱴᱚ ᱵᱩᱫᱽᱫᱷᱤ ᱨᱮᱫᱚ ᱚᱦᱚᱜᱮ ᱟᱱᱴᱟᱣ ᱠᱚᱜᱼᱟ᱾ ᱚᱱᱟᱛᱮ ᱡᱟᱦᱟᱸ ᱞᱮᱠᱟ ᱛᱮᱜᱮ ᱟᱵᱚ ᱥᱟᱯᱲᱟᱣ ᱵᱚᱱ ᱛᱟᱦᱮᱱ, ᱡᱮᱢᱚᱱ ᱚᱠᱟ ᱠᱚᱵᱚᱱ ᱠᱚᱭᱮᱫ ᱠᱟᱱ, ᱦᱤᱡᱩᱜ ᱠᱟᱱ ᱫᱤᱱ ᱨᱮ ᱡᱩᱫᱤ ᱚᱱᱟ ᱨᱮᱱᱟᱜ ᱡᱤᱢᱢᱮᱫᱟᱨᱤ ᱟᱵᱚ ᱵᱚᱱ ᱧᱟᱢᱮᱫ ᱠᱟᱱ ᱠᱷᱟᱡ, ᱚᱱᱟ ᱵᱚᱱ ᱟᱛᱟᱝ ᱟᱨ ᱚᱱᱟ ᱞᱟᱹᱜᱤᱫ ᱵᱚᱱ ᱠᱟᱹᱢᱤ᱾ ᱤᱥᱚᱨᱟᱜ ᱨᱟᱡᱽ ᱱᱚᱣᱟ ᱥᱚᱢᱟᱡᱽ, ᱟᱵᱚᱣᱟᱜ ᱥᱚᱢᱟᱡᱽ ᱨᱮᱵᱚᱱ ᱟᱹᱜᱩ ᱫᱟᱲᱮᱭᱟᱜ᱾ ᱡᱚᱛᱚ ᱦᱚᱲ ᱟᱭᱢᱟ ᱟᱭᱢᱟ ᱥᱟᱨᱦᱟᱣ ᱱᱚᱣᱟ ᱥᱚᱢᱚᱭ ᱞᱟᱹᱜᱤᱫ ᱛᱮ᱾ ᱟᱫᱚ ᱢᱩᱪᱟᱹᱫ ᱥᱮᱫ ᱵᱚᱱ ᱦᱮᱡ ᱟᱠᱟᱱᱟ, ᱟᱨ ᱱᱤᱛᱚᱜ ᱤᱧ ᱱᱮᱦᱚᱨᱟᱭ ᱠᱟᱱᱟ ᱱᱮᱯᱟᱞ ᱥᱮᱫ ᱠᱷᱚᱱ ᱡᱟᱦᱟᱸᱭ ᱢᱤᱫ ᱦᱚᱲ ᱢᱩᱪᱟᱹᱫ ᱠᱚᱭ ᱡᱚᱝ ᱨᱮ ᱟᱹᱭᱩᱨ ᱛᱟᱵᱚᱱ ᱢᱮ, ᱟᱨ ᱚᱱᱟ ᱥᱟᱶᱛᱮ ᱵᱮᱱᱮᱰᱤᱠᱥᱚᱱ ᱦᱚᱸ ᱢᱩᱪᱟᱹᱫ ᱛᱟᱵᱚᱱ ᱢᱮ᱾ ᱚᱱᱟ ᱞᱟᱦᱟᱨᱮ ᱨᱳᱦᱤᱛ, ᱚᱱᱟ ᱞᱟᱦᱟᱨᱮ ᱢᱤᱫ ᱵᱟᱨ ᱠᱟᱛᱷᱟ ᱢᱮᱱᱮᱫ ᱠᱟᱱᱟ᱾ ᱟᱹᱰᱤ ᱟᱭᱢᱟ ᱥᱟᱨᱦᱟᱣ ᱨᱳᱦᱤᱛ ᱟᱹᱭᱩᱨ ᱞᱟᱹᱜᱤᱫ ᱛᱮ, ᱟᱨ ᱟᱯᱮ ᱯᱮ ᱥᱟᱯᱲᱟᱣ ᱛᱟᱵᱚᱱ ᱯᱨᱚᱛᱮᱠ ᱢᱟᱹᱦᱱᱟᱹ ᱱᱚᱣᱟ ᱚᱠᱟ ᱠᱚᱭ ᱡᱚᱝ ᱨᱮᱭᱟᱜ ᱚᱠᱟ ᱢᱟᱱᱛᱷᱞᱤ ᱠᱚᱭ ᱡᱚᱝ ᱢᱮᱱᱟᱜ ᱛᱟᱵᱚᱱ, ᱱᱚᱣᱟ ᱯᱮ ᱥᱟᱯᱲᱟᱣᱮᱫ ᱛᱟᱵᱚᱱ, ᱛᱤᱱᱟᱹᱜ ᱥᱟᱯᱲᱟᱣ ᱫᱚᱞ, ᱱᱚᱣᱟ ᱨᱮᱱ ᱟᱵᱚᱨᱮᱱ ᱠᱷᱟᱥ ᱠᱟᱭᱛᱮ ᱚᱠᱚᱭ ᱠᱳᱚᱨᱰᱤᱱᱮᱴ ᱮᱫ ᱠᱟᱱ ᱨᱮᱵᱷᱟᱨᱮᱱᱰ ᱡᱚᱱ ᱢᱩᱨᱢᱩ ᱫᱩᱢᱠᱟ ᱠᱷᱚᱱ ᱳᱵᱷᱟᱨᱚᱞ ᱠᱳᱚᱨᱰᱤᱱᱮᱥᱚᱱ, ᱟᱨ ᱚᱱᱟ ᱥᱟᱶ ᱥᱟᱶᱛᱮ ᱰᱤᱥᱴᱨᱤᱠᱴ ᱞᱮᱵᱮᱞ ᱨᱮ ᱚᱠᱚᱭ ᱠᱚ ᱠᱳᱚᱨᱰᱤᱱᱮᱴᱚᱨ ᱠᱚ ᱢᱮᱱᱟᱜ ᱠᱚ ᱛᱟᱵᱚᱱ, ᱱᱮᱥᱱᱟᱞ ᱞᱮᱵᱮᱞ ᱨᱮ ᱠᱳᱚᱨᱰᱤᱱᱮᱴᱚᱨ ᱠᱚ ᱢᱮᱱᱟᱜ ᱯᱮ, ᱟᱯᱮ ᱡᱚᱛᱚ ᱠᱚ ᱟᱹᱰᱤ ᱟᱭᱢᱟ ᱥᱟᱨᱦᱟᱣ᱾ ᱮᱱᱛᱮ ᱡᱩᱫᱤ ᱟᱯᱮ ᱵᱟᱯᱮ ᱠᱩᱲᱯᱟᱲ ᱞᱮᱠᱷᱟᱡ ᱯᱟᱥᱮᱡ ᱱᱚᱣᱟ ᱫᱚ ᱵᱟᱝ ᱞᱟᱦᱟ ᱫᱟᱲᱮᱭᱟᱜᱼᱟ᱾ ᱟᱫᱚ ᱡᱮᱦᱮᱛᱩ ᱱᱚᱣᱟ ᱫᱚ ᱵᱚᱪᱷᱚᱨ ᱨᱮᱭᱟᱜ ᱢᱩᱪᱟᱹᱫ ᱢᱟᱹᱦᱱᱟᱹ ᱠᱟᱱ ᱛᱟᱵᱚᱱᱟ, ᱟᱠᱷᱨᱤ ᱠᱚᱭ ᱡᱚᱝ ᱠᱟᱱ ᱛᱟᱵᱚᱱᱟ ᱱᱚᱣᱟ ᱵᱚᱪᱷᱚᱨ ᱨᱮᱭᱟᱜ, ᱱᱚᱣᱟ ᱢᱟᱱᱛᱷᱞᱤ ᱯᱨᱮᱭᱟᱨ᱾ ᱟᱫᱚ ᱚᱱᱟᱛᱮ ᱤᱧ ᱥᱮᱡ ᱠᱷᱚᱡ ᱟᱹᱰᱤ ᱟᱭᱢᱟ ᱥᱟᱨᱦᱟᱣ ᱟᱯᱮ ᱡᱚᱛᱚ ᱠᱚ᱾ ᱟᱨ ᱟᱥᱚᱜ ᱠᱟᱱᱟ ᱵᱚᱱ ᱦᱤᱡᱩᱜ ᱠᱟᱱ ᱵᱚᱪᱷᱚᱨ 2024 ᱨᱮ ᱟᱨᱦᱚᱸ ᱵᱟᱹᱲᱛᱤ ᱦᱚᱲ ᱵᱚᱱ ᱥᱮᱞᱮᱫ ᱦᱚᱪᱚ ᱫᱟᱲᱮᱭᱟᱠᱚᱣᱟ᱾ ᱱᱚᱣᱟ ᱫᱚ ᱢᱤᱫᱴᱮᱡ ᱢᱩᱵᱷᱢᱮᱱᱴ ᱠᱟᱱᱟ, ᱢᱤᱫᱴᱮᱡ ᱟᱱᱫᱳᱞᱚᱱ ᱠᱟᱱᱟ᱾ ᱟᱨ ᱟᱵᱚᱣᱟᱜ ᱥᱟᱱᱟ ᱢᱮᱱᱟᱜᱼᱟ ᱡᱮᱢᱚᱱ ᱵᱟᱹᱲᱛᱤ ᱠᱷᱚᱱ ᱵᱟᱹᱲᱛᱤ ᱦᱚᱲ ᱱᱚᱣᱟ ᱯᱨᱮᱭᱟᱨ ᱢᱩᱵᱷᱢᱮᱱᱴ ᱨᱮᱵᱚᱱ ᱥᱮᱞᱮᱫ ᱫᱟᱲᱮᱭᱟᱠᱚᱣᱟ᱾ ᱮᱱᱛᱮ ᱵᱚᱱ ᱵᱟᱰᱟᱭᱟ ᱠᱚᱭ ᱡᱚᱝ ᱨᱮ ᱫᱟᱲᱮ ᱢᱮᱱᱟᱜᱼᱟ᱾ ᱛᱤᱨᱮ ᱤᱥᱚᱨ ᱴᱷᱮᱱ ᱠᱚᱭ ᱡᱚᱝ ᱱᱤᱭᱟᱹ ᱛᱮᱵᱚᱱ ᱪᱟᱞᱟᱜ ᱠᱟᱱᱟ, ᱤᱥᱚᱨ ᱫᱚ ᱟᱭᱟᱜ ᱥᱮᱨᱢᱟ ᱫᱩᱣᱟᱹᱨ ᱠᱚ ᱡᱷᱤᱡ ᱠᱟᱛᱮ ᱟᱵᱚᱭ ᱵᱷᱚᱨ ᱟᱵᱚᱱᱟ ᱟᱨ ᱟᱵᱚ ᱥᱟᱱᱛᱟᱞ ᱢᱤᱫᱴᱮᱡ ᱵᱷᱚᱨᱟᱱ ᱡᱟᱹᱛ ᱮ ᱦᱩᱭ ᱦᱚᱪᱚ ᱵᱚᱱᱟ᱾ ᱟᱨ ᱱᱚᱣᱟ ᱜᱮ ᱟᱥ ᱢᱮᱱᱟᱜᱼᱟ᱾ ᱟᱫᱚ 2024 ᱨᱮ ᱡᱮᱢᱚᱱ ᱟᱨᱦᱚᱸ ᱵᱟᱹᱲᱛᱤ ᱡᱚᱢᱚᱠ ᱥᱟᱞᱟᱜ ᱠᱚᱭ ᱡᱚᱝ ᱥᱮᱫ ᱵᱚᱱ ᱞᱟᱦᱟᱜᱼᱟ᱾ ᱟᱫᱚ ᱟᱹᱰᱤ ᱟᱭᱢᱟ ᱥᱟᱨᱦᱟᱣ ᱡᱚᱛᱚ ᱠᱚ, ᱠᱷᱟᱥ ᱠᱟᱭᱛᱮ ᱟᱯᱮ ᱠᱳᱚᱨᱰᱤᱱᱮᱴᱚᱨᱥ ᱠᱚ, ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱫᱚ ᱴᱷᱤᱠ ᱜᱮᱭᱟ, ᱞᱟᱦᱟ ᱥᱮᱫ ᱵᱚᱭᱦᱟ ᱨᱳᱦᱤᱛ ᱤᱧ ᱡᱤᱢᱟᱹᱣᱟᱭ ᱠᱟᱱᱟ᱾ ᱟᱭᱢᱟ ᱥᱟᱨᱦᱟᱣ ᱟᱝᱠᱮᱞ ᱟᱹᱰᱤ ᱱᱚᱣᱟ ᱢᱤᱫᱴᱮᱱ ᱫᱤᱥᱟᱹ ᱦᱚᱪᱚ ᱵᱚᱱ ᱞᱟᱹᱜᱤᱫ ᱡᱮ ᱟᱵᱚ ᱠᱚᱭ ᱡᱚᱝ ᱨᱮ ᱡᱚᱢᱟᱲ ᱠᱟᱭ ᱛᱟᱦᱮᱱ ᱦᱩᱭᱩᱜ ᱛᱟᱵᱚᱱᱟ᱾ ᱟᱨ 2024 ᱨᱮ ᱡᱮᱢᱚᱱ ᱟᱨᱦᱚᱸ ᱡᱟᱹᱥᱛᱤ ᱡᱚᱢᱟᱲ ᱠᱟᱭ ᱵᱚᱱ ᱛᱟᱦᱮᱱ᱾ ᱟᱨ ᱡᱟᱦᱟᱸ ᱛᱤᱱᱟᱹᱜ ᱰᱤᱥᱴᱨᱤᱠᱴ ᱠᱳᱚᱨᱰᱤᱱᱮᱴᱚᱨ ᱠᱚ ᱢᱮᱱᱟᱜ ᱠᱚᱣᱟ, ᱡᱚᱛᱚ ᱟᱵᱚ ᱟᱵᱚᱣᱟᱜ ᱨᱮᱥᱯᱚᱱᱥᱤᱵᱤᱞᱤᱴᱤ ᱚᱠᱟ ᱵᱚᱱ ᱧᱟᱢ ᱟᱠᱟᱫ, ᱚᱱᱟ ᱯᱨᱚᱛᱤ ᱛᱮ ᱛᱷᱚᱲᱟ ᱵᱚᱱ ᱤᱭᱟᱹᱜᱼᱟ, ᱡᱟᱜᱽᱨᱩᱠᱚᱜᱼᱟ᱾ ᱟᱨ ᱚᱱᱟ ᱞᱟᱹᱜᱤᱫ ᱵᱚᱱ ᱡᱟᱹᱨᱩᱲ ᱵᱚᱱ ᱠᱩᱲᱯᱟᱲᱟ᱾ ᱟᱫᱚ ᱴᱷᱤᱠ ᱜᱮᱭᱟ, ᱢᱩᱪᱟᱹᱫ ᱥᱮᱫ ᱵᱚᱱ ᱪᱟᱞᱟᱜ ᱠᱟᱱᱟ ᱱᱤᱛᱚᱜ ᱫᱚ᱾ ᱟᱨ ᱢᱩᱪᱟᱹᱫ ᱨᱮ ᱱᱮᱯᱟᱞ ᱥᱮᱫ ᱠᱷᱚᱱ ᱡᱟᱦᱟᱸᱭ ᱢᱤᱫ ᱦᱚᱲ ᱢᱩᱪᱟᱹᱫ ᱠᱚᱭ ᱡᱚᱝ ᱨᱮ ᱟᱹᱭᱩᱨ ᱛᱟᱵᱚᱱ ᱯᱮ ᱟᱨ ᱵᱮᱱᱮᱰᱤᱠᱥᱚᱱ ᱥᱟᱶᱛᱮ ᱛᱮᱦᱮᱧᱟᱜ ᱱᱚᱣᱟ ᱢᱤᱴᱤᱝ ᱢᱩᱪᱟᱹᱫ ᱛᱟᱵᱚᱱ ᱯᱮ᱾ ᱟᱨ ᱡᱚᱛᱚ ᱦᱚᱲ, ᱡᱮ ᱢᱟᱹᱥᱤ ᱡᱚᱛᱚ ᱠᱷᱚᱱ ᱞᱟᱦᱟ ᱨᱮ ᱤᱠᱟᱹᱧ ᱠᱷᱚᱡ ᱡᱚᱝᱟᱜ ᱠᱟᱱᱟ, ᱱᱚᱣᱟ ᱰᱤᱥᱮᱢᱵᱚᱨ ᱪᱟᱸᱫᱳ ᱤᱧᱟᱹᱜ ᱮᱢᱥᱤ ᱛᱟᱦᱮᱸ ᱠᱟᱱᱟ, ᱟᱫᱚ ᱚᱱᱟᱨᱮ ᱵᱟᱨᱭᱟ ᱯᱮᱭᱟ ᱯᱷᱳᱱ ᱞᱤᱰᱟᱨ ᱠᱚᱣᱟᱜ ᱤᱭᱟᱹ ᱮᱱᱛᱮ ᱛᱷᱚᱲᱟ ᱜᱟᱱ ᱰᱤᱥᱴᱟᱨᱵ ᱧᱚᱜ ᱮᱱᱟ, ᱚᱱᱟ ᱞᱟᱹᱜᱤᱫ ᱮᱠᱫᱚᱢ ᱚᱱᱛᱚᱨ ᱤᱭᱟᱹ ᱠᱷᱚᱡ ᱪᱷᱟᱢᱟ ᱯᱨᱟᱯᱛᱤ ᱢᱤᱱᱟᱹᱧᱟ, ᱤᱠᱟᱹᱧ ᱠᱷᱚᱡᱚᱜ ᱠᱟᱱᱟ᱾ ᱟᱨ ᱨᱳᱦᱤᱛ ᱵᱚᱭᱦᱟᱭ ᱴᱷᱤᱠ ᱜᱮᱭᱟ, ᱟᱫᱚ ᱜᱚᱲᱚᱭᱮᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱨᱳᱦᱤᱛ ᱵᱚᱭᱦᱟ᱾ ᱤᱧᱟᱹᱜ ᱡᱟᱭᱜᱟ ᱨᱮ ᱟᱢᱮᱢ ᱤᱭᱟᱹ ᱠᱮᱫᱟ, ᱤᱢᱯᱚᱨᱴᱮᱱᱴ ᱜᱮ ᱛᱟᱦᱮᱸ ᱠᱟᱱᱟ, ᱚᱱᱟ ᱦᱚᱸ ᱵᱟᱝ ᱨᱤᱥᱤᱵᱷ ᱞᱮᱠᱷᱟᱡ ᱵᱟᱝ᱾ ᱦᱮᱸ, ᱪᱮᱫ ᱮᱢ ᱨᱚᱲᱮᱫ ᱛᱟᱦᱮᱱᱟ? ᱦᱮᱸ, ᱢᱮᱱᱫᱟᱹᱧ ᱴᱷᱤᱠ ᱜᱮᱭᱟ, ᱛᱟᱦᱚᱞᱮ ᱢᱩᱪᱟᱹᱫ ᱨᱮᱫᱚ ᱟᱢᱜᱤᱧ ᱡᱤᱢᱟᱹᱣᱟᱢ ᱠᱟᱱᱟ, ᱢᱟ ᱢᱩᱪᱟᱹᱫ ᱥᱮᱫ ᱟᱹᱭᱩᱨ ᱵᱚᱱ ᱢᱮ᱾ ᱦᱮᱸ᱾ ᱥᱮᱨᱢᱟ ᱨᱮ ᱢᱮᱱᱟᱢ ᱵᱟᱵᱟ, ᱫᱟᱭᱟ ᱟᱨ ᱫᱩᱞᱟᱹᱲ ᱛᱮ ᱯᱮᱨᱮᱡ ᱠᱟᱱ ᱡᱤᱣᱮᱫ ᱤᱥᱚᱨ ᱯᱨᱚᱵᱷᱩ, ᱟᱹᱰᱤ ᱜᱩᱱᱢᱟᱱ ᱟᱨ ᱰᱚᱵᱚᱜ ᱟᱨ ᱡᱚᱦᱟᱨ ᱟᱨ ᱥᱟᱨᱦᱟᱣ ᱞᱮ ᱮᱢᱟᱢ ᱠᱟᱱᱟ᱾ ᱠᱟᱨᱛᱮ ᱯᱨᱚᱵᱷᱩ, ᱱᱚᱣᱟ 2023 ᱨᱮᱱᱟᱜ ᱢᱩᱪᱟᱹᱫ ᱢᱟᱹᱦᱱᱟᱹ ᱨᱮᱱᱟᱜ ᱯᱟᱹᱦᱤᱞ ᱦᱟᱯᱛᱟ ᱨᱮᱱᱟᱜ ᱯᱨᱚᱵᱷᱩ, ᱯᱟᱹᱦᱤᱞ ᱛᱟᱹᱨᱤᱠᱷ ᱨᱮ ᱯᱨᱚᱵᱷᱩ, ᱱᱮᱯᱟᱞ, ᱵᱷᱟᱨᱚᱛ ᱟᱨ ᱵᱟᱝᱞᱟᱫᱮᱥ ᱠᱷᱚᱱ ᱯᱨᱚᱵᱷᱩ, ᱱᱚᱣᱟ ᱦᱳᱯ ᱯᱷᱚᱨ ᱥᱟᱱᱛᱟᱞ ᱨᱮᱱᱟᱜ ᱯᱞᱮᱴᱯᱷᱚᱨᱢ ᱨᱮ ᱯᱨᱚᱵᱷᱩ, ᱡᱚᱛᱚ ᱠᱟᱛᱷᱟ ᱟᱸᱡᱚᱢ ᱞᱟᱹᱜᱤᱫ ᱯᱨᱚᱵᱷᱩ, ᱟᱨ ᱯᱨᱚᱵᱷᱩ ᱡᱮ ᱛᱮᱦᱮᱧ ᱥᱤᱠᱪᱷᱟ ᱠᱷᱮᱛᱨᱚ ᱨᱮᱱᱟᱜ ᱠᱚᱭ ᱡᱚᱝ ᱞᱟᱹᱜᱤᱫ ᱯᱨᱚᱵᱷᱩ, ᱢᱟᱹᱡᱷᱤ ᱠᱚ ᱞᱟᱹᱜᱤᱫ ᱠᱚᱭ ᱡᱚᱝ ᱯᱨᱚᱵᱷᱩ, ᱟᱨ ᱟᱥᱚᱞ ᱡᱚᱢ ᱧᱩ ᱟᱨ ᱟᱥᱚᱞ ᱯᱨᱚᱵᱷᱩ ᱡᱤ, ᱯᱨᱚᱵᱷᱩ, ᱦᱚᱨᱚᱜ ᱟᱠᱚ ᱞᱟᱹᱜᱤᱫ ᱞᱮ ᱠᱚᱭ ᱠᱟᱫᱟ, ᱵᱤᱱᱛᱤ ᱠᱟᱫᱟᱞᱮ᱾ ᱟᱨ ᱱᱚᱣᱟ ᱨᱮᱫᱚ ᱯᱨᱚᱵᱷᱩ ᱡᱚᱛᱚ ᱦᱚᱲ ᱯᱨᱚᱵᱷᱩ ᱢᱤᱫ ᱢᱚᱱᱮ ᱢᱤᱫ ᱚᱱᱛᱚᱨ ᱠᱟᱛᱮ ᱯᱨᱚᱵᱷᱩ ᱟᱞᱮ ᱟᱨ ᱯᱨᱚᱵᱷᱩ ᱟᱢᱨᱮᱱ ᱫᱟᱥ ᱠᱚ, ᱟᱢᱨᱮᱱ ᱜᱩᱛᱤ ᱠᱚ ᱥᱟᱶᱛᱮ ᱦᱮᱡ ᱢᱮᱞᱚᱜ ᱞᱟᱹᱜᱤᱫ ᱯᱨᱚᱵᱷᱩ ᱱᱚᱣᱟ ᱡᱩᱢ ᱦᱚᱛᱮ ᱛᱮ ᱱᱚᱣᱟ ᱚᱠᱛᱮ ᱢᱮᱱᱟᱜᱼᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ, ᱟᱹᱰᱤ ᱜᱩᱱᱢᱟᱱ ᱟᱨ ᱰᱚᱵᱚᱜ ᱟᱨ ᱡᱚᱦᱟᱨ ᱞᱮ ᱮᱢᱟᱢ ᱠᱟᱱᱟ ᱯᱨᱚᱵᱷᱩ᱾ ᱥᱟᱹᱨᱤᱜᱮ ᱵᱟᱵᱟ, ᱟᱞᱮᱭᱟᱜ ᱟᱥᱟ ᱟᱨ ᱵᱤᱥᱣᱟᱥ ᱟᱨ ᱯᱟᱹᱛᱭᱟᱹᱣ ᱟᱨ ᱵᱤᱥᱣᱟᱥ ᱢᱮᱱᱟᱜ ᱛᱟᱞᱮᱭᱟ ᱯᱨᱚᱵᱷᱩ, ᱢᱤᱫ ᱫᱤᱱ ᱦᱤᱞᱳᱜ ᱯᱨᱚᱵᱷᱩ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱦᱩᱭᱩᱜ ᱛᱟᱞᱮᱭᱟ ᱯᱨᱚᱵᱷᱩ, ᱟᱨ ᱚᱱᱟ ᱫᱚ ᱡᱚᱛᱚᱣᱟᱜ ᱥᱚᱢᱵᱷᱚᱵ ᱢᱮᱱᱟᱜᱼᱟ ᱠᱚᱭ ᱡᱚᱝ ᱨᱮᱜᱮ ᱯᱨᱚᱵᱷᱩ, ᱟᱞᱮᱭᱟᱜ ᱠᱚᱭ ᱡᱚᱝ ᱮᱢ ᱟᱸᱡᱚᱢ ᱟᱠᱟᱫ ᱛᱟᱞᱮᱭᱟ᱾ ᱟᱢᱟᱜ ᱵᱚᱪᱚᱱᱮ ᱢᱮᱱᱫᱟ, ᱟᱞᱮᱨᱮᱱ ᱥᱟᱱᱛᱟᱞ ᱦᱚᱯᱚᱱ ᱵᱟᱢ ᱵᱟᱧᱪᱟᱣ ᱫᱟᱲᱮᱭᱟᱠᱚ ᱞᱮᱠᱟ ᱟᱢᱟᱜ ᱛᱤ ᱫᱚ ᱵᱟᱝ ᱠᱷᱟᱴᱚ ᱜᱮᱭᱟ᱾ ᱟᱨ ᱯᱨᱚᱵᱷᱩ ᱡᱤ, ᱟᱞᱮᱭᱟᱜ ᱠᱚᱭ ᱡᱚᱝ ᱵᱟᱢ ᱟᱸᱡᱚᱢ ᱫᱟᱲᱮ ᱞᱮᱠᱟ ᱟᱢᱟᱜ ᱞᱩᱛᱩᱨ ᱫᱚ ᱵᱟᱝ ᱜᱩᱫᱽᱲᱩ ᱜᱮᱭᱟ᱾ ᱟᱭᱡᱟᱹᱨᱤᱭᱟ ᱯᱨᱚᱵᱷᱩ 59 ᱨᱮᱱᱟᱜ ᱯᱨᱚᱵᱷᱩ 1 ᱨᱮ ᱚᱞ ᱟᱠᱟᱱᱟ ᱵᱟᱵᱟ, ᱟᱨ ᱚᱱᱟ ᱵᱚᱪᱚᱱ ᱞᱮᱠᱟ ᱯᱨᱚᱵᱷᱩ ᱥᱟᱹᱨᱤᱜᱮ ᱱᱤᱭᱟᱹ ᱧᱩᱦᱩᱢ ᱚᱠᱛᱮ ᱨᱮᱱᱟᱜ ᱠᱚᱭ ᱡᱚᱝ ᱮᱢ ᱟᱸᱡᱚᱢ ᱟᱠᱟᱫ ᱛᱟᱞᱮᱭᱟ᱾ ᱚᱠᱚᱭ ᱢᱮᱥᱮᱡᱽ ᱟᱹᱜᱩ ᱠᱮᱫ ᱩᱱᱤ ᱫᱟᱥ ᱦᱚᱸ ᱯᱨᱚᱵᱷᱩ ᱵᱷᱚᱨᱟᱭ ᱢᱮ ᱯᱨᱚᱵᱷᱩ, ᱟᱨ ᱚᱠᱚᱭ ᱠᱚ ᱞᱤᱰ ᱠᱮᱫ ᱯᱨᱚᱵᱷᱩ, ᱟᱨ ᱚᱠᱚᱭ ᱠᱚ ᱯᱨᱚᱵᱷᱩ ᱥᱛᱩᱛᱤ ᱯᱨᱚᱥᱚᱝᱥᱟ ᱨᱮᱠᱚ ᱟᱹᱭᱩᱨ ᱠᱮᱫ ᱞᱮ ᱡᱚᱛᱚ ᱦᱚᱲ ᱯᱨᱚᱵᱷᱩ ᱟᱢᱮᱢ ᱵᱷᱚᱨ ᱟᱠᱟᱫ ᱠᱚᱣᱟ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱫᱷᱚᱱᱭᱚᱵᱟᱫ ᱯᱨᱚᱵᱷᱩ, ᱡᱚᱛᱚ ᱠᱟᱛᱷᱟ ᱞᱟᱹᱜᱤᱫ ᱵᱟᱹᱲᱛᱤ ᱛᱮ ᱜᱩᱱ ᱢᱟᱱ ᱰᱚᱵᱚᱜ ᱡᱚᱦᱟᱨ ᱯᱨᱚᱵᱷᱩ ᱡᱤ᱾ ᱟᱨ ᱱᱚᱣᱟ ᱡᱩᱢ ᱦᱚᱛᱮ ᱛᱮ ᱱᱚᱣᱟ ᱧᱮᱞ ᱧᱮᱯᱮᱞ ᱮᱯᱮᱢᱚᱜ ᱞᱟᱹᱜᱤᱫ ᱟᱢ ᱫᱟᱥ ᱠᱚ ᱥᱟᱶᱛᱮ ᱱᱚᱣᱟ ᱚᱠᱛᱮᱢ ᱮᱢ ᱮᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱯᱨᱚᱵᱷᱩ᱾ ᱠᱚᱭ ᱡᱚᱝ ᱫᱚ ᱟᱭᱢᱟ ᱜᱮ ᱢᱮᱱᱟᱜᱼᱟ, ᱠᱚᱭ ᱡᱚᱝ ᱞᱟᱦᱟ ᱨᱮ ᱡᱚᱛᱚ ᱟᱢ ᱵᱟᱰᱟᱭ ᱥᱟᱹᱛ ᱠᱟᱫᱟ ᱯᱨᱚᱵᱷᱩ᱾ ᱚᱱᱟ ᱠᱷᱟᱴᱚ ᱠᱟᱛᱮᱢ ᱥᱟᱨᱦᱟᱣ ᱠᱟᱱᱟ, ᱟᱢ ᱨᱮᱱ ᱮᱠᱞᱟ ᱦᱚᱯᱚᱱ ᱵᱟᱵᱚᱱᱪᱟᱣ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮᱧ ᱠᱚᱭ ᱠᱟᱫᱟ᱾ ᱟᱢᱮᱱ᱾ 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 ᱟᱢᱮᱱ᱾